ᱡᱚᱦᱟᱨ, ᱤᱧ ᱞᱟᱜᱟᱢ ᱢᱩᱨᱢᱩ, ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱟᱭᱤᱢ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱥᱤᱸᱜᱟᱹᱲ ᱥᱟᱶᱛᱮ ᱥᱟᱹᱜᱩᱱ ᱫᱟᱨᱟᱢ᱾ ᱢᱮᱱᱫᱚ ᱛᱤᱦᱤᱧ ᱫᱚ ᱦᱩᱭᱩᱜ ᱠᱟᱱᱟ 11 ᱱᱚᱵᱷᱮᱢᱵᱚᱨ, ᱟᱨ ᱛᱤᱦᱤᱧ ᱞᱮᱠᱟᱱᱟᱜ ᱫᱤᱱ ᱨᱮᱜᱮ, ᱚᱱᱟ ᱦᱚᱸ 1908 ᱥᱟᱹᱦᱤᱛ ᱨᱮᱱᱟᱜ ᱛᱤᱦᱤᱧ ᱞᱮᱠᱟᱱᱟᱜ ᱫᱤᱱ 11 ᱱᱚᱵᱷᱮᱢᱵᱚᱨ ᱨᱮ CNT act, ᱡᱟᱦᱟᱸ ᱛᱟᱦᱮᱸ ᱠᱟᱱᱟ ᱪᱷᱳᱴᱳᱱᱟᱜᱽᱯᱩᱨ ᱴᱮᱱᱮᱱᱥᱤ ᱮᱠᱴ, ᱱᱚᱣᱟ ᱮᱠᱴ ᱛᱤᱦᱤᱧ ᱞᱮᱠᱟᱱ ᱫᱤᱱ ᱨᱮ ᱡᱟᱱᱟᱢ ᱞᱮᱱᱟᱭ᱾ ᱱᱚᱣᱟ ᱮᱠᱴ ᱨᱮᱱᱟᱜ ᱛᱤᱱᱟᱹᱜ ᱮᱱᱮᱢ ᱢᱮᱱᱟᱜ ᱟᱠᱟᱫᱟ, ᱱᱚᱣᱟ ᱥᱟᱱᱟᱢ ᱦᱚᱲ ᱠᱚ ᱵᱟᱲᱟᱭᱟ᱾ ᱢᱮᱱᱫᱚ ᱢᱤᱫᱴᱟᱝ ᱚᱠᱛᱚ ᱛᱟᱦᱮᱸ ᱠᱟᱱᱟ, ᱡᱟᱦᱟᱸ ᱚᱠᱛᱚ ᱟᱹᱫᱤᱵᱟᱹᱥᱤ ᱠᱚ ᱟᱯᱱᱟᱨᱟᱜ ᱦᱟᱥᱟ ᱫᱷᱩᱲᱤ ᱵᱟᱧᱪᱟᱣ ᱞᱟᱹᱜᱤᱫ ᱛᱮ ᱟᱭᱢᱟ ᱦᱩᱞᱥᱟᱹᱭ ᱞᱟᱜᱟᱣ ᱟᱠᱟᱱᱟ, ᱞᱟᱹᱲᱦᱟᱹᱭ ᱞᱟᱜᱟᱣ ᱟᱠᱟᱱᱟ᱾ ᱟᱨ ᱢᱩᱪᱟᱹᱫ ᱨᱮ ᱟᱹᱭᱤᱱ ᱞᱮᱠᱟᱛᱮ ᱧᱟᱢ ᱟᱠᱟᱱ ᱛᱟᱦᱮᱸᱫ SPT act ᱟᱨ CNT act, ᱟᱨ ᱚᱱᱟ ᱢᱩᱫᱽᱨᱮ ᱛᱤᱦᱤᱧ ᱦᱩᱭᱩᱜ ᱠᱟᱱᱟ ᱚᱱᱟ CNT act ᱨᱮᱱᱟᱜ ᱡᱟᱱᱟᱢ ᱢᱟᱦᱟ᱾ ᱚᱱᱟ ᱥᱟᱶ ᱥᱟᱶᱛᱮ ᱵᱤᱨᱥᱟ ᱢᱩᱱᱰᱟᱣᱟᱜ ᱡᱟᱱᱟᱢ ᱢᱟᱦᱟ ᱦᱚᱸ ᱟᱹᱰᱤ ᱥᱩᱨ ᱨᱮ ᱢᱮᱱᱟᱜ ᱟᱠᱟᱫᱟ, 15 ᱱᱚᱵᱷᱮᱢᱵᱚᱨ᱾ ᱟᱨ ᱩᱱᱤ ᱵᱤᱨᱥᱟ ᱢᱩᱱᱰᱟᱣᱟᱜ ᱟᱹᱭᱩᱨ ᱛᱮᱜᱮ ᱱᱚᱣᱟ CNT act ᱦᱚᱸ ᱧᱟᱢ ᱞᱮᱱᱟ᱾ ᱢᱮᱱᱫᱚ ᱡᱟᱦᱟᱸ ᱩᱞᱜᱩᱞᱟᱱ ᱦᱩᱭ ᱞᱮᱱ, ᱚᱱᱟ ᱩᱞᱜᱩᱞᱟᱱ ᱨᱮᱱ ᱟᱹᱭᱩᱨᱤᱭᱟᱹᱭ ᱛᱟᱦᱮᱸ ᱠᱟᱱᱟ ᱵᱤᱨᱥᱟ ᱢᱩᱱᱰᱟ, ᱟᱨ ᱚᱱᱟ ᱩᱞᱜᱩᱞᱟᱱ ᱨᱮᱱᱟᱜ ᱚᱨᱡᱚ ᱜᱮ ᱧᱟᱢ ᱟᱠᱟᱱ ᱛᱟᱦᱮᱸᱫ ᱱᱚᱣᱟ CNT act ᱨᱩᱯ ᱛᱮ᱾ ᱥᱟᱶ ᱥᱟᱶᱛᱮ ᱟᱨᱦᱚᱸ ᱢᱤᱫᱴᱟᱝ ᱠᱟᱛᱷᱟ ᱡᱟᱦᱟᱸ ᱱᱚᱰᱮ ᱦᱤᱡᱩᱜᱚᱜ ᱠᱟᱱᱟ ᱱᱤᱛᱚᱜ ᱚᱠᱛᱚ ᱨᱮ, ᱡᱮ ᱫᱟᱨᱟᱭ ᱠᱟᱱ 15 ᱱᱚᱵᱷᱮᱢᱵᱚᱨ, ᱢᱮᱱᱫᱚ 15 ᱱᱚᱵᱷᱮᱢᱵᱚᱨ ᱵᱤᱨᱥᱟ ᱢᱩᱱᱰᱟᱣᱟᱜ ᱡᱟᱱᱟᱢ ᱢᱟᱦᱟ, ᱢᱮᱱᱫᱚ ᱫᱷᱟᱹᱨᱛᱤ ᱟᱵᱟ ᱵᱤᱨᱥᱟ ᱢᱩᱱᱰᱟᱣᱟᱜ ᱡᱟᱱᱟᱢ ᱢᱟᱦᱟ ᱢᱟᱱᱟᱜᱼᱟ ᱡᱚᱱᱡᱟᱛᱤ ᱜᱳᱨᱚᱵ ᱫᱤᱵᱚᱥ ᱞᱮᱠᱟᱛᱮ, ᱡᱟᱦᱟᱸ ᱨᱮ ᱢᱮᱱᱟᱜ ᱟᱠᱟᱫᱟ ᱟᱹᱫᱤᱵᱟᱹᱥᱤ ᱠᱚᱣᱟᱜ ᱢᱤᱫᱴᱟᱝ ᱞᱟᱦᱟ ᱠᱷᱚᱱᱟᱜ ᱜᱮ ᱢᱤᱫᱴᱟᱝ ᱫᱤᱱ ᱢᱮᱱᱟᱜ ᱟᱠᱟᱫᱟ, ᱢᱮᱱᱫᱚ ᱣᱟᱨᱞᱰ ᱤᱱᱰᱤᱡᱤᱱᱟᱥ ᱯᱤᱯᱩᱞ ᱰᱮ ᱡᱟᱦᱟᱸ ᱵᱚᱱ ᱢᱮᱱᱮᱫ, ᱢᱮᱱᱫᱚ ᱟᱹᱫᱤᱵᱟᱹᱥᱤ ᱫᱤᱵᱚᱥ᱾ ᱱᱚᱣᱟ ᱟᱹᱫᱤᱵᱟᱹᱥᱤ ᱫᱤᱵᱚᱥ ᱛᱟᱦᱮᱱ ᱛᱩᱞᱩᱡ ᱦᱚᱸ ᱠᱤ ᱞᱟᱹᱠᱛᱤ ᱛᱟᱦᱮᱸ ᱠᱟᱱᱟ? ᱱᱚᱣᱟ ᱡᱚᱱᱡᱟᱛᱤ ᱜᱳᱨᱚᱵ ᱫᱤᱵᱚᱥ ᱨᱮᱱᱟᱜ ᱪᱮᱫ ᱞᱟᱹᱠᱛᱤ ᱛᱟᱦᱮᱸ ᱠᱟᱱᱟ? ᱡᱩᱫᱤ ᱵᱟᱝ ᱛᱟᱦᱮᱸ ᱠᱟᱱᱟ, ᱮᱸᱰᱮᱠᱷᱟᱱ ᱪᱮᱫᱟᱜ ᱦᱩᱭᱮᱱᱟ? ᱥᱮ ᱱᱚᱣᱟ ᱦᱩᱭ ᱛᱟᱭᱚᱢ ᱨᱮ ᱪᱮᱫ ᱪᱮᱫ ᱠᱟᱨᱚᱱ ᱢᱮᱱᱟᱜ ᱟᱠᱟᱫᱟ? ᱡᱩᱫᱤ ᱵᱤᱨᱥᱟ ᱢᱩᱱᱰᱟᱣᱟᱜ ᱡᱟᱱᱟᱢ ᱢᱟᱦᱟ ᱞᱮᱥᱟᱲᱦᱮᱫ ᱛᱮᱜᱮ ᱦᱩᱭ ᱟᱠᱟᱱᱟ, ᱮᱸᱰᱮᱠᱷᱟᱱ ᱵᱤᱨᱥᱟ ᱢᱩᱱᱰᱟ ᱠᱤ ᱠᱷᱟᱹᱞᱤ ᱟᱹᱫᱤᱵᱟᱹᱥᱤ ᱠᱚᱨᱮᱱ ᱜᱮ ᱠᱟᱱᱟᱭ? ᱩᱱᱤ ᱠᱤ ᱜᱚᱴᱟ ᱵᱷᱟᱨᱚᱛ ᱫᱤᱥᱚᱢ ᱨᱮᱱ ᱵᱟᱝ ᱠᱟᱱᱟᱭ? ᱱᱚᱣᱟ ᱠᱩᱠᱞᱤ ᱦᱤᱡᱩᱜᱚᱜ ᱠᱟᱱᱟ᱾ ᱩᱱᱤ ᱦᱚᱸ ᱯᱷᱩᱨᱜᱟᱹᱞ ᱞᱟᱹᱲᱦᱟᱹᱭ ᱨᱮᱱ ᱢᱤᱫᱴᱟᱝ ᱦᱩᱞᱜᱟᱹᱨᱤᱭᱟᱹ ᱠᱟᱱᱟᱭ᱾ ᱢᱮᱱᱠᱷᱟᱱ ᱛᱤᱦᱤᱧ ᱞᱮᱠᱟᱱ ᱫᱤᱱ ᱨᱮ ᱱᱚᱝᱠᱟᱱᱟᱜ ᱢᱤᱫᱴᱟᱝ ᱠᱟᱛᱷᱟ ᱵᱟᱰᱟᱭ ᱧᱟᱢᱚᱜᱚᱜ ᱠᱟᱱᱟ ᱡᱮ ᱩᱱᱤᱭᱟᱜ ᱡᱟᱱᱟᱢ ᱢᱟᱦᱟ ᱡᱚᱱᱡᱟᱛᱤ ᱜᱳᱨᱚᱵ ᱫᱤᱵᱚᱥ, ᱢᱮᱱᱫᱚ 15 ᱱᱚᱵᱷᱮᱢᱵᱚᱨ ᱠᱷᱚᱱ 22 ᱱᱚᱵᱷᱮᱢᱵᱚᱨ ᱦᱟᱹᱵᱤᱡ, ᱢᱮᱱᱫᱚ ᱮᱭᱟᱭ ᱢᱟᱦᱟ, ᱱᱚᱣᱟ ᱮᱭᱟᱭ ᱢᱟᱦᱟ ᱢᱟᱱᱟᱣ ᱵᱟᱛᱟᱜᱼᱟ᱾ ᱟᱨ ᱚᱱᱟ ᱵᱟᱵᱚᱫ ᱛᱮᱦᱚᱸ ᱟᱭᱢᱟ ᱞᱮᱠᱟᱱᱟᱜ ᱠᱟᱛᱷᱟ ᱠᱚ ᱢᱮᱱ ᱟᱠᱟᱫᱟ, ᱟᱵᱚ ᱵᱚᱱ ᱟᱸᱡᱚᱢᱟ ᱚᱱᱠᱟ ᱜᱮ ᱪᱮᱫ ᱮ ᱢᱮᱱ ᱟᱠᱟᱫᱟ ᱥᱤᱵ ᱥᱚᱝᱠᱚᱨ ᱳᱨᱟᱣ᱾ सरकार जनजाति हितों के नाम पर, जनजाति कल्याण के नाम पर सत्ता में बैठी हुई है। मैं उनसे आज आग्रह करना चाहता हूं कि जिस प्रकार से महात्मा गांधी जी के बारे में प्रत्येक सिनेमा घर में, देश के प्रत्येक सिनेमाघर में और खासकर गुजरात में सिनेमा शुरू होने के पहले 5 मिनट उनके बारे में, उनकी जीवनी के बारे में दिखाई जाती है, वैसा ही यदि यह, मैं चुनौती देता हूँ झारखंड सरकार को कि अगर आप सचमुच में जनजातियों के हितैषी हैं, तो हमने तो, भारतीय जनता पार्टी ने तो धरती आबा बिरसा मुंडा जी के जन्म जयंती को राष्ट्रीय जनजाति गौरव दिवस के रूप में घोषित कर दिया है और उसको हम लोगों ने मनाने के लिए पूरे देश को आह्वान किया है। अगर हमारा यह झारखंड सरकार, हेमंत सरकार सचमुच में अगर इस चैलेंज को स्वीकार करती है, तो मैं उनसे कहना चाहता हूँ कि यहाँ जितने भी स्क्रीन हैं, जितने भी मल्टीप्लेक्स हैं, उसको मैंडेटरी, मतलब आज्ञापक रूप से, हिंदी में अगर कहेंगे तो आज्ञापक रूप से हमारे झारखंड के वीर शहीदों के बारे में, जीवनी के बारे में छोटी छोटी फिल्म बना करके उसको जनता को दिखाएं। साथ ही साथ हमारे भगवान बिरसा मुंडा, धरती आबा की फिल्म को 5 मिनट, 7 मिनट जो भी हो, उसको दिखाएं। और मैं यह भी आग्रह आज के अवसर पर करना चाहूँगा कि झारखंड सरकार झारखंड के वीर शहीदों के बारे में फिल्म बनाने के लिए भी वित्तीय व्यवस्था करे। अगर झारखंड सरकार और सरकारी तंत्र नहीं कर सकती है, तो भारतीय जनता पार्टी अनुसूचित जनजाति मोर्चा को यह जिम्मा दें कि हम लोग सभी वीर, ज्ञात अज्ञात जो वीर शहीद हुए हैं हमारे जनजाति समाज के, उनके बारे में हम लोग फिल्म तैयार करवाएंगे, करेंगे और दुनिया के सामने उनकी वीर गाथा को लाएंगे। ᱟᱵᱚ ᱵᱚᱱ ᱟᱸᱡᱚᱢ ᱠᱮᱫᱟ ᱥᱤᱵ ᱥᱚᱝᱠᱚᱨ ᱳᱨᱟᱣᱟᱜ ᱠᱟᱛᱷᱟ, ᱡᱟᱦᱟᱸᱭ ᱫᱚ ᱵᱷᱟᱡᱽᱯᱟ ᱨᱮᱱ ᱱᱟᱦᱟᱜ ᱫᱚ ᱯᱨᱚᱫᱮᱥ ᱚᱫᱽᱫᱷᱚᱠᱥ ᱠᱟᱱᱟᱭ, ᱯᱨᱮᱥᱤᱰᱮᱱᱴ ᱞᱮᱠᱟᱛᱮ ᱢᱮᱱᱟᱭ ᱠᱟᱫᱮᱭᱟ ᱵᱤᱡᱮᱯᱤ ᱨᱮᱱ, ᱡᱷᱟᱲᱠᱷᱚᱸᱰ ᱯᱚᱱᱚᱛ ᱨᱮᱱ᱾ ᱩᱱᱤ ᱡᱟᱦᱟᱸ ᱠᱚ ᱠᱟᱛᱷᱟᱭ ᱢᱮᱱ ᱠᱮᱫᱟᱭ ᱡᱮ ᱵᱟᱝᱢᱟ ᱨᱟᱥᱴᱨᱤᱭᱚ ᱡᱚᱱᱡᱟᱛᱤ ᱜᱚᱣᱨᱚᱵ ᱫᱤᱵᱚᱥ ᱞᱮᱠᱟᱛᱮ ᱢᱟᱱᱟᱣ ᱨᱮᱱᱟᱜ ᱠᱟᱛᱷᱟ, ᱟᱨ ᱥᱟᱶ ᱥᱟᱶᱛᱮ ᱡᱷᱟᱲᱠᱷᱚᱸᱰ ᱥᱚᱨᱠᱟᱨ ᱴᱷᱮᱱ ᱢᱤᱫᱴᱟᱝ ᱪᱮᱞᱮᱧᱡᱽ ᱦᱚᱸᱭ ᱮᱢ ᱟᱠᱟᱫᱟᱭ, ᱦᱮᱢᱚᱱᱛ ᱥᱚᱨᱠᱟᱨᱮ ᱮᱢ ᱠᱟᱣᱫᱮᱭᱟ ᱡᱮ ᱡᱟᱦᱟᱸ ᱛᱤᱱᱟᱹᱜ ᱜᱮ ᱵᱤᱨ ᱵᱟᱱᱴᱟ ᱠᱚ ᱢᱮᱱᱟᱜ ᱟᱠᱟᱫ ᱠᱚᱣᱟ ᱡᱷᱟᱲᱠᱷᱚᱸᱰ ᱯᱚᱱᱚᱛ ᱨᱮᱱ, ᱩᱱᱠᱩ ᱠᱚ ᱟᱛᱮᱫ ᱥᱮ ᱩᱱᱠᱩ ᱠᱚ ᱧᱩᱛᱩᱢ ᱛᱮ ᱚᱠᱛᱚ ᱡᱟᱜᱮ ᱦᱩᱭᱩᱜ, 5 ᱢᱤᱱᱤᱴ ᱦᱩᱭᱩᱜ, 10 ᱢᱤᱱᱤᱴ ᱦᱩᱭᱩᱜ, ᱡᱟᱦᱟᱸ ᱛᱤᱱ ᱜᱷᱟᱹᱲᱤᱡ ᱨᱮᱱᱟᱜ ᱜᱮ, ᱩᱱᱠᱩᱣᱟᱜ ᱧᱩᱛᱩᱢ ᱛᱮ ᱢᱤᱫᱴᱟᱝ ᱢᱤᱫᱴᱟᱝ ᱥᱤᱱᱮᱢᱟ ᱛᱮᱭᱟᱨ ᱦᱩᱭ ᱦᱚᱪᱚᱱᱤᱡ ᱟᱨ ᱚᱱᱟ ᱠᱚ ᱢᱟᱹᱱᱢᱤ ᱛᱟᱞᱟᱨᱮ ᱯᱟᱥᱱᱟᱣ ᱦᱩᱭ ᱦᱚᱪᱚᱱᱤᱡ ᱩᱱᱠᱩᱣᱟᱜ ᱡᱤᱭᱚᱱ ᱠᱟᱹᱦᱱᱤ᱾ ᱱᱚᱣᱟ ᱠᱟᱛᱷᱟᱭ ᱢᱮᱱ ᱠᱟᱫᱟ᱾ ᱢᱮᱱᱠᱷᱟᱱ ᱱᱚᱣᱟ ᱧᱮᱞ ᱨᱮᱱᱟᱜ ᱠᱟᱱᱟ, ᱱᱚᱣᱟ ᱵᱟᱵᱚᱫ ᱛᱮ ᱡᱷᱟᱲᱠᱷᱚᱸᱰ ᱥᱚᱨᱠᱟᱨ ᱚᱠᱟ ᱞᱮᱠᱟᱱᱟᱜ ᱯᱟᱹᱣᱲᱤ ᱞᱟᱦᱟᱭᱮᱫ ᱛᱟᱭᱟᱭ, ᱟᱡ ᱮ ᱥᱤᱠᱟᱨ ᱦᱟᱛᱟᱣ ᱮᱫᱟ ᱥᱮ ᱵᱟᱭ ᱦᱟᱛᱟᱣ ᱮᱫᱟ, ᱥᱮ ᱢᱟᱹᱱᱢᱤ ᱠᱚ ᱛᱟᱞᱟᱨᱮ ᱱᱚᱣᱟ ᱠᱚ ᱦᱟᱸᱜ ᱚᱠᱟ ᱞᱮᱠᱟ ᱠᱟᱛᱮ ᱥᱟᱢᱟᱝ ᱥᱚᱫᱚᱨᱟᱭ, ᱚᱱᱟ ᱱᱤᱛ ᱧᱮᱞ ᱨᱮᱱᱟᱜ ᱢᱮᱱᱟᱜ ᱟᱠᱟᱫᱟ᱾ ᱢᱮᱱᱠᱷᱟᱱ ᱛᱤᱦᱤᱧ ᱡᱟᱦᱟᱸ ᱠᱟᱛᱷᱟ ᱵᱟᱵᱚᱱ ᱜᱟᱞᱢᱟᱨᱟᱣᱮᱫ, ᱢᱮᱱᱫᱚ ᱛᱤᱦᱤᱧ ᱞᱮᱠᱟᱱ ᱫᱤᱱ ᱨᱮ CNT act ᱟᱜ ᱡᱟᱱᱟᱢ ᱢᱟᱦᱟ ᱠᱟᱱᱟ, ᱥᱟᱶ ᱥᱟᱶᱛᱮ ᱡᱟᱦᱟᱸ ᱱᱤᱛ ᱚᱠᱛᱚ ᱨᱮ ᱟᱵᱚ ᱵᱤᱨᱥᱟ ᱢᱩᱱᱰᱟ, ᱫᱷᱟᱹᱨᱛᱤ ᱟᱵᱟ ᱵᱤᱨᱥᱟ ᱢᱩᱱᱰᱟᱣᱟᱜ ᱡᱟᱱᱟᱢ ᱢᱟᱦᱟ ᱡᱚᱱᱡᱟᱛᱤ ᱜᱳᱣᱨᱚᱵ ᱫᱤᱵᱚᱥ ᱢᱮᱱᱛᱮ ᱢᱟᱱᱟᱣ ᱵᱟᱛᱟᱜ ᱞᱟᱹᱜᱤᱫ, ᱚᱱᱟ ᱠᱚ ᱵᱟᱵᱚᱫ ᱛᱮᱜᱮ ᱵᱚᱱ ᱜᱟᱞᱢᱟᱨᱟᱣᱟ᱾ ᱟᱨ ᱱᱚᱣᱟ ᱜᱟᱞᱢᱟᱨᱟᱣ ᱨᱮ ᱟᱵᱚ ᱥᱟᱞᱟᱜ ᱱᱤᱛ ᱥᱚᱦᱚᱨ ᱥᱮᱴᱮᱨ ᱠᱟᱛᱮ, ᱥᱚᱦᱚᱨ ᱥᱮᱴᱮᱨ ᱫᱚ ᱵᱟᱹᱧ ᱢᱮᱱᱟ, ᱥᱟᱺᱜᱤᱧ ᱠᱷᱚᱱᱟᱜ ᱜᱮ ᱥᱮᱴᱮᱨ ᱠᱟᱛᱮ ᱢᱮᱱᱟᱭ ᱠᱟᱫᱮᱭᱟ, ᱢᱮᱱᱫᱚ ᱵᱷᱟᱨᱪᱩᱣᱟᱞᱤ ᱢᱮᱱᱟᱭ ᱠᱟᱫᱮᱭᱟ, ᱥᱟᱶᱨᱮ ᱡᱚᱯᱲᱟᱣ ᱠᱟᱛᱮ ᱢᱮᱱᱟᱭ ᱠᱟᱫᱮᱭᱟ ᱥᱩᱠᱩᱢᱟᱨ ᱥᱚᱨᱮᱱ ᱜᱚᱢᱠᱮ, ᱡᱟᱦᱟᱸᱭ ᱫᱚ ᱤᱭᱟᱝ ᱢᱳᱴᱤᱵᱷᱮᱴᱟᱨ ᱠᱟᱱᱟᱭ᱾ ᱜᱚᱢᱠᱮ, ᱥᱟᱹᱜᱩᱱ ᱡᱚᱦᱟᱨ ᱟᱨ ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮ᱾ ᱥᱟᱹᱜᱩᱱ ᱡᱚᱦᱟᱨ, ᱟᱹᱰᱤ ᱟᱹᱰᱤ ᱥᱟᱨᱦᱟᱣ ᱛᱮᱦᱮᱧᱟᱜ ᱱᱚᱣᱟ ᱜᱟᱞᱚᱪ ᱟᱠᱷᱲᱟ ᱨᱮ ᱥᱟᱹᱜᱩᱱ ᱫᱟᱨᱟᱢ ᱞᱟᱹᱜᱤᱫ ᱜᱚᱢᱠᱮ᱾ ᱮᱠᱟᱞ, ᱟᱫᱚ ᱜᱚᱢᱠᱮ, ᱛᱮᱦᱮᱧᱟᱜ ᱡᱟᱦᱟᱸ ᱜᱟᱞᱢᱟᱨᱟᱣ ᱨᱮᱱᱟᱜ ᱥᱟᱛᱟᱢ ᱠᱟᱱᱟ, ᱚᱱᱟ ᱵᱟᱵᱚᱫ ᱛᱮ ᱯᱳᱭᱞᱳ ᱨᱮᱜᱮ ᱢᱤᱫᱴᱟᱝ ᱠᱩᱠᱞᱤᱧ ᱫᱚᱦᱚᱭᱟ᱾ ᱛᱮᱦᱮᱧ ᱞᱮᱠᱟᱱ ᱫᱤᱱ ᱨᱮ, ᱢᱮᱱᱫᱚ 11ᱭ ᱱᱚᱵᱷᱮᱢᱵᱚᱨ 1908, ᱢᱮᱱᱫᱚ 1908 ᱥᱟᱹᱦᱤᱛ ᱨᱮᱱᱟᱜ 11ᱭ ᱱᱚᱵᱷᱮᱢᱵᱚᱨ ᱨᱮ CNT act ᱨᱮᱱᱟᱜ ᱡᱟᱱᱟᱢ ᱦᱩᱭ ᱞᱮᱱᱟ᱾ ᱟᱫᱚ ᱛᱤᱦᱤᱧ ᱡᱩᱫᱤ ᱧᱮᱞ ᱦᱩᱭᱩᱜᱼᱟ, 133 ᱥᱮᱨᱢᱟ ᱩᱢᱮᱨ ᱦᱩᱭᱱᱟ, ᱢᱮᱱᱫᱚ 113 ᱵᱚᱪᱷᱚᱨ ᱛᱤᱦᱤᱧ ᱦᱩᱭᱱᱟ ᱱᱚᱣᱟ CNT act ᱨᱮᱱᱟᱜ ᱵᱚᱭᱚᱥ ᱦᱩᱭ ᱟᱠᱟᱱ ᱛᱟᱭᱟ᱾ ᱱᱤᱛ ᱦᱟᱹᱵᱤᱡ ᱛᱮ ᱱᱚᱣᱟ CNT act ᱟᱹᱫᱤᱵᱟᱹᱥᱤ ᱠᱚ ᱞᱟᱹᱜᱤᱫ ᱛᱤᱱᱟᱹᱜ ᱯᱨᱚᱴᱮᱠᱴᱟᱜ ᱠᱟᱱᱟ, ᱛᱤᱱᱟᱹᱜ ᱱᱟᱯᱟᱭᱟᱜ ᱠᱟᱱᱟ ᱟᱢᱟᱜ ᱢᱮᱱᱛᱮ, ᱟᱢᱟᱜ ᱧᱮᱞ ᱛᱮ? ᱟᱹᱰᱤ ᱟᱹᱰᱤ ᱥᱟᱨᱦᱟᱣ᱾ ᱱᱚᱣᱟ ᱫᱚ ᱦᱟᱥᱟ ᱤᱫᱤ ᱠᱟᱛᱮᱫ ᱢᱮᱱᱟᱜᱼᱟ, ᱟᱨ ᱦᱟᱥᱟ ᱛᱮᱜᱮ ᱟᱹᱫᱤᱵᱟᱹᱥᱤ ᱠᱚᱣᱟᱜ ᱩᱯᱨᱩᱢ ᱦᱚᱸ ᱢᱮᱱᱟᱜᱼᱟ, ᱟᱨ ᱟᱹᱫᱤᱵᱟᱹᱥᱤ ᱠᱚᱣᱟᱜ ᱱᱤᱛᱚᱜ ᱦᱟᱹᱵᱤᱡ, ᱵᱚᱨᱛᱚᱢᱟᱱ ᱡᱩᱜᱽ ᱦᱟᱹᱵᱤᱡ ᱦᱟᱥᱟ ᱫᱤᱭᱮ ᱜᱮᱠᱚ ᱵᱟᱧᱪᱟᱣ ᱟᱠᱟᱱᱟ᱾ ᱵᱟᱫ ᱵᱟᱹᱠᱤ ᱫᱚ ᱡᱮᱛᱮᱱᱟᱜ ᱫᱤᱭᱮ ᱨᱮᱠᱚ ᱪᱟᱵᱟ ᱟᱠᱟᱫ ᱠᱚᱣᱟ, ᱡᱟᱦᱟᱸ ᱞᱮᱠᱟ ᱠᱟᱞᱪᱟᱨ ᱨᱮ ᱯᱩᱨᱟᱹᱯᱩᱨᱤ ᱜᱮ ᱱᱟᱦᱟᱜ ᱠᱚ ᱪᱟᱵᱟᱭᱮᱫ ᱠᱚᱣᱟ᱾ ᱟᱨ ᱤᱥᱠᱮ ᱵᱟᱫ ᱵᱷᱟᱥᱟ ᱨᱮᱦᱚᱸ ᱡᱟᱦᱟᱸ ᱢᱟᱱᱭᱟᱛᱟ ᱮᱢᱚᱜ ᱫᱚᱨᱠᱟᱨᱚᱜ ᱠᱟᱱᱟ ᱟᱹᱫᱤᱵᱟᱹᱥᱤ ᱠᱚ, ᱱᱚᱣᱟ ᱠᱚᱠᱚ ᱪᱟᱵᱟᱭᱮᱫ᱾ ᱢᱮᱱᱠᱷᱟᱱ CNT act ᱫᱚ ᱦᱟᱥᱟ ᱤᱫᱤ ᱠᱟᱛᱮᱫ ᱟᱹᱫᱤᱵᱟᱹᱥᱤ ᱠᱚᱣᱟᱜ ᱡᱟᱦᱟᱸ ᱪᱟᱥᱵᱟᱥ ᱦᱟᱥᱟ, ᱱᱚᱣᱟ ᱤᱫᱤ ᱠᱟᱛᱮᱫ ᱮ ᱵᱟᱧᱪᱟᱣ ᱫᱚᱦᱚ ᱟᱠᱟᱫ ᱠᱚᱣᱟ᱾ ᱢᱮᱱᱠᱷᱟᱱ ᱱᱚᱣᱟ ᱦᱚᱸ ᱵᱟᱹᱭ ᱵᱟᱹᱭ ᱛᱮ ᱨᱟᱹᱯᱩᱫ ᱨᱮᱱᱟᱜ ᱠᱚ ᱪᱮᱥᱴᱟᱭᱟ᱾ ᱥᱮᱫᱟᱭ ᱵᱚᱨᱪᱚᱢ ᱢᱮᱱᱟᱵᱚᱱ, ᱟᱝᱨᱮᱡᱽ ᱠᱟᱞ ᱨᱮ ᱱᱚᱣᱟ ᱠᱚᱫᱚ ᱵᱮᱱᱟᱣ ᱞᱮᱱᱟ᱾ ᱟᱨ ᱟᱝᱨᱮᱡᱽ ᱠᱚᱫᱚ ᱟᱵᱚ ᱟᱹᱰᱤ ᱡᱳᱨ ᱠᱚ ᱵᱚᱛᱚᱨ ᱟᱵᱚᱱ ᱛᱟᱦᱮᱸᱫ, ᱪᱮᱫᱟᱜ ᱠᱤ ᱟᱹᱫᱤᱵᱟᱹᱥᱤ ᱫᱚᱠᱚ ᱛᱩᱯᱩᱫ ᱟᱠᱚ, ᱛᱟᱯᱟᱢ ᱟᱠᱚ, ᱞᱟᱹᱲᱦᱟᱹᱭ ᱟᱠᱚ ᱦᱚᱠ ᱞᱟᱹᱜᱤᱫ᱾ ᱛᱮᱦᱮᱧ ᱚᱱᱟ ᱦᱚᱠ ᱞᱟᱹᱜᱤᱫ ᱡᱟᱦᱟᱸ ᱜᱮᱵᱚᱱ ᱟᱹᱭᱫᱟᱹᱨᱤ ᱵᱚᱱ ᱦᱟᱛᱟᱣ ᱟᱠᱟᱫ, ᱛᱮᱦᱮᱧ ᱟᱵᱚᱨᱮᱱ ᱠᱤᱪᱷᱩ ᱜᱟᱱ ᱦᱚᱲ ᱚᱱᱟ ᱜᱟᱸᱰᱟᱨ ᱞᱮᱠᱟ ᱵᱷᱟᱹᱵᱤ ᱵᱮᱱᱟᱣ ᱠᱟᱛᱮᱫ ᱩᱱᱠᱩ ᱠᱚ ᱱᱚᱣᱟ ᱡᱮᱛᱮ ᱠᱟᱹᱢᱤ ᱦᱚᱨᱟ ᱠᱚ ᱪᱤᱠᱟᱹ ᱟᱠᱟᱫ ᱠᱚ, ᱥᱚᱢᱟᱡᱽ ᱨᱮᱱᱟᱜ ᱡᱮᱛᱮ ᱠᱚ ᱨᱟᱹᱯᱩᱫ ᱪᱟᱵᱟ ᱟᱠᱟᱫ, ᱢᱟᱱᱮ ᱜᱟᱸᱰᱟᱨ ᱞᱮᱠᱟ ᱠᱚ ᱵᱚᱞᱚ ᱟᱠᱟᱱᱟ ᱟᱵᱚᱨᱮᱱ ᱦᱚᱲ ᱜᱮ, ᱮᱴᱟᱜ ᱦᱚᱲ ᱫᱚ ᱵᱟᱠᱚ ᱵᱚᱞᱚ ᱟᱠᱟᱱᱟ᱾ ᱟᱨ ᱟᱵᱚᱣᱟᱜ ᱱᱚᱣᱟ ᱜᱮ ᱪᱮᱥᱴᱟ ᱠᱟᱱᱟ ᱠᱤ CNT ᱠᱷᱟᱹᱞᱤ ᱢᱮᱱ ᱥᱩᱢᱩᱝ ᱛᱮᱫᱚ ᱵᱟᱝ, ᱚᱱᱟ ᱨᱮᱱᱟᱜ ᱡᱟᱦᱟᱸ ᱠᱟᱹᱢᱤ ᱦᱚᱨᱟ ᱠᱟᱱᱟ, ᱡᱟᱦᱟᱸ ᱞᱮᱠᱟ ᱵᱚᱱ ᱵᱟᱲᱟᱭᱟ CNT act ᱨᱮᱫᱚ ᱠᱷᱟᱥ ᱠᱟᱛᱷᱟ ᱨᱮᱱᱟᱝ ᱢᱮᱱᱟᱜᱼᱟ, ᱢᱮᱱᱠᱷᱟᱱ ᱡᱟᱦᱟᱸ ᱪᱟᱥᱵᱟᱥ ᱦᱟᱥᱟ ᱨᱮᱱᱟᱝ ᱢᱮᱱᱟᱜᱼᱟ, ᱛᱮᱦᱮᱧ ᱪᱟᱥᱵᱟᱥ ᱦᱟᱥᱟ ᱠᱷᱚᱱ ᱜᱮ ᱟᱹᱫᱤᱵᱟᱹᱥᱤ ᱠᱚ ᱥᱟᱦᱟᱭᱮᱫ ᱠᱚᱣᱟ᱾ ᱮᱱᱠᱷᱟᱱ ᱪᱟᱥᱵᱟᱥ ᱦᱟᱥᱟ ᱠᱷᱚᱱ ᱡᱩᱫᱤᱢ ᱥᱟᱦᱟᱭᱮ ᱠᱟᱱᱟ, ᱮᱱᱠᱷᱟᱱ ᱤᱭᱟᱹᱜ ᱠᱟᱱᱟ, ᱯᱩᱲᱤᱭᱟᱹ ᱞᱮᱱᱠᱷᱟᱱ ᱪᱤᱠᱟᱹᱱᱟ? ᱛᱟᱭᱱᱚᱢ ᱟᱨᱦᱚᱸ ᱚᱱᱟ ᱯᱨᱳᱛᱥᱟᱦᱤᱛ ᱫᱚ ᱵᱟᱢ ᱯᱨᱳᱛᱥᱟᱦᱤᱛ ᱠᱟᱱᱟ ᱠᱤ ᱱᱚᱣᱟ ᱨᱮ ᱠᱟᱹᱢᱤ ᱢᱟᱭ ᱢᱮᱱᱛᱮ᱾ ᱟᱨ ᱤᱱᱟᱹ ᱯᱚᱨᱮ ᱪᱤᱠᱟᱹᱜ ᱠᱟᱱᱟ? ᱚᱱᱟ ᱯᱩᱲᱤᱭᱟᱹ ᱞᱮᱱᱠᱷᱟᱱ ᱚᱴᱳᱢᱮᱴᱤᱠᱞᱤ ᱚᱱᱟ ᱮᱴᱟᱜ ᱠᱟᱹᱢᱤ, ᱡᱩᱫᱤ ᱡᱟᱦᱟᱸ ᱦᱟᱥᱟ ᱡᱩᱫᱤ ᱪᱟᱥᱵᱟᱥ ᱠᱷᱚᱱᱮᱢ ᱥᱟᱦᱟ ᱠᱮᱜᱼᱟ, ᱮᱱᱠᱷᱟᱱ ᱚᱱᱟ ᱨᱮᱱᱟᱝ ᱯᱨᱚᱵᱷᱟᱣ ᱫᱚ CNT act ᱠᱷᱚᱱ ᱪᱟᱵᱟᱜᱼᱟ᱾ ᱮᱱᱠᱷᱟᱱ ᱛᱮᱦᱮᱧ ᱵᱷᱟᱞᱮ ᱡᱟᱦᱟᱱᱟᱜ ᱜᱮᱠᱚ ᱢᱮᱱ ᱢᱟ, ᱛᱮᱦᱮᱧ ᱡᱟᱱᱟᱢ ᱢᱟᱦᱟ ᱵᱚᱱ ᱢᱟᱱᱟᱣᱮᱫᱼᱟ, ᱢᱮᱱᱠᱷᱟᱱ ᱪᱟᱥᱵᱟᱥ ᱠᱷᱚᱱ ᱟᱹᱫᱤᱵᱟᱹᱥᱤ ᱵᱚᱱ ᱥᱟᱦᱟᱭᱮᱫ ᱠᱚᱣᱟ, ᱪᱟᱥᱵᱟᱥ ᱨᱮ ᱯᱨᱳᱛᱥᱟᱦᱚᱱ ᱵᱟᱵᱚᱱ ᱮᱢᱟ ᱠᱚ ᱠᱟᱱᱟ, ᱪᱟᱥᱵᱟᱥ ᱠᱟᱹᱢᱤ ᱨᱮ ᱪᱮᱫ ᱦᱚᱸ ᱚᱱᱠᱟᱱᱟᱜ ᱜᱚᱲᱚ ᱥᱚᱦᱚᱫ ᱵᱟᱵᱚᱱ ᱮᱢᱟ ᱠᱚ ᱠᱟᱱᱟ᱾ ᱛᱮᱦᱮᱧ ᱟᱵᱚ ᱵᱚᱱ ᱧᱮᱞᱟ, ᱠᱨᱤᱥᱤ ᱵᱤᱵᱷᱟᱜᱽ ᱡᱩᱫᱤ ᱵᱚᱱ ᱢᱮᱱᱟ, ᱮᱱᱠᱷᱟᱱ ᱟᱹᱫᱤᱵᱟᱹᱥᱤ ᱠᱚ ᱞᱟᱹᱜᱤᱫ ᱪᱮᱫ ᱮ ᱪᱮᱠᱟ ᱟᱠᱟᱫ? ᱪᱮᱫ ᱦᱚᱸ ᱵᱟᱭ ᱪᱮᱠᱟ ᱟᱠᱟᱫ᱾ ᱡᱩᱫᱤ ᱢᱤᱫᱴᱤᱡ ᱞᱮᱠᱷᱟ ᱞᱮᱠᱷᱟ ᱠᱟᱛᱮ ᱢᱮᱱᱟ, ᱟᱹᱛᱩ ᱫᱤᱥᱚᱢ ᱨᱮ ᱡᱮᱛᱮ ᱦᱚᱲ ᱠᱚᱠᱚ ᱪᱟᱥᱟ, ᱚᱱᱟ ᱰᱟᱝᱨᱤ ᱮᱢ ᱟᱠᱟᱫ ᱠᱚᱣᱟᱭ, ᱚᱱᱟ ᱡᱚᱲᱟ ᱴᱨᱟᱠᱴᱟᱨ ᱮ ᱮᱢ ᱟᱠᱟᱫ, ᱚᱱᱟ ᱯᱚᱧᱪᱟᱭᱮᱛ ᱞᱮᱵᱮᱞ ᱨᱮᱦᱚᱸ ᱠᱚᱢ ᱥᱮ ᱠᱚᱢ ᱴᱨᱟᱠᱴᱟᱨ ᱮ ᱮᱢ ᱟᱠᱟᱫ, ᱥᱟᱢᱟᱡᱤᱠ ᱴᱨᱟᱠᱴᱟᱨ, ᱢᱟᱱᱮ ᱯᱚᱧᱪᱟᱭᱮᱛ ᱞᱟᱹᱜᱤᱫ ᱴᱨᱟᱠᱴᱟᱨ, ᱚᱸᱰᱮ ᱠᱷᱚᱱ ᱟᱹᱫᱤᱵᱟᱹᱥᱤ ᱠᱚ ᱪᱟᱥ ᱞᱟᱹᱜᱤᱫ ᱫᱚ, ᱟᱹᱫᱤᱵᱟᱹᱥᱤ ᱞᱟᱹᱜᱤᱫ ᱫᱚ ᱪᱮᱫ ᱦᱚᱸ ᱵᱟᱭ ᱪᱮᱠᱟ ᱟᱠᱟᱫ᱾ ᱟᱨ ᱞᱳᱱ ᱠᱚᱦᱚᱸ ᱵᱚᱱ ᱵᱟᱲᱟᱭ ᱜᱮᱭᱟ, ᱟᱹᱫᱤᱵᱟᱹᱥᱤ ᱮᱠᱫᱚᱢ ᱜᱮ ᱵᱟᱭ ᱮᱢᱟ ᱠᱚ ᱠᱟᱱᱟ᱾ ᱡᱩᱫᱤ ᱵᱟᱢ ᱮᱢ ᱫᱟᱲᱮᱭᱟᱠᱚᱣᱟ, ᱮᱱᱠᱷᱟᱱ ᱱᱚᱣᱟ ᱠᱟᱹᱱᱩᱱ ᱛᱮᱦᱮᱧ ᱚᱱᱠᱟ ᱞᱮ ᱵᱩᱡᱷᱟᱹᱣ ᱞᱮᱠᱟ, ᱱᱚᱣᱟ ᱟᱞᱮ ᱟᱯᱮ ᱞᱟᱹᱜᱤᱫ ᱞᱮ ᱚᱵᱷᱤᱥᱟᱯ ᱵᱮᱱᱟᱣ᱾ ᱦᱟᱥᱟ ᱢᱟᱭ ᱵᱟᱧᱪᱟᱣ ᱠᱟᱜ ᱞᱮᱭᱟ, ᱮᱱᱠᱷᱟᱱ ᱚᱱᱟ ᱦᱟᱥᱟ ᱨᱮ ᱪᱮᱫ ᱦᱚᱸ ᱚᱱᱠᱟᱱᱟᱜ ᱵᱟᱞᱮ ᱠᱟᱹᱢᱤ ᱫᱟᱲᱮᱭᱟᱜ ᱠᱟᱱᱟ ᱵᱤᱱᱟᱹ ᱥᱚᱨᱠᱟᱨᱟᱜ ᱜᱚᱲᱚ ᱥᱚᱦᱚᱫ᱾ ᱮᱱᱠᱷᱟᱱ CNT act ᱠᱟᱨᱚᱱ ᱪᱤᱠᱟᱹᱜ ᱠᱟᱱᱟ, ᱟᱹᱫᱤᱵᱟᱹᱥᱤ ᱠᱚ ᱞᱳᱱ ᱵᱟᱠᱚ ᱧᱟᱢᱟ, ᱟᱹᱰᱤ ᱜᱟᱱ ᱵᱟᱦᱟᱱᱟ ᱠᱚ ᱢᱟᱨᱟᱣᱟ᱾ ᱞᱮᱠᱤᱱ ᱱᱚᱣᱟ ᱥᱚᱨᱠᱟᱨ ᱦᱩᱱᱟᱹᱝ ᱱᱚᱣᱟ ᱨᱮᱱᱟᱜ ᱯᱨᱟᱣᱫᱷᱟᱱ ᱚᱰᱚᱠ ᱫᱚᱨᱠᱟᱨᱚᱜ ᱠᱟᱱᱟ᱾ ᱛᱮᱦᱮᱧ ᱮᱴᱟᱜ ᱴᱷᱮᱱ ᱫᱚ ᱵᱟᱹᱧ ᱟᱥᱟᱜ ᱠᱟᱱᱟ, ᱵᱷᱟᱨᱚᱛ ᱥᱚᱨᱠᱟᱨ ᱫᱚ ᱟᱹᱰᱤ ᱰᱷᱮᱨ ᱫᱚ ᱵᱟᱭ ᱠᱚᱨᱟᱣᱟ, ᱪᱮᱫᱟᱜ ᱠᱤ ᱡᱮᱛᱮ ᱯᱩᱨᱟᱹ ᱵᱷᱟᱨᱚᱛ ᱨᱮᱭᱟᱜ᱾ ᱢᱮᱱᱠᱷᱟᱱ ᱡᱷᱟᱲᱠᱷᱚᱸᱰ ᱥᱚᱨᱠᱟᱨ ᱦᱚᱸ ᱱᱚᱣᱟ ᱵᱟᱭ ᱠᱚᱨᱟᱣ ᱫᱟᱲᱮᱭᱟᱜ ᱠᱟᱱᱟ᱾ ᱱᱩᱱᱟᱹᱜ ᱫᱩᱠ ᱨᱮᱱᱟᱜ ᱠᱟᱛᱷᱟ ᱠᱟᱱᱟ ᱠᱤ ᱡᱷᱟᱲᱠᱷᱚᱸᱰ ᱥᱚᱨᱠᱟᱨ ᱵᱚᱨᱛᱚᱢᱟᱱ ᱨᱮ ᱱᱚᱣᱟ ᱠᱟᱹᱢᱤ ᱠᱚᱫᱚ ᱱᱩᱭᱟᱜ ᱠᱟᱱᱟ, ᱟᱡᱟᱜ ᱟᱸᱜᱤᱵᱷᱟᱨ ᱨᱮ ᱦᱩᱭᱩᱜ ᱫᱚᱨᱠᱟᱨ᱾ ᱪᱷᱟᱹᱛᱤᱠ ᱢᱟᱲᱟᱝ ᱠᱚ, ᱢᱟᱱᱮ, ᱢᱮᱱᱟᱵᱚᱱ ᱫᱤᱠᱩ ᱯᱩᱥᱤ ᱠᱚ ᱛᱟᱦᱮᱸᱜᱼᱟ ᱟᱸᱜᱤᱵᱷᱟᱨ ᱨᱮ ᱟᱹᱰᱤ ᱜᱟᱱ, ᱢᱟᱲᱟᱝ ᱢᱤᱫ ᱯᱤᱲᱦᱤ, ᱢᱟᱱᱮ, 5 ᱥᱟᱞ ᱡᱟᱦᱟᱸ ᱵᱚᱱ ᱢᱮᱱᱟ᱾ ᱢᱮᱱᱠᱷᱟᱱ ᱱᱤᱛᱚᱜ ᱡᱷᱟᱲᱠᱷᱚᱸᱰ ᱨᱮ JMM ᱥᱚᱨᱠᱟᱨ ᱢᱮᱱᱟᱜᱼᱟ, ᱱᱩᱭ JMM ᱥᱚᱨᱠᱟᱨ ᱦᱚᱸ ᱟᱹᱫᱤᱵᱟᱹᱥᱤ ᱤᱫᱤ ᱠᱟᱛᱮ ᱫᱚ ᱠᱳᱱᱳ ᱡᱟᱫᱟ ᱫᱤᱞᱪᱟᱥᱯᱤ ᱫᱚ ᱵᱟᱹᱱᱩᱜ ᱮᱭᱟ, ᱠᱤ ᱟᱹᱫᱤᱵᱟᱹᱥᱤ ᱪᱟᱥᱵᱟᱥ᱾ ᱮᱭᱥᱮ ᱨᱮᱦᱚᱸ ᱟᱵᱚ ᱡᱷᱟᱲᱠᱷᱚᱸᱰ ᱨᱮ ᱡᱩᱫᱤ ᱵᱚᱱ ᱧᱮᱞᱟ, ᱯᱟᱴᱷᱟᱨ ᱪᱷᱮᱛᱨᱚ ᱜᱮ ᱡᱟᱹᱥᱛᱤ ᱢᱮᱱᱟᱜᱼᱟ, ᱪᱟᱥᱵᱟᱥ ᱪᱷᱮᱛᱨᱚ ᱫᱚ ᱵᱟᱹᱱᱩᱜᱼᱟ᱾ ᱮᱱᱠᱷᱟᱱ ᱱᱚᱣᱟ ᱠᱟᱹᱡ ᱜᱟᱱ ᱡᱟᱦᱟᱸ ᱥᱟᱨᱮᱡ ᱟᱠᱟᱱᱟ ᱪᱟᱥᱵᱟᱥ, ᱪᱮᱫᱟᱜ ᱠᱤ CNT act ᱫᱚ ᱯᱟᱴᱷᱟᱨ ᱪᱷᱮᱛᱨᱚ ᱫᱚ ᱵᱟᱭ ᱵᱟᱧᱪᱟᱣᱟ, ᱚᱱᱟ ᱫᱚ ᱪᱟᱥᱵᱟᱥ ᱦᱟᱥᱟ ᱜᱮ ᱱᱟᱜ ᱛᱟᱢᱮ ᱵᱟᱧᱪᱟᱣᱟ᱾ ᱟᱢ ᱡᱩᱫᱤ ᱪᱟᱥᱵᱟᱥ ᱠᱷᱚᱱᱮᱢ ᱥᱟᱦᱟᱭᱮᱱᱟ, ᱮᱱᱠᱷᱟᱱ CNT act ᱨᱮᱫᱚ ᱱᱚᱣᱟ ᱦᱟᱥᱟ ᱛᱟᱢ ᱫᱚ ᱵᱟᱭ ᱵᱟᱧᱪᱟᱜᱼᱟ᱾ ᱮᱱᱠᱷᱟᱱ ᱱᱤᱛᱚᱜ ᱟᱵᱚ ᱵᱚᱱ ᱧᱮᱞᱟ ᱡᱟᱦᱟᱸ ᱞᱮᱠᱟ ᱡᱟᱢᱥᱮᱫᱽᱯᱩᱨ, ᱨᱟᱸᱪᱤ ᱥᱮᱫ, ᱱᱚᱣᱟ ᱠᱚ ᱵᱷᱟᱞᱮ CNT act ᱡᱟᱭᱜᱟ ᱪᱷᱮᱛᱨᱚ ᱠᱟᱱᱟ, ᱞᱮᱠᱤᱱ ᱛᱮᱦᱮᱧ ᱚᱠᱚᱭ ᱠᱚ ᱵᱟᱥᱟᱣ ᱟᱠᱟᱱᱟ? ᱚᱠᱟ ᱠᱷᱚᱱ ᱠᱚ ᱦᱮᱡ ᱮᱱᱟ? ᱱᱩᱠᱩ ᱚᱠᱟ ᱠᱷᱚᱱ ᱵᱷᱳᱴᱟᱨ ID card ᱛᱟᱠᱚ ᱵᱮᱱᱟᱣ ᱮᱱᱟ? ᱚᱠᱟ ᱠᱷᱚᱱ, ᱢᱟᱱᱮ, ᱨᱮᱥᱤᱰᱮᱱᱥᱤᱭᱟᱞ ᱜᱮ ᱡᱩᱫᱤ ᱵᱟᱭ ᱦᱩᱭᱩᱜᱼᱟ, ᱮᱱᱠᱷᱟᱱ ᱵᱷᱳᱴᱟᱨ ID card ᱵᱟᱝ ᱵᱮᱱᱟᱜᱼᱟ᱾ ᱩᱱᱟᱹᱜ ᱫᱳᱦᱨᱤ ᱵᱷᱳᱴᱤᱝ ᱢᱚᱛᱫᱟᱱ ᱚᱫᱷᱤᱠᱟᱨ ᱠᱚ ᱮᱢ ᱟᱠᱟᱫ ᱠᱚᱣᱟ᱾ ᱮᱱᱠᱷᱟᱱ ᱱᱤᱭᱟᱹ ᱫᱩᱧ ᱢᱮᱱᱟ, CNT act ᱵᱷᱟᱞᱮ ᱜᱮ ᱥᱟᱱᱛᱟᱞ ᱞᱟᱹᱜᱤᱫ ᱪᱮ ᱥᱚᱢᱟᱡᱽ ᱞᱟᱹᱜᱤᱫ ᱪᱮ ᱯᱩᱨᱟᱹ ᱟᱹᱫᱤᱵᱟᱹᱥᱤ ᱞᱟᱹᱜᱤᱫ ᱠᱟᱹᱱᱩᱱ ᱫᱚ ᱠᱟᱱᱟ, ᱟᱝᱨᱮᱡᱽ ᱠᱚ ᱵᱟᱵᱚᱛ ᱫᱚ ᱱᱚᱣᱟ ᱨᱮᱱᱟᱝ ᱯᱩᱨᱟᱹᱯᱩᱨᱤ ᱢᱟᱱᱚᱛ ᱛᱟᱦᱮᱸᱜᱼᱟ᱾ ᱟᱝᱨᱮᱡᱽ ᱠᱚ ᱵᱟᱵᱚᱛ ᱫᱚ ᱱᱚᱣᱟ ᱨᱮᱱᱟᱝ ᱥᱚᱢᱢᱟᱱ ᱠᱮ ᱥᱟᱛ ᱚᱫᱷᱤᱠᱟᱨ ᱠᱚ ᱧᱟᱢ ᱞᱮᱫᱟ ᱟᱹᱫᱤᱵᱟᱹᱥᱤ ᱠᱚ᱾ ᱢᱮᱱᱠᱷᱟᱱ ᱵᱷᱟᱨᱚᱛ ᱥᱟᱹᱫᱷᱤᱱ ᱯᱚᱨᱮ ᱟᱨ ᱱᱤᱛᱚᱜ ᱱᱚᱜᱼᱚᱭ ᱱᱟᱦᱟᱜ ᱡᱷᱟᱲᱠᱷᱚᱸᱰ ᱜᱚᱨᱢᱮᱱᱴ ᱵᱮᱱᱟᱣ ᱯᱚᱨᱮ ᱱᱩᱭ ᱜᱚᱨᱢᱮᱱᱴ ᱦᱚᱸ ᱟᱹᱫᱤᱵᱟᱹᱥᱤ ᱞᱟᱹᱜᱤᱫ ᱫᱚ ᱡᱟᱦᱟᱱᱟᱜ ᱫᱚ ᱵᱟᱭ ᱪᱤᱠᱟᱹᱭᱮᱫᱼᱟ᱾ ᱚᱱᱟᱛᱮ ᱟᱹᱰᱤ ᱫᱩᱠ ᱟᱹᱭᱠᱟᱹᱜ ᱠᱟᱱᱟ ᱛᱮᱦᱮᱧ, ᱢᱟᱱᱮ ᱨᱚᱨᱚᱲ ᱛᱮᱦᱚᱸ ᱞᱟᱡᱟᱣ ᱵᱩᱡᱷᱟᱹᱜ ᱠᱟᱱᱟ ᱠᱤ ᱵᱟᱝ ᱟᱹᱫᱤᱵᱟᱹᱥᱤ ᱨᱤᱱ ᱜᱮ ᱟᱹᱫᱤᱵᱟᱹᱥᱤ ᱜᱮ ᱵᱟᱹᱭᱨᱤ ᱠᱟᱱᱟ ᱠᱚ᱾ ᱟᱨ ᱛᱮᱦᱮᱧ ᱱᱩᱠᱩ ᱜᱮ ᱦᱟᱥᱟ ᱡᱟᱭᱜᱟ ᱫᱟᱞᱟᱞ ᱵᱮᱱᱟᱣ ᱠᱟᱛᱮᱫ ᱟᱠᱚ ᱜᱮᱠᱚ ᱟᱹᱠᱷᱨᱤᱧᱟ᱾ ᱟᱹᱰᱤ ᱜᱟᱱ ᱠᱮᱥ ᱨᱮᱵᱚᱱ ᱧᱮᱞ ᱟᱠᱟᱫ ᱠᱚᱣᱟ ᱠᱤ ᱟᱵᱚᱨᱤᱱ ᱠᱤᱪᱷᱩ ᱜᱟᱱ ᱱᱮᱛᱟ ᱠᱚᱜᱮ, ᱠᱤᱪᱷᱩ ᱜᱟᱱ ᱥᱳᱥᱟᱞ ᱢᱤᱰᱤᱭᱟ ᱠᱚᱨᱮ ᱵᱷᱤᱰᱤᱭᱳ ᱠᱚ ᱵᱷᱟᱭᱨᱟᱞ ᱟᱠᱟᱱᱟ ᱠᱤ ᱟᱹᱰᱤ ᱢᱟᱨᱟᱝ ᱢᱟᱨᱟᱝ ᱯᱚᱫᱽ ᱨᱮ, ᱡᱤᱞᱟ ᱞᱮᱵᱮᱞ ᱯᱚᱫᱽ ᱨᱮ ᱛᱟᱦᱮᱸ ᱠᱟᱛᱮᱫ ᱩᱱᱠᱩ ᱚᱱᱟ ᱯᱮᱨᱣᱤ ᱞᱟᱹᱜᱤᱫ ᱠᱚ ᱪᱟᱞᱟᱣ ᱟᱠᱟᱱᱟ ᱠᱤ ᱦᱟᱥᱟ ᱡᱟᱭᱜᱟ ᱱᱚᱣᱟ ᱠᱚ ᱮᱢᱟ ᱠᱚᱯᱮ, ᱜᱷᱮᱨᱟᱵᱟᱱᱫᱤ ᱦᱚᱪᱚᱭᱮᱫ ᱠᱚᱣᱟ᱾ ᱱᱚᱜᱼᱚᱭ ᱠᱟᱥᱤᱰᱤ ᱨᱮᱱᱟᱝ ᱦᱚᱞᱟ ᱢᱟᱦᱫᱮᱨᱟᱜ ᱡᱟᱦᱟᱸ ᱠᱮᱥ ᱠᱟᱱᱟ, ᱟᱹᱰᱤ ᱢᱟᱨᱟᱝ ᱜᱷᱟᱴᱱᱟ ᱠᱟᱱᱟ ᱡᱟᱢᱥᱮᱫᱽᱯᱩᱨ ᱨᱮᱱᱟᱝ᱾ ᱱᱚᱣᱟ ᱤᱫᱤ ᱠᱟᱛᱮ ᱫᱚ CNT act ᱦᱟᱥᱟ ᱛᱩᱞᱩᱡ, ᱛᱟᱦᱮᱱ ᱛᱩᱞᱩᱡ, ᱟᱹᱫᱤᱵᱟᱹᱥᱤ ᱠᱚᱣᱟᱜ ᱦᱟᱥᱟ ᱛᱩᱞᱩᱡ ᱛᱮ ᱨᱮᱡ ᱮᱫ ᱠᱚᱣᱟ ᱠᱚ᱾ ᱟᱨ ᱡᱚᱵᱨᱚᱱ ᱱᱚᱣᱟ ᱨᱮ ᱯᱩᱨᱟᱹ ᱯᱨᱚᱥᱟᱥᱚᱱᱤᱠ ᱢᱤᱞᱟᱹᱣ ᱠᱟᱛᱮ ᱱᱚᱣᱟ ᱦᱚᱸᱠᱚ ᱪᱮᱥᱴᱟ ᱟᱠᱟᱫᱼᱟ᱾ ᱟᱫᱚ ᱠᱷᱮᱨ, ᱛᱮᱦᱮᱧ ᱫᱚ ᱡᱟᱱᱟᱢ ᱢᱟᱦᱟ ᱠᱟᱱᱟ᱾ ᱟᱥᱟᱭᱟᱹᱧ ᱱᱚᱣᱟ ᱠᱟᱹᱱᱩᱱ, 1908 ᱨᱮ ᱡᱟᱦᱟᱸ ᱠᱟᱹᱱᱩᱱ ᱵᱮᱱᱟᱣ ᱞᱮᱱᱟ CNT act, ᱟᱨ ᱱᱚᱣᱟ ᱠᱟᱹᱱᱩᱱ ᱦᱩᱵᱟᱹᱦᱩ ᱱᱤᱛᱚᱜ ᱦᱚᱸ ᱡᱩᱫᱤ, ᱥᱮᱫᱟᱭ ᱢᱟ ᱟᱝᱨᱮᱡᱽ ᱥᱚᱨᱠᱟᱨ ᱛᱟᱦᱮᱸ, ᱢᱮᱱᱠᱷᱟᱱ ᱱᱤᱛᱚᱜ ᱡᱷᱟᱲᱠᱷᱚᱸᱰ ᱨᱮ ᱡᱷᱟᱲᱠᱷᱚᱸᱰ ᱥᱚᱨᱠᱟᱨ ᱢᱮᱱᱟᱭᱟ, ᱵᱷᱟᱨᱚᱛ ᱥᱚᱨᱠᱟᱨ ᱢᱮᱱᱟᱭᱟ, ᱱᱩᱠᱩ ᱫᱚ ᱱᱚᱣᱟ ᱨᱮᱱᱟᱜ ᱢᱟᱱᱟᱣ ᱵᱟᱛᱟᱣ ᱠᱚ ᱫᱚᱦᱚᱭ ᱢᱟ ᱟᱨ ᱦᱤᱡᱩᱜ ᱠᱟᱱ ᱫᱤᱱ ᱟᱹᱫᱤᱵᱟᱹᱥᱤ ᱠᱚᱣᱟᱜ ᱡᱟᱦᱟᱸ ᱪᱟᱥ ᱟᱵᱟᱫ ᱦᱟᱥᱟ ᱢᱮᱱᱟᱜᱼᱟ, ᱱᱚᱣᱟ ᱠᱚ ᱵᱟᱧᱪᱟᱣ ᱠᱟᱛᱮ ᱠᱚ ᱫᱚᱦᱚᱭ ᱢᱟ, ᱛᱟᱠᱤ ᱟᱹᱫᱤᱵᱟᱹᱥᱤ ᱠᱚᱣᱟᱜ ᱡᱟᱦᱟᱸ ᱥᱚᱝᱨᱚᱠᱷᱚᱱ ᱟᱨ ᱡᱟᱦᱟᱸ ᱵᱚᱱ ᱢᱮᱱᱮᱫ ᱥᱚᱝᱨᱚᱠᱷᱚᱱ ᱠᱟᱛᱷᱟ, ᱮᱱᱠᱷᱟᱱ ᱱᱩᱠᱩ ᱫᱚ ᱪᱟᱥᱵᱟᱥ ᱜᱮ ᱡᱩᱫᱤ ᱵᱟᱭ ᱛᱟᱦᱮᱱᱟ, ᱛᱮᱦᱮᱧ ᱵᱚᱱ ᱵᱟᱲᱟᱭ ᱜᱮᱭᱟ ᱡᱟᱦᱟᱸ ᱛᱤᱱᱟᱹᱜ ᱜᱮ ᱚᱫᱷᱳᱜᱤᱠᱤᱠᱚᱨᱚᱱ ᱦᱤᱡᱩᱜ ᱠᱟᱱᱟ, ᱱᱚᱣᱟ ᱚᱫᱷᱳᱜᱤᱠᱤᱠᱚᱨᱚᱱ ᱨᱮ ᱟᱹᱫᱤᱵᱟᱹᱥᱤ ᱠᱚ ᱵᱤᱞᱩᱯᱛᱚᱜ ᱠᱟᱱᱟ, ᱪᱟᱵᱟᱜ ᱠᱟᱱᱟ ᱠᱚ᱾ ᱮᱱᱠᱷᱟᱱ ᱠᱚᱢ ᱥᱮ ᱠᱚᱢ ᱪᱟᱥᱵᱟᱥ ᱡᱩᱫᱤ ᱛᱟᱦᱮᱱᱟ, ᱮᱱᱠᱷᱟᱱ ᱩᱱᱠᱩ ᱦᱚᱲ ᱵᱟᱠᱚ ᱵᱤᱞᱩᱯᱛᱚᱜᱼᱟ, ᱩᱱᱠᱩ ᱟᱠᱚᱣᱟᱜ ᱥᱚᱝᱥᱠᱨᱤᱛᱤ ᱵᱟᱭ ᱵᱤᱞᱩᱯᱛᱚᱜᱼᱟ᱾ ᱵᱟᱲᱟᱭ ᱵᱤᱱ, ᱪᱟᱥᱵᱟᱥ ᱨᱮᱜᱮ ᱛᱮᱦᱮᱧ ᱥᱚᱢᱟᱡᱽ ᱨᱮᱱᱟᱜ ᱥᱟᱱᱟᱢ ᱯᱟᱨᱟᱵᱽ ᱯᱩᱱᱟᱹᱭ ᱢᱮᱱᱟᱜᱼᱟ, ᱠᱟᱹᱢᱤ ᱦᱚᱨᱟ᱾ ᱛᱮᱦᱮᱧ ᱡᱩᱫᱤ ᱪᱟᱥᱵᱟᱥ ᱜᱮ ᱛᱟᱹᱵᱤᱱ ᱵᱟᱭ ᱛᱟᱦᱮᱱᱟ, ᱱᱚᱜᱼᱚᱭ ᱱᱩᱱᱟᱹᱜ ᱢᱟᱨᱟᱝ ᱦᱟᱹᱛᱤ ᱞᱮᱠᱟᱱ ᱯᱟᱨᱟᱵᱽ ᱯᱟᱨᱚᱢ ᱮᱱᱟ ᱥᱚᱦᱨᱟᱭ᱾ ᱥᱚᱦᱨᱟᱭ ᱫᱚ ᱟᱵᱚ ᱫᱚᱵᱚᱱ ᱢᱮᱱᱟ ᱜᱟᱹᱭ ᱠᱟᱰᱟ ᱰᱟᱹᱝᱨᱤ ᱠᱚᱣᱟᱜ ᱠᱟᱱᱟ, ᱜᱟᱹᱭ ᱰᱟᱹᱝᱨᱤ ᱠᱚᱣᱟᱜ ᱠᱟᱱᱟ, ᱢᱮᱱᱠᱷᱟᱱ ᱰᱟᱹᱝᱨᱤ ᱜᱮ ᱛᱟᱹᱵᱤᱱ ᱵᱟᱠᱚ ᱛᱟᱦᱮᱱᱟ ᱟᱹᱵᱤᱱᱟᱜ ᱚᱲᱟᱜ ᱨᱮ᱾ ᱟᱹᱵᱤᱱ ᱚᱠᱚᱭ ᱵᱤᱱ ᱛᱚᱞᱮᱭᱟ, ᱚᱠᱚᱭ ᱵᱤᱱ ᱟᱲᱟᱜ ᱮᱭᱟ, ᱪᱮ ᱚᱠᱚᱭ ᱵᱤᱱ ᱫᱷᱟᱣᱟ, ᱚᱠᱚᱭ ᱵᱤᱱ ᱪᱩᱢᱟᱹᱲᱟᱭᱟ, ᱢᱚᱛᱞᱚᱵ ᱪᱮᱫ ᱠᱟᱹᱢᱤ ᱵᱤᱱ ᱫᱮᱠᱷᱟᱣᱟ? ᱛᱮᱦᱮᱧ ᱟᱹᱵᱤᱱ ᱴᱷᱮᱱ ᱰᱟᱹᱝᱨᱤ ᱜᱮ ᱵᱟᱹᱱᱩᱜ ᱠᱚᱣᱟ᱾ ᱚᱫᱷᱤᱠᱟᱝᱥ ᱟᱵᱚ ᱟᱹᱛᱩ ᱫᱤᱥᱚᱢ ᱡᱩᱫᱤ ᱵᱚᱱ ᱪᱟᱞᱟᱜᱼᱟ, ᱱᱤᱛᱚᱜ ᱰᱟᱹᱝᱨᱤ ᱵᱟᱠᱚ ᱫᱚᱦᱚᱭᱟ᱾ ᱮᱱᱠᱷᱟᱱ ᱜᱟᱹᱭ ᱠᱟᱰᱟ ᱯᱟᱨᱟᱵᱽ ᱠᱟᱱᱟ, ᱮᱱᱠᱷᱟᱱ ᱱᱚᱣᱟ ᱪᱟᱥᱵᱟᱥ ᱨᱮᱱᱟᱜ ᱯᱟᱨᱟᱵᱽ ᱠᱟᱱᱟ, ᱮᱱᱠᱷᱟᱱ ᱱᱚᱣᱟ ᱡᱟᱦᱟᱸ ᱛᱤᱱᱟᱹᱜ ᱜᱮ ᱦᱟᱥᱟ ᱤᱫᱤ ᱠᱟᱛᱮ ᱢᱮᱱᱟᱜᱼᱟ, ᱠᱟᱹᱦᱤ ᱱᱟ ᱠᱟᱹᱦᱤ ᱟᱹᱰᱤ ᱢᱟᱨᱟᱝ ᱟᱵᱚᱣᱟᱜ ᱚᱱᱟ ᱨᱮ ᱯᱟᱹᱛᱭᱟᱹᱣ ᱢᱮᱱᱟᱜᱼᱟ᱾ ᱟᱨ ᱱᱚᱣᱟ ᱨᱮ ᱟᱹᱞᱤᱧᱟᱜ ᱱᱚᱣᱟ ᱩᱢᱤᱫ ᱛᱟᱦᱮᱱᱟ ᱠᱤ ᱥᱚᱨᱠᱟᱨ ᱱᱚᱣᱟ ᱠᱚᱭ ᱢᱟᱱᱟᱣᱟ᱾ ᱟᱨ CNT act ᱫᱟᱭᱨᱟ ᱨᱮ ᱡᱟᱦᱟᱸ ᱛᱤᱱᱟᱹᱜ ᱜᱮ ᱱᱚᱣᱟ ᱨᱮ ᱪᱤᱠᱟᱹᱜ ᱠᱟᱱᱟ, ᱠᱤᱪᱷᱩ ᱜᱟᱱ ᱜᱨᱟᱢ ᱥᱟᱵᱷᱟ ᱠᱚ ᱡᱟᱱᱠᱟᱨᱤ ᱵᱟᱹᱱᱩᱜ ᱟᱹᱱᱤᱡ, ᱚᱱᱟ ᱠᱟᱨᱚᱱ ᱛᱮ ᱪᱤᱠᱟᱹᱜ ᱠᱟᱱᱟ, ᱠᱤᱪᱷᱩ ᱜᱟᱱ ᱦᱚᱲ ᱱᱤᱡᱮᱨᱟᱜ ᱦᱟᱥᱟ ᱠᱚ ᱟᱹᱠᱷᱨᱤᱧᱮᱜᱼᱟ, ᱡᱚᱵᱠᱤ ᱪᱟᱥᱵᱟᱥ ᱦᱟᱥᱟ ᱫᱚ ᱱᱮᱪᱟᱨ ᱵᱟᱢ ᱪᱮᱧᱡᱽ ᱫᱟᱲᱮᱭᱟᱜᱼᱟ᱾ ᱱᱤᱛᱚᱜ ᱪᱤᱠᱟᱹᱜ ᱠᱟᱱᱟ, ᱱᱮᱪᱟᱨ ᱠᱚ ᱪᱮᱧᱡᱟ᱾ ᱱᱚᱣᱟ ᱟᱹᱰᱤ ᱢᱟᱨᱟᱝ ᱯᱨᱚᱵᱞᱮᱢ ᱠᱟᱱᱟ, ᱪᱷᱳᱴᱟ ᱯᱨᱚᱵᱞᱮᱢ ᱫᱚ ᱵᱟᱝ᱾ ᱡᱷᱟᱲᱠᱷᱚᱸᱰ ᱜᱚᱵᱷᱚᱨᱱᱢᱮᱱᱴ ᱱᱚᱣᱟ ᱨᱮ ᱫᱷᱮᱭᱟᱱ ᱯᱩᱨᱵᱚᱠ ᱫᱚᱦᱚ ᱫᱚᱨᱠᱟᱨᱚᱜ ᱠᱟᱱᱟ ᱠᱤ ᱱᱮᱪᱟᱨ ᱪᱮᱧᱡᱚᱜ ᱠᱟᱱᱟ, ᱞᱮᱱᱰ ᱨᱮᱱᱟᱜ ᱡᱟᱦᱟᱸ ᱱᱮᱪᱟᱨ, ᱡᱟᱦᱟᱸ CNT act ᱨᱮ ᱢᱮᱱ ᱟᱠᱟᱫ ᱠᱤ ᱱᱮᱪᱟᱨ ᱵᱟᱝ ᱪᱮᱧᱡᱚᱜ ᱫᱚᱨᱠᱟᱨ ᱠᱟᱱᱟ, ᱚᱱᱟ ᱱᱮᱪᱟᱨ ᱱᱤᱛᱚᱜ ᱪᱮᱧᱡᱽ ᱠᱟᱛᱮ ᱯᱩᱨᱟᱹ ᱠᱚ ᱟᱹᱠᱷᱨᱤᱧᱮᱜᱼᱟ᱾ ᱟᱨ ᱡᱚᱵᱠᱤ ᱱᱚᱣᱟ ᱢᱤᱭᱩᱴᱮᱥᱚᱱ ᱮᱜᱼᱟ, ᱧᱮᱞᱮᱜᱼᱟ ᱚᱱᱟ ᱠᱷᱟᱛᱟ ᱱᱚᱢᱵᱚᱨ, ᱯᱞᱚᱴ ᱱᱚᱢᱵᱚᱨ, ᱚᱞᱨᱮᱰᱤ ᱱᱚᱣᱟ ᱫᱚ CNT act ᱫᱟᱭᱨᱟ ᱨᱮ ᱦᱤᱡᱩᱜ ᱠᱟᱱᱟ, ᱢᱟᱱᱮ ᱪᱟᱥ ᱦᱟᱥᱟ ᱠᱟᱱᱟ, ᱢᱟᱱᱮ ᱢᱮᱱᱟ ᱵᱚᱱ ᱱᱚᱣᱟ ᱫᱚ ᱠᱷᱮᱛᱤ ᱵᱟᱲᱤ ᱦᱟᱥᱟ ᱠᱟᱱᱟ᱾ ᱮᱱᱠᱷᱟᱱ ᱥᱚᱨᱠᱟᱨ ᱛᱚ ᱴᱷᱤᱠᱟᱹᱭᱮᱜᱼᱟ, ᱢᱟᱱᱞᱮ ᱡᱟᱦᱟᱸᱭ ᱟᱹᱠᱷᱨᱤᱧᱮᱜᱼᱟ ᱩᱱᱤ ᱢᱮᱱᱟᱭ ᱪᱚᱞᱚ ᱤᱧᱟᱹᱜ ᱯᱩᱭᱥᱟᱹ ᱴᱟᱠᱟ ᱵᱟᱹᱱᱩᱜ ᱟᱹᱱᱤᱡ, ᱟᱨᱦᱚᱸ ᱡᱟᱦᱟᱱᱟᱜ ᱠᱟᱨᱚᱱ ᱛᱮᱜᱮ ᱩᱱᱤ ᱟᱹᱠᱷᱨᱤᱧᱮᱜᱼᱟ᱾ ᱮᱱᱠᱷᱟᱱ ᱥᱚᱨᱠᱟᱨ ᱨᱮᱡᱤᱥᱴᱨᱮᱥᱚᱱ ᱡᱚᱠᱷᱚᱱ ᱢᱟᱭ ᱴᱷᱤᱠᱟᱹᱭᱮᱫ ᱜᱮ ᱱᱚᱣᱟ ᱫᱚ ᱚᱠᱟ ᱦᱟᱥᱟ ᱠᱟᱱᱟ, ᱱᱚᱣᱟ ᱫᱚ ᱱᱤᱱᱟᱹᱜ ᱱᱚᱢᱵᱚᱨ ᱯᱞᱚᱴ ᱠᱟᱱᱟ, ᱱᱤᱱᱟᱹᱜ ᱱᱚᱢᱵᱚᱨ ᱠᱷᱟᱛᱟ ᱱᱚᱢᱵᱚᱨ ᱠᱟᱱᱟ, ᱮᱱᱠᱷᱟᱱ ᱱᱚᱣᱟ CNT act ᱫᱟᱭᱨᱟ ᱨᱮ ᱱᱚᱣᱟ ᱦᱟᱥᱟ ᱢᱟ ᱦᱤᱡᱩᱜᱼᱟ, ᱱᱚᱣᱟ ᱪᱟᱥ ᱦᱟᱥᱟ ᱠᱟᱱᱟ᱾ ᱪᱮᱫᱟᱜ ᱟᱢᱮᱢ ᱱᱚᱣᱟᱢ ᱤᱭᱟᱹᱭᱟ? ᱟᱢ ᱢᱮᱛᱟᱭ ᱢᱮ ᱜᱨᱟᱢ ᱥᱟᱵᱷᱟ ᱠᱷᱚᱱ ᱯᱟᱨᱢᱤᱥᱚᱱ ᱟᱹᱜᱩᱭ ᱢᱮ, NOC ᱟᱹᱜᱩᱭ ᱢᱮ ᱜᱨᱟᱢ ᱥᱟᱵᱷᱟ ᱠᱷᱚᱱ, ᱤᱥᱠᱮ ᱵᱟᱫ ᱜᱮ ᱟᱢ ᱚᱱᱟ ᱠᱟᱹᱢᱤᱢ ᱫᱟᱲᱮᱭᱟᱜᱼᱟ ᱪᱮ ᱟᱹᱠᱷᱨᱤᱧᱮᱢ ᱫᱟᱲᱮᱭᱟᱜᱼᱟ ᱦᱟᱥᱟ᱾ ᱠᱟᱨᱚᱱ ᱞᱟᱹᱭ ᱢᱮ ᱪᱮᱫ ᱞᱟᱹᱜᱤᱫ ᱮᱢ ᱟᱹᱠᱷᱨᱤᱧᱟ᱾ ᱛᱮᱦᱮᱧ ᱱᱚᱜᱼᱚ ᱱᱟ ᱠᱚᱢ ᱥᱮ ᱠᱚᱢ CNT act ᱦᱟᱥᱟ, ᱮᱴᱟᱜᱟᱜ ᱫᱚ ᱵᱟᱹᱧ ᱢᱮᱱᱟ, ᱟᱱᱟᱵᱟᱫ ᱡᱟᱦᱟᱱᱟᱜ ᱴᱟᱺᱰᱤ ᱦᱟᱥᱟ ᱠᱚ ᱢᱮᱱᱟᱜᱼᱟ, ᱪᱮ ᱜᱷᱩᱴᱩ ᱦᱟᱥᱟ ᱠᱚ, ᱪᱮ ᱵᱟᱠᱷᱟᱱ ᱟᱨᱚ ᱡᱟᱦᱟᱸ ᱜᱮ ᱱᱟᱜ ᱢᱟᱱᱮ ᱪᱟᱥ ᱨᱮ ᱵᱟᱭ ᱦᱩᱭᱩᱜ ᱠᱟᱱᱟ, ᱚᱱᱠᱟᱱᱟᱜ ᱦᱟᱥᱟ ᱫᱚᱵᱚᱱ ᱟᱹᱠᱷᱨᱤᱧ, ᱢᱟᱱᱮ ᱟᱹᱠᱷᱨᱤᱧ ᱫᱟᱲᱮᱭᱟᱜᱼᱟ ᱡᱟ ᱨᱳᱡᱽᱢᱟᱨᱟ ᱦᱤᱥᱟᱹᱵ ᱛᱮ᱾ ᱢᱮᱱᱠᱷᱟᱱ ᱱᱤᱛᱚᱜ ᱫᱚ ᱦᱚᱲ ᱱᱚᱝᱠᱟ ᱠᱚ ᱟᱹᱠᱷᱨᱤᱧᱮᱜᱼᱟ, ᱥᱟᱦᱟᱨ ᱡᱟᱦᱟᱸ ᱛᱤᱱᱟᱹᱜ ᱜᱮ ᱢᱮᱱᱟᱜᱼᱟ, ᱪᱟᱦᱮ ᱵᱳᱠᱟᱨᱳ ᱦᱩᱭᱩᱜ, ᱫᱷᱟᱱᱵᱟᱫᱽ ᱦᱩᱭᱩᱜ, ᱜᱤᱨᱤᱰᱤ ᱦᱩᱭᱩᱜ, ᱡᱟᱦᱟᱸ ᱡᱟᱦᱟᱸ ᱪᱷᱮᱛᱨᱚ ᱨᱮ CNT act ᱯᱟᱲᱟᱜ ᱠᱟᱱᱟ, ᱱᱚᱣᱟ ᱠᱚ ᱡᱮᱛᱮ ᱪᱷᱮᱛᱨᱚ ᱨᱮ CNT act ᱯᱟᱲᱟᱜ ᱠᱟᱱᱟ᱾ ᱯᱷᱤᱯᱛᱷ ᱥᱤᱰᱩᱞ ᱵᱟᱝ ᱠᱟᱱᱟ, ᱞᱮᱠᱤᱱ CNT act ᱢᱟᱫᱷᱭᱚᱢ ᱛᱮ ᱦᱩᱱᱟᱹᱝ ᱦᱟᱥᱟ ᱵᱟᱧᱪᱟᱜᱼᱟ, ᱞᱮᱠᱤᱱ ᱛᱮᱦᱮᱧ ᱚᱱᱟ ᱦᱟᱥᱟ ᱦᱚᱸ ᱵᱟᱝ ᱵᱟᱧᱪᱟᱣ ᱫᱟᱲᱮᱭᱟᱜᱼᱟ᱾ ᱫᱷᱟᱱᱵᱟᱫᱽ ᱞᱮᱠᱟᱱ ᱡᱟᱭᱜᱟ ᱨᱮ ᱯᱩᱨᱟᱹ ᱚᱵᱮᱫᱷ ᱨᱩᱯ ᱛᱮ ᱟᱹᱠᱷᱨᱤᱧ ᱪᱟᱞᱟᱜ ᱠᱟᱱᱟ, ᱡᱚᱵᱠᱤ CNT act ᱪᱷᱮᱛᱨᱚ ᱠᱟᱱᱟ ᱚᱱᱟ ᱠᱚ᱾ ᱛᱮᱦᱮᱧ ᱵᱚᱱ ᱵᱟᱲᱟᱭᱟ ᱯᱷᱤᱯᱛᱷ ᱥᱤᱰᱩᱞ ᱮᱨᱤᱭᱟ ᱫᱚ ᱵᱟᱝ ᱠᱟᱱᱟ, ᱞᱮᱠᱤᱱ CNT act ᱛᱮ ᱚᱸᱰᱮ ᱦᱟᱥᱟ ᱵᱟᱧᱪᱟᱜ ᱫᱚᱨᱠᱟᱨ᱾ ᱛᱮᱦᱮᱧ ᱚᱱᱟ ᱠᱚᱨᱮ ᱦᱚᱸ ᱦᱟᱥᱟ ᱵᱟᱭ ᱵᱟᱧᱪᱟᱜ ᱠᱟᱱᱟ᱾ ᱡᱟᱢᱥᱮᱫᱽᱯᱩᱨ CNT act ᱦᱚᱸ ᱢᱮᱱᱟᱜᱼᱟ, ᱯᱷᱤᱯᱛᱷ ᱥᱤᱰᱩᱞ ᱦᱚᱸ ᱢᱮᱱᱟᱜᱼᱟ, ᱵᱟᱱᱟᱨ ᱫᱷᱟᱹᱡᱤᱭᱟ ᱩᱲᱟᱣ ᱠᱟᱛᱮ ᱡᱟᱢᱥᱮᱫᱽᱯᱩᱨ ᱦᱚᱸ ᱯᱩᱨᱟᱹ ᱟᱹᱠᱷᱨᱤᱧ ᱪᱟᱞᱟᱜ ᱠᱟᱱᱟ, ᱯᱷᱮᱨ ᱵᱮᱯᱟᱨ ᱪᱟᱞᱟᱜ ᱠᱟᱱᱟ᱾ ᱜᱚᱨᱢᱮᱱᱴ ᱵᱟᱲᱟᱭᱟ, ᱞᱮᱠᱤᱱ ᱱᱚᱣᱟ ᱠᱚ ᱵᱟᱭ, ᱞᱮᱠᱤᱱ ᱱᱚᱣᱟ ᱫᱚ ᱥᱮᱫᱟᱭ ᱫᱚ ᱟᱹᱰᱤ ᱵᱮᱥ ᱛᱟᱦᱮᱸᱜᱼᱟ᱾ ᱟᱝᱨᱮᱡᱽ ᱫᱚ ᱵᱷᱟᱞᱮ ᱟᱵᱚ ᱴᱷᱮᱱ ᱵᱷᱟᱨᱚᱛ ᱫᱤᱥᱚᱢ ᱨᱮ ᱥᱟᱥᱚᱱ ᱞᱮᱫᱟᱭ, ᱢᱮᱱᱠᱷᱟᱱ ᱟᱹᱫᱤᱵᱟᱹᱥᱤ ᱠᱚᱫᱚ ᱵᱟᱭ ᱥᱟᱥᱚᱱ ᱫᱟᱲᱮᱭᱟᱜ ᱠᱚᱣᱟ᱾ ᱟᱹᱫᱤᱵᱟᱹᱥᱤ ᱥᱟᱶ ᱛᱮᱜᱮ ᱛᱟᱦᱮᱸᱜᱼᱟ᱾ ᱟᱹᱫᱤᱵᱟᱹᱥᱤ ᱞᱟᱹᱜᱤᱫ ᱟᱹᱰᱤ ᱜᱟᱱ ᱟᱭᱢᱟ ᱠᱟᱹᱱᱩᱱᱮ ᱵᱮᱱᱟᱣ ᱞᱮᱫᱟ, ᱫᱟᱹᱵᱤ ᱞᱮᱫᱟ, ᱦᱚᱠ ᱠᱚ ᱴᱷᱚᱠᱟᱣ ᱞᱮᱫᱟ, ᱟᱨ ᱚᱱᱟ ᱫᱟᱲᱮ ᱠᱚ ᱫᱮᱠᱷᱟᱣ ᱟᱫᱮ ᱛᱟᱦᱮᱸᱫ᱾ ᱟᱨ ᱱᱚᱣᱟᱛᱮ ᱟᱥᱟᱭᱟᱞᱤᱧ ᱱᱤᱛᱚᱜ ᱜᱚᱨᱢᱮᱱᱴ ᱵᱷᱟᱞᱮ ᱱᱚᱣᱟ ᱢᱮᱱ ᱜᱮ ᱢᱮᱱᱮᱫ, ᱪᱟᱦᱮ ᱥᱮᱱᱴᱨᱟᱞ ᱜᱚᱨᱢᱮᱱᱴ ᱟᱨ ᱥᱴᱮᱴ ᱜᱚᱨᱢᱮᱱᱴ ᱠᱤᱱ ᱢᱮᱱᱮᱜᱼᱟ ᱟᱹᱫᱤᱵᱟᱹᱥᱤ ᱤᱫᱤ ᱠᱟᱛᱮ ᱟᱹᱰᱤ ᱰᱷᱮᱨ ᱞᱤᱧ ᱠᱟᱹᱢᱤ ᱠᱟᱱᱟ, ᱢᱮᱱᱠᱷᱟᱱ ᱡᱤᱨᱳ ᱵᱟᱴᱟ ᱥᱟᱱᱱᱟᱴᱟ ᱠᱟᱱᱟ᱾ ᱱᱚᱣᱟ ᱠᱚᱫᱚ ᱡᱮᱛᱮ ᱢᱚᱪᱟᱛᱮ ᱨᱚᱲ ᱜᱤᱰᱤ, ᱵᱟᱠᱚ ᱢᱮᱱᱟ, ᱱᱚᱣᱟ ᱯᱟᱲᱟᱜ ᱢᱚᱪᱟᱛᱮ ᱨᱚᱲ ᱜᱤᱰᱤ ᱠᱟᱜ ᱠᱟᱱᱟ ᱠᱚ᱾ ᱥᱤᱫᱷᱟᱹ ᱠᱟᱛᱷᱟ ᱠᱟᱱᱟ, ᱯᱟᱲᱟᱜ ᱢᱚᱪᱟ ᱛᱮᱠᱚ ᱨᱚᱲ ᱜᱤᱰᱤᱭᱮᱜᱼᱟ᱾ ᱨᱤᱭᱮᱞ ᱨᱮᱫᱚ, ᱜᱨᱟᱣᱩᱱᱰ ᱨᱮᱫᱚ ᱪᱮᱫ ᱦᱚᱸ ᱛᱟᱠᱚ ᱱᱩᱠᱩᱣᱟᱜ ᱥᱴᱨᱟᱠᱪᱟᱨ ᱵᱟᱹᱱᱩᱜ ᱟᱹᱱᱤᱡ᱾ ᱚᱱᱟ ᱥᱴᱨᱟᱠᱪᱟᱨ ᱟᱛᱮ ᱫᱚ ᱪᱮᱫ ᱦᱚᱸ ᱵᱟᱠᱚ ᱠᱟᱹᱢᱤ ᱠᱟᱱᱟ᱾ ᱜᱨᱟᱢ ᱥᱟᱵᱷᱟ ᱢᱟ ᱱᱩᱠᱩ ᱡᱮᱛᱮ ᱦᱚᱲ ᱛᱮ ᱫᱷᱟᱹᱡᱤᱭᱟ ᱠᱩᱲᱟᱹᱣ ᱟᱠᱟᱱ, ᱥᱮ ᱥᱮᱱᱴᱨᱟᱞ ᱜᱚᱨᱢᱮᱱᱴ ᱮᱢ ᱢᱮᱱ ᱭᱟ ᱥᱴᱮᱴ ᱜᱚᱨᱢᱮᱱᱴ, ᱥᱮᱱᱴᱨᱟᱞ ᱜᱚᱨᱢᱮᱱᱴ ᱟᱜ ᱠᱟᱹᱢᱤ ᱨᱮᱢᱟ ᱢᱤᱫᱴᱤᱡ ᱦᱚᱸ ᱜᱨᱟᱢ ᱥᱟᱵᱷᱟ ᱨᱮᱱᱟᱜ ᱢᱚᱦᱚᱛᱛᱚ ᱜᱮ ᱵᱟᱠᱚ ᱫᱚᱦᱚ ᱟᱠᱟᱫᱟ᱾ ᱦᱳᱭ, ᱦᱳᱭ᱾ ᱮᱱᱛᱮᱠᱷᱟᱱ ᱦᱚᱸᱜᱼᱚᱭ ᱡᱟᱦᱟᱸ CNT act ᱨᱮᱱᱟᱜ ᱛᱮᱦᱮᱧ ᱡᱟᱱᱟᱢ ᱢᱟᱦᱟ ᱠᱟᱱᱟ, ᱚᱱᱟ ᱛᱮᱦᱮᱧ ᱠᱚᱨᱯᱳᱨᱮᱴ ᱡᱩᱜᱽ ᱨᱮ ᱡᱩᱫᱤ ᱧᱮᱞᱚᱜᱚᱜᱼᱟ, ᱡᱟᱦᱟᱸ CNT ᱮᱠᱴ ᱪᱷᱮᱛᱨᱚ ᱨᱮ ᱯᱟᱲᱟᱜᱼᱟ, ᱚᱱᱟ ᱠᱚ ᱡᱟᱭᱜᱟ ᱨᱮᱦᱚᱸ ᱛᱤᱦᱤᱧ ᱫᱚ ᱟᱹᱫᱤᱵᱟᱹᱥᱤ ᱠᱚᱫᱚ ᱞᱟᱹᱭ ᱜᱟᱱᱚᱜᱼᱟ ᱩᱪᱪᱷᱮᱫ ᱟᱠᱟᱱᱟ ᱠᱚ, ᱟᱹᱫᱤᱵᱟᱹᱥᱤ ᱫᱚᱠᱚ ᱪᱟᱵᱟᱣ ᱟᱠᱟᱱᱟ, ᱚᱱᱟ ᱠᱚᱨᱮ ᱠᱚ ᱢᱟᱞᱚᱴ ᱩᱛᱟᱹᱨ ᱟᱠᱟᱱᱟ᱾ ᱚᱸᱰᱮ ᱡᱚᱛᱚ ᱠᱚᱨᱯᱳᱨᱮᱴ ᱠᱚ ᱦᱮᱡ ᱠᱟᱛᱮ ᱚᱸᱰᱮ ᱠᱚ ᱜᱤᱨᱟᱹᱵᱟᱹᱥᱤ ᱟᱠᱟᱱᱟ ᱟᱨ ᱚᱱᱟ ᱡᱟᱭᱜᱟ ᱠᱚᱠᱚ ᱫᱚᱠᱷᱚᱞ ᱟᱠᱟᱫᱟ᱾ ᱱᱚᱣᱟ ᱨᱮᱱᱟᱜ ᱛᱟᱞᱟ ᱨᱮᱞᱤᱧ ᱮᱥᱮᱫ ᱵᱤᱱᱟ ᱞᱮᱫᱚᱢ ᱜᱚᱢᱠᱮ᱾ ᱢᱟᱞᱚᱴᱮᱫ ᱠᱚᱣᱟ ᱠᱚ, ᱢᱟᱞᱚᱴ ᱫᱚ ᱵᱟᱠᱚ ᱢᱟᱞᱚᱴ ᱟᱠᱟᱱᱟ, ᱩᱱᱠᱩ ᱫᱚ ᱡᱚᱵᱚᱨᱡᱚᱥᱛᱤ ᱟᱹᱫᱤᱵᱟᱹᱥᱤ ᱢᱟᱞᱚᱴ ᱨᱮᱢ ᱞᱟᱜᱟᱣ ᱟᱠᱟᱱᱟ᱾ ᱮᱱᱠᱷᱟᱱ ᱟᱹᱫᱤᱵᱟᱹᱥᱤ ᱛᱤᱱᱟᱹᱜ ᱫᱤᱱ, ᱪᱮᱫᱟᱜ ᱠᱤ ᱟᱹᱫᱤᱵᱟᱹᱥᱤ ᱴᱷᱮᱱ ᱥᱮᱫᱟᱭ ᱡᱟᱦᱟᱸ ᱞᱮᱠᱟ ᱤᱝᱨᱮᱡᱽ ᱮ ᱢᱮᱱᱟ, ᱱᱤᱦᱟᱹᱛ ᱟᱹᱫᱤᱵᱟᱹᱥᱤ ᱯᱚᱨ ᱣᱟᱨ ᱠᱟᱨ ᱨᱮ ᱦᱳ᱾ ᱟᱹᱫᱤᱵᱟᱹᱥᱤ ᱴᱷᱮᱱ ᱛᱮᱦᱮᱧᱟᱜ ᱰᱮᱴ ᱨᱮ ᱪᱮᱫ ᱢᱮᱱᱟᱜᱼᱟ? ᱮᱡᱩᱠᱮᱥᱚᱱ ᱵᱟᱹᱱᱩᱜ ᱟᱹᱱᱤᱡ, ᱡᱚᱵᱠᱤ ᱠᱚᱱᱥᱴᱤᱴᱤᱭᱩᱥᱚᱱ ᱭᱟ CNT act ᱯᱩᱨᱟᱹ ᱠᱤᱛᱟᱹᱵ ᱠᱟᱱᱟ, ᱢᱤᱫᱴᱤᱡ ᱵᱩᱠ ᱠᱟᱱᱟ, ᱞᱮᱠᱤᱱ ᱚᱱᱟ ᱠᱤᱛᱟᱹᱵ ᱨᱮᱱᱟᱜ ᱫᱷᱟᱨᱟ ᱚᱱᱩᱪᱷᱮᱫ ᱚᱠᱚᱭᱮ ᱯᱟᱲᱦᱟᱣ ᱟᱠᱟᱫ? ᱪᱮᱛᱟᱱ ᱜᱮᱠᱚ ᱟᱸᱡᱚᱢ ᱟᱠᱟᱫ, CNT act ᱠᱟᱵᱟᱨ ᱯᱮᱡᱽ ᱜᱮᱠᱚ ᱯᱟᱲᱦᱟᱣ ᱟᱠᱟᱫ, ᱞᱮᱠᱤᱱ ᱚᱱᱟ ᱵᱷᱤᱛᱤᱨ ᱨᱮ ᱨᱟᱱ ᱛᱤᱱᱟᱹᱜ ᱢᱮᱱᱟᱜᱼᱟ ᱚᱱᱟ ᱫᱚ ᱚᱠᱚᱭ ᱦᱚᱸ ᱵᱟᱠᱚ ᱵᱟᱲᱟᱭᱟ᱾ ᱟᱨ ᱚᱠᱚᱭ ᱞᱟᱹᱞᱟᱹᱭ ᱦᱚᱲ ᱦᱚᱸ ᱵᱟᱹᱱᱩᱜ ᱠᱚᱣᱟ ᱱᱤᱛᱚᱜ᱾ ᱮᱱᱠᱷᱟᱱ ᱥᱚᱨᱠᱟᱨ ᱪᱮᱫ ᱮ ᱪᱤᱠᱟᱹᱭᱟ? ᱡᱮ ᱟᱹᱫᱤᱵᱟᱹᱥᱤ ᱠᱚ ᱡᱩᱫᱤ ᱵᱟᱠᱚ ᱵᱟᱲᱟᱭᱟ, ᱮᱱᱠᱷᱟᱱ ᱠᱚᱢ ᱥᱮ ᱠᱚᱢ ᱩᱱᱤ ᱞᱟᱹᱭ ᱫᱚᱨᱠᱟᱨᱚᱜ ᱠᱟᱱᱟ ᱠᱤ ᱱᱚᱣᱟ ᱛᱮᱫᱚ ᱵᱷᱟᱹᱭ ᱱᱚᱣᱟ ᱵᱟᱧᱪᱟᱜᱼᱟ, ᱱᱚᱣᱟ ᱛᱮᱫᱚ ᱟᱢ ᱜᱮᱛᱚᱢ ᱠᱟᱹᱢᱤ ᱠᱟᱱᱟ᱾ ᱚᱠᱚᱭ ᱛᱮᱦᱮᱧ ᱦᱟᱥᱟ ᱨᱮᱱᱟᱜ ᱴᱨᱟᱱᱥᱯᱷᱟᱨ ᱮᱜᱼᱟ? ᱚᱠᱚᱭ ᱛᱮᱦᱮᱧ ᱥᱤᱳ ᱜᱮᱛᱚᱭ ᱠᱟᱹᱢᱤ ᱠᱟᱱᱟ ᱱᱚᱣᱟ ᱠᱚ᱾ ᱮᱱᱠᱷᱟᱱ ᱥᱤᱳ ᱢᱟ ᱢᱤᱫᱴᱮᱱ ᱥᱚᱨᱠᱟᱨᱤ ᱦᱚᱲ ᱠᱟᱱᱟᱭ ᱛᱚ᱾ ᱩᱱᱤ CNT act ᱫᱟᱨᱮ ᱨᱮ ᱚᱠᱟ ᱢᱮᱱᱟᱜᱼᱟ, ᱚᱠᱟ ᱵᱟᱹᱱᱩᱜ ᱟᱹᱱᱤᱡ, ᱩᱱᱤ ᱢᱟᱭ ᱴᱷᱤᱠᱟᱹ ᱫᱟᱲᱮᱭᱟᱜ ᱠᱟᱱᱟ᱾ ᱚᱠᱟ ᱫᱚ ᱪᱟᱥ ᱦᱟᱥᱟ ᱠᱟᱱᱟ, ᱚᱠᱟ ᱫᱚ ᱟᱵᱟᱫ ᱦᱟᱥᱟ ᱠᱟᱱᱟ, ᱚᱠᱟ ᱫᱚ ᱴᱟᱺᱰᱤ ᱦᱟᱥᱟ ᱠᱟᱱᱟ, ᱚᱠᱟ ᱫᱚ ᱜᱷᱩᱴᱩ ᱦᱟᱥᱟ ᱠᱟᱱᱟ, ᱡᱮᱛᱮᱱᱟᱜ ᱦᱟᱥᱟ ᱩᱱᱤ ᱴᱷᱤᱠᱟᱹ ᱫᱟᱲᱮᱭᱟᱜ ᱠᱟᱱᱟ᱾ ᱢᱮᱱᱠᱷᱟᱱ ᱛᱮᱦᱮᱧ ᱵᱟᱠᱚ ᱴᱷᱤᱠᱟᱹᱭᱮᱫᱼᱟ᱾ ᱟᱨ ᱩᱱᱠᱩ ᱱᱚᱣᱟ ᱪᱟᱦᱟᱣ ᱠᱟᱛᱮᱫ ᱦᱚᱸ ᱩᱱᱠᱩ ᱵᱟᱝ ᱠᱚ ᱞᱟᱹᱭᱮᱫᱼᱟ᱾ ᱟᱨ ᱮᱠᱫᱚᱢ ᱫᱷᱟᱲᱟᱞᱞᱮ ᱛᱮ ᱱᱚᱣᱟ ᱨᱮᱱᱟᱜ ᱠᱤᱨᱤᱧ ᱟᱹᱠᱷᱨᱤᱧ, ᱵᱤᱨᱥᱟ ᱢᱩᱱᱰᱟ ᱦᱟᱜ ᱡᱟᱦᱟᱸ ᱥᱟᱯᱱᱟ ᱛᱟᱦᱮᱸᱜᱼᱟ, ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱩᱱᱟᱹᱜ ᱡᱟᱦᱟᱸ ᱱᱟᱨᱟ ᱠᱚ ᱮᱢ ᱞᱮᱫᱟ ᱠᱤ, ᱢᱟᱱᱮ, ᱱᱚᱣᱟ ᱠᱚ ᱡᱮᱛᱮ ᱠᱚ ᱫᱷᱟᱨᱟᱥᱟᱭᱤ ᱠᱟᱫᱟ᱾ ᱡᱟᱦᱟᱸ ᱞᱮᱠᱟ ᱜᱮ ᱵᱷᱟᱨᱚᱛ ᱥᱣᱟᱫᱷᱤᱱ ᱮᱱᱟ, ᱵᱷᱟᱨᱚᱛ ᱥᱣᱟᱫᱷᱤᱱ ᱯᱚᱨᱮ ᱡᱮᱛᱮ ᱠᱷᱚᱱ ᱫᱩᱨᱫᱟᱥᱟ ᱡᱩᱫᱤ ᱟᱹᱫᱤᱵᱟᱹᱥᱤ ᱠᱚᱣᱟᱜ ᱵᱚᱱ ᱧᱮᱞᱟ, ᱵᱷᱟᱨᱚᱛ ᱥᱣᱟᱫᱷᱤᱱ ᱯᱚᱨᱮ ᱫᱚ ᱡᱮᱛᱮ ᱠᱷᱚᱱ ᱡᱟᱹᱥᱛᱤ ᱫᱩᱨᱫᱟᱥᱟ ᱟᱹᱫᱤᱵᱟᱹᱥᱤ ᱠᱚᱣᱟᱜ ᱦᱩᱭ ᱠᱟᱱᱟ᱾ ᱪᱟᱦᱮ ᱡᱷᱟᱲᱠᱷᱚᱸᱰ ᱮᱠᱞᱟ ᱫᱚ ᱵᱟᱹᱧ ᱢᱮᱱᱟ, ᱜᱚᱴᱟ ᱜᱮ, ᱩᱲᱤᱥᱥᱟ ᱨᱮᱦᱚᱸ ᱛᱮᱦᱮᱧ ᱚᱱᱟ ᱦᱟᱞ ᱜᱮ ᱢᱮᱱᱟᱜᱼᱟ, ᱵᱟᱝᱜᱟᱞ ᱨᱮᱦᱚᱸ ᱛᱮᱦᱮᱧ ᱚᱱᱟ ᱦᱟᱞ ᱜᱮ, ᱮᱡᱩᱠᱮᱥᱚᱱ ᱨᱮᱱᱟᱜ ᱚᱱᱟ ᱜᱮ ᱵᱮᱠᱣᱟᱨᱰᱱᱮᱥ ᱨᱮᱜᱮ ᱮᱡᱩᱠᱮᱥᱚᱱ ᱨᱮ ᱢᱮᱱᱟᱜ ᱵᱚᱱᱟ, ᱦᱮᱞᱛᱷ ᱨᱮ, ᱮᱜᱽᱨᱤᱠᱟᱞᱪᱟᱨ ᱨᱮ, ᱥᱯᱳᱨᱴᱥ ᱨᱮ, ᱵᱤᱵᱷᱤᱱ ᱯᱨᱚᱠᱟᱨᱟᱜ ᱡᱟᱦᱟᱸ ᱡᱤᱱᱤᱥ ᱜᱮ ᱡᱩᱫᱤ ᱵᱚᱱ ᱧᱮᱞᱟ, ᱟᱹᱫᱤᱵᱟᱹᱥᱤ ᱠᱚᱣᱟᱜ ᱫᱚᱭᱱᱤᱭᱚ ᱥᱛᱷᱤᱛᱤ ᱫᱚ ᱠᱟᱹᱦᱤ ᱱᱟ ᱠᱟᱹᱦᱤ ᱯᱚᱞᱤᱴᱤᱠᱟᱞ ᱜᱨᱩᱯ ᱛᱮᱦᱮᱧ ᱟᱨ ᱡᱟᱦᱟᱸᱭ ᱜᱮ ᱱᱩᱠᱩ ᱠᱚ ᱵᱷᱟᱥᱚᱱ ᱵᱟᱡᱤᱭᱮᱜᱼᱟ, ᱱᱚᱣᱟ ᱵᱤᱭᱩᱨᱳᱠᱨᱮᱥᱤ ᱫᱚ ᱵᱟᱭ ᱢᱮᱱᱮᱜᱼᱟ, ᱜᱮᱡᱮᱴᱮᱰ ᱫᱚ ᱵᱟᱭ ᱚᱰᱚᱠᱚᱜ ᱠᱟᱱᱟ, ᱱᱳᱴᱤᱯᱷᱤᱠᱮᱥᱚᱱ ᱫᱚ ᱵᱟᱭ ᱚᱰᱚᱠᱚᱜ ᱠᱟᱱᱟ, ᱡᱮᱛᱮ ᱱᱩᱠᱩ ᱪᱮᱠᱟᱭᱟ ᱠᱚ? ᱯᱨᱮᱥ ᱠᱚᱱᱯᱷᱟᱨᱮᱱᱥ, ᱯᱨᱮᱥ ᱠᱚᱱᱯᱷᱟᱨᱮᱱᱥ ᱨᱮᱠᱚ ᱰᱟᱭᱞᱚᱜ ᱮᱜᱼᱟ, ᱟᱨ ᱦᱟᱸ ᱪᱮᱛᱟᱱ ᱪᱮᱛᱟᱱ ᱠᱤᱪᱷᱩ ᱜᱟᱱ ᱯᱩᱭᱥᱟᱹ ᱴᱟᱠᱟ ᱠᱷᱚᱨᱪᱟ ᱠᱟᱛᱮᱫ ᱚᱯᱪᱟᱨᱤᱠᱛᱟ ᱨᱩᱯ ᱛᱮᱠᱚ ᱱᱤᱵᱷᱟᱹᱣᱮᱜᱼᱟ᱾ ᱟᱨ ᱨᱟᱦᱟ ᱥᱟᱣᱟᱞ ᱵᱤᱨᱥᱟ ᱢᱩᱱᱰᱟ ᱫᱚ ᱢᱤᱫᱴᱤᱡ ᱟᱢ ᱞᱟᱹᱜᱤᱫ ᱥᱮ ᱤᱧ ᱞᱟᱹᱜᱤᱫ ᱫᱚ ᱵᱟᱝ ᱠᱟᱱᱟ, ᱯᱩᱨᱟᱹ ᱵᱷᱟᱨᱚᱛ ᱞᱟᱹᱜᱤᱫ ᱠᱟᱱᱟ᱾ ᱵᱤᱨᱥᱟ ᱢᱩᱱᱰᱟ ᱦᱩᱭᱩᱜ, ᱥᱤᱫᱩ ᱠᱟᱹᱱᱦᱩ, ᱪᱟᱸᱫ ᱵᱷᱟᱭᱨᱚ, ᱯᱷᱩᱞᱳ ᱡᱷᱟᱱᱚ ᱠᱤᱱ ᱦᱩᱭᱩᱜ, ᱴᱮᱸᱴᱤᱭᱟ ᱵᱷᱤᱞ ᱦᱩᱭᱩᱜ, ᱥᱮ ᱟᱨᱚ ᱡᱟᱦᱟᱸ ᱜᱮ ᱟᱹᱫᱤᱵᱟᱹᱥᱤ ᱵᱤᱨ ᱵᱟᱱᱴᱟ ᱠᱚ ᱢᱮᱱᱟᱜ ᱠᱚᱣᱟ, ᱱᱩᱠᱩ ᱫᱚ ᱢᱤᱫᱴᱤᱡ ᱯᱟᱨᱴᱤᱠᱩᱞᱟᱨ ᱥᱚᱢᱟᱡᱽ ᱞᱟᱹᱜᱤᱫ ᱫᱚ ᱵᱟᱝ ᱵᱮᱱᱟᱣ ᱫᱚᱨᱠᱟᱨ ᱠᱟᱱᱟ᱾ ᱪᱮᱫᱟᱜ ᱠᱚ ᱫᱚ ᱯᱩᱨᱟᱹ ᱵᱷᱟᱨᱚᱛ ᱫᱤᱥᱚᱢ ᱨᱮᱱ ᱟᱫᱚᱨᱥ ᱠᱟᱱᱟ ᱠᱚ, ᱵᱷᱟᱨᱚᱛ ᱫᱤᱥᱚᱢ ᱞᱟᱹᱜᱤᱫ ᱠᱚ ᱛᱩᱯᱩᱫ ᱛᱟᱯᱟᱢ ᱞᱮᱱᱟ, ᱞᱟᱹᱲᱦᱟᱹᱭ ᱞᱮᱱᱟ ᱠᱚ, ᱦᱚᱠ ᱟᱹᱭᱫᱟᱹᱨᱤ ᱞᱟᱹᱜᱤᱫ ᱠᱚ ᱠᱚᱭ ᱞᱮᱫ ᱠᱚᱣᱟ᱾ ᱮᱱᱠᱷᱟᱱ ᱱᱚᱣᱟ ᱪᱤᱠᱟᱹᱜ ᱠᱟᱱᱟ? ᱥᱮᱯᱟᱨᱮᱴᱤᱡᱚᱢ ᱮᱭᱟ ᱠᱚ᱾ ᱱᱚᱰᱮ ᱟᱹᱫᱤᱵᱟᱹᱥᱤ ᱠᱚ ᱟᱵᱚ ᱠᱚ ᱵᱷᱮᱜᱟᱨ ᱠᱟᱵᱚ ᱠᱟᱱᱟ, ᱵᱷᱟᱨᱚᱛ ᱫᱤᱥᱚᱢ ᱠᱷᱚᱱ ᱢᱤᱫᱴᱤᱡ ᱟᱞᱟᱜᱽ ᱱᱚᱡᱚᱨᱤᱭᱟ ᱠᱚ ᱮᱢᱟ ᱵᱚᱱ ᱠᱟᱱᱟ᱾ ᱤᱧ ᱫᱩᱧ ᱢᱮᱱᱟ ᱵᱟᱝ, ᱡᱩᱫᱤ ᱟᱢ ᱡᱟᱦᱟᱸ ᱞᱮᱠᱟ ᱞᱳᱦᱚ ᱯᱩᱨᱩᱥ ᱵᱚᱱ ᱢᱮᱱᱟ, ᱥᱚᱨᱫᱟᱨ ᱵᱚᱞᱞᱚᱵᱷ ᱵᱷᱟᱭ ᱯᱟᱴᱮᱞ ᱯᱩᱨᱟᱹ ᱵᱷᱟᱨᱚᱛ ᱨᱤᱱᱤᱡ ᱞᱳᱦᱚ ᱯᱩᱨᱩᱥ ᱠᱟᱱᱟᱭ᱾ ᱮᱱᱠᱷᱟᱱ ᱟᱢ ᱛᱮᱦᱮᱧ ᱯᱩᱨᱟᱹ ᱵᱷᱟᱨᱚᱛ ᱨᱤᱱᱤᱡ, ᱟᱢ ᱱᱚᱣᱟ ᱢᱮᱱ ᱢᱮᱥᱮ, ᱥᱤᱫᱷᱟᱹ ᱠᱟᱛᱷᱟ ᱱᱚᱣᱟ ᱢᱮᱱ ᱢᱮ, ᱵᱷᱟᱨᱚᱛ ᱨᱤᱱᱤᱡ ᱠᱟᱱᱟᱭ᱾ ᱵᱤᱨᱥᱟ ᱢᱩᱱᱰᱟ ᱡᱩᱫᱤᱢ ᱢᱮᱱᱟ, ᱟᱨ ᱡᱚᱱᱡᱟᱛᱤᱭᱚ ᱫᱚ ᱪᱮᱫᱟᱜ ᱮᱢ ᱢᱮᱥᱟᱭ ᱠᱟᱱᱟ? ᱟᱢ ᱯᱩᱨᱟᱹ ᱩᱱᱤ ᱫᱚ ᱢᱮᱱ ᱢᱮ ᱜᱚᱨᱚᱵᱽ, ᱵᱷᱟᱨᱚᱛ ᱨᱤᱱᱤᱡ ᱜᱚᱨᱚᱵᱽ ᱯᱩᱨᱩᱥ ᱠᱟᱱᱟᱭ᱾ ᱵᱷᱟᱨᱚᱛ ᱠᱟ ᱜᱚᱨᱵ ᱯᱩᱨᱩᱥ ᱦᱮ ᱩᱱᱤ ᱫᱚ, ᱥᱤᱫᱷᱟᱹ ᱠᱟᱛᱷᱟ ᱢᱮᱱ ᱢᱮ, ᱜᱚᱨᱚᱵᱽ᱾ ᱜᱟᱞᱢᱟᱨᱟᱣ ᱨᱮ ᱦᱟᱸᱜ ᱤᱧ ᱦᱤᱡᱩᱜ ᱠᱟᱱᱟ, ᱥᱩᱠᱩᱢᱟᱨ ᱜᱚᱢᱠᱮ, ᱚᱱᱟ ᱜᱟᱞᱢᱟᱨᱟᱣ ᱨᱮ ᱦᱟᱸᱜ ᱤᱧ ᱦᱤᱡᱩᱜ ᱠᱟᱱᱟ, ᱚᱱᱟ ᱡᱟᱦᱟᱸ ᱡᱚᱱᱡᱟᱛᱤᱭᱚ ᱜᱚᱨᱚᱵᱽ ᱫᱤᱵᱚᱥ ᱨᱮᱱᱟᱜ ᱠᱟᱛᱷᱟ ᱦᱤᱡᱩᱜ ᱠᱟᱱᱟ, ᱚᱱᱟ ᱵᱟᱵᱚᱫ ᱛᱮᱦᱚᱸ ᱜᱟᱞᱢᱟᱨᱟᱣ ᱨᱮᱧ ᱦᱤᱡᱩᱜ ᱠᱟᱱᱟ᱾ ᱟᱨ ᱛᱤᱦᱤᱧ ᱡᱟᱦᱟᱸ CNT act ᱨᱮᱱᱟᱜ ᱡᱟᱱᱟᱢ ᱢᱟᱦᱟ ᱠᱟᱱᱟ, ᱱᱚᱣᱟ CNT act ᱨᱮ 19 ᱜᱚᱴᱟᱝ ᱪᱮᱯᱴᱟᱨ ᱢᱮᱱᱟᱜ ᱟᱠᱟᱫᱟ, ᱟᱨ ᱚᱱᱟ 19 ᱜᱚᱴᱟᱝ ᱪᱮᱯᱴᱟᱨ ᱵᱷᱤᱛᱤᱨ ᱨᱮ ᱫᱷᱟᱨᱟ ᱢᱮᱱᱟᱜ ᱟᱠᱟᱫᱟ, 271 ᱜᱚᱴᱟᱝ ᱫᱷᱟᱨᱟ ᱢᱮᱱᱟᱜ ᱟᱠᱟᱫᱟ᱾ ᱟᱨ ᱥᱟᱱᱟᱢ ᱫᱷᱟᱨᱟ ᱜᱮ ᱡᱚᱯᱲᱟᱣ ᱢᱮᱱᱟᱜ ᱟᱠᱟᱫᱟ ᱵᱤᱨ ᱵᱩᱨᱩ ᱥᱟᱞᱟᱜ, ᱥᱟᱱᱟᱢ ᱫᱷᱟᱨᱟ ᱜᱮ ᱡᱚᱯᱲᱟᱣ ᱢᱮᱱᱟᱜ ᱟᱠᱟᱫᱟ ᱫᱟᱜ ᱫᱟᱠᱟ ᱥᱟᱞᱟᱜ, ᱥᱟᱱᱟᱢ ᱫᱷᱟᱨᱟ ᱜᱮ ᱡᱚᱯᱲᱟᱣ ᱢᱮᱱᱟᱜ ᱟᱠᱟᱫᱟ ᱪᱟᱥ ᱟᱵᱟᱫ ᱥᱟᱞᱟᱜ, ᱦᱟᱥᱟ ᱫᱷᱩᱲᱤ ᱥᱟᱞᱟᱜ᱾ ᱮᱱᱛᱮ ᱠᱷᱟᱱ ᱱᱚᱣᱟ ᱠᱚ ᱵᱟᱵᱚᱫ ᱥᱟᱶ ᱥᱟᱶᱛᱮ ᱛᱤᱦᱤᱧ ᱡᱟᱦᱟᱸ ᱠᱟᱛᱷᱟ ᱵᱚᱱ ᱢᱮᱢᱮᱱ ᱠᱟᱱ, ᱢᱮᱱᱫᱚ ᱡᱚᱱᱡᱟᱛᱤ ᱜᱚᱨᱚᱵᱽ ᱫᱤᱵᱚᱥ ᱡᱟᱦᱟᱸ ᱦᱤᱡᱩᱜ ᱠᱟᱱ, ᱚᱱᱟ ᱠᱚ ᱵᱟᱵᱚᱫ ᱛᱮᱦᱚᱸ ᱵᱚᱱ ᱜᱟᱞᱢᱟᱨᱟᱣᱟ᱾ ᱥᱟᱶ ᱨᱮ ᱢᱮᱱᱟᱭ ᱠᱟᱫᱮᱭᱟ ᱥᱩᱠᱩᱢᱟᱨ ᱥᱚᱨᱮᱱ ᱜᱚᱢᱠᱮ᱾ ᱟᱨ ᱱᱤᱛ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱟᱵᱚ ᱵᱚᱱ ᱜᱟᱞᱢᱟᱨᱟᱣᱮᱫ ᱛᱟᱦᱮᱸᱫ CNT act ᱥᱟᱶᱛᱮ ᱛᱤᱦᱤᱧ ᱞᱮᱠᱟᱱ ᱫᱤᱱ ᱨᱮ ᱡᱟᱦᱟᱸ ᱠᱮᱱᱫᱨᱚ ᱥᱚᱨᱠᱟᱨᱮ ᱜᱷᱳᱥᱚᱱᱟ ᱟᱠᱟᱫ, ᱢᱮᱱᱫᱚ ᱵᱤᱨᱥᱟ ᱢᱩᱱᱰᱟᱣᱟᱜ ᱡᱟᱱᱟᱢ ᱢᱟᱦᱟ, ᱡᱚᱱᱡᱟᱛᱤ ᱜᱚᱣᱨᱚᱵᱽ ᱫᱤᱵᱚᱥ, ᱱᱚᱣᱟ ᱵᱟᱵᱚᱫ ᱛᱮᱵᱚᱱ ᱜᱟᱞᱢᱟᱨᱟᱣᱮᱫ ᱛᱟᱦᱮᱸᱫ᱾ ᱟᱨ ᱟᱵᱚ ᱥᱟᱶ ᱨᱮ ᱱᱤᱛ ᱦᱚᱸ ᱢᱮᱱᱟᱭ ᱠᱟᱫᱮ ᱜᱮᱭᱟ ᱡᱚᱯᱲᱟᱣ ᱠᱟᱛᱮᱫ ᱢᱟᱱᱚᱛᱟᱱ ᱥᱩᱠᱩᱢᱟᱨ ᱥᱚᱨᱮᱱ ᱜᱚᱢᱠᱮ, ᱩᱱᱤ ᱥᱟᱞᱟᱜ ᱵᱚᱱ ᱜᱟᱞᱢᱟᱨᱟᱣᱟ᱾ ᱮᱱᱛᱮ ᱠᱷᱟᱱ ᱱᱩᱱᱟᱹᱜ ᱦᱟᱹᱵᱤᱡ ᱟᱵᱚ ᱡᱟᱦᱟᱸ ᱵᱚᱱ ᱜᱟᱞᱢᱟᱨᱟᱣᱮᱫ ᱛᱟᱦᱮᱸᱫ, ᱟᱹᱫᱤᱵᱟᱹᱥᱤ ᱠᱚ ᱪᱮᱛᱟᱱ ᱨᱮ ᱛᱤᱱᱟᱹᱜ ᱱᱟᱦᱟᱪᱟᱨ ᱦᱩᱭ ᱟᱠᱟᱱᱟ, ᱚᱱᱟ ᱱᱟᱦᱟᱪᱟᱨ ᱵᱟᱵᱚᱫ ᱛᱮ ᱥᱩᱠᱩᱢᱟᱨ ᱜᱚᱢᱠᱮ ᱞᱟᱹᱭᱮᱫ ᱛᱟᱦᱮᱸᱫ᱾ ᱟᱨ ᱚᱱᱮ ᱚᱱᱟ ᱱᱟᱦᱟᱪᱟᱨ ᱨᱮᱱᱟᱜ ᱡᱟᱦᱟᱱᱟᱜ ᱞᱮᱠᱷᱟ ᱡᱚᱠᱷᱟ ᱵᱟᱹᱱᱩᱜ ᱟᱠᱟᱫᱟ ᱢᱤᱫ ᱞᱮᱛᱟᱲ᱾ ᱢᱮᱱᱫᱚ ᱛᱤᱦᱤᱧ ᱞᱮᱠᱟᱱ ᱫᱤᱱ ᱨᱮ, 1908 ᱥᱟᱹᱦᱤᱛ ᱨᱮᱱᱟᱜ ᱛᱤᱦᱤᱧ ᱞᱮᱠᱟᱱ ᱫᱤᱱ ᱨᱮ ᱱᱚᱣᱟ CNT act ᱧᱟᱢ ᱟᱠᱟᱱ ᱛᱟᱦᱮᱸᱫ ᱟᱹᱫᱤᱵᱟᱹᱥᱤ ᱠᱚ ᱦᱟᱥᱟ ᱫᱷᱩᱲᱤ ᱵᱟᱧᱪᱟᱣ ᱞᱟᱹᱜᱤᱫ ᱛᱮ᱾ ᱴᱷᱤᱠ ᱱᱚᱝᱠᱟ ᱜᱮ ᱦᱚᱞᱟ ᱞᱮᱠᱟᱱᱟᱜ ᱫᱤᱱ ᱨᱮ, 10 ᱱᱚᱵᱷᱮᱢᱵᱚᱨ, ᱢᱮᱱᱫᱚ 10 ᱱᱚᱵᱷᱮᱢᱵᱚᱨ ᱦᱤᱞᱳᱜ 1855 ᱥᱟᱹᱦᱤᱛ ᱚᱱᱟ ᱫᱚ ᱯᱟᱲᱟᱜᱼᱟ, ᱚᱱᱟ ᱦᱤᱞᱳᱜ ᱱᱚᱝᱠᱟᱱ ᱢᱤᱫᱴᱟᱝ ᱞᱚ ᱞᱟᱹᱜᱩ ᱞᱮᱱᱟ, ᱢᱮᱱᱫᱚ ᱢᱟᱨᱥᱟᱞ ᱞᱚ ᱞᱟᱹᱜᱩ ᱞᱮᱱᱟ, ᱟᱨ ᱱᱚᱣᱟ ᱫᱟᱨᱟᱭ ᱛᱮ ᱟᱭᱢᱟ ᱟᱹᱫᱤᱵᱟᱹᱥᱤ ᱠᱚ ᱜᱚᱡ ᱦᱚᱪᱚ ᱞᱮᱱᱟ᱾ ᱟᱭᱢᱟ ᱟᱹᱫᱤᱵᱟᱹᱥᱤ, ᱢᱮᱱᱫᱚ ᱩᱱ ᱚᱠᱛᱚ ᱞᱟᱹᱭ ᱜᱟᱱᱚᱜᱼᱟ ᱡᱮ 14,000 ᱤᱝᱨᱮᱡᱽ ᱥᱤᱯᱟᱹᱦᱤᱭᱟᱜ ᱜᱩᱞᱤᱛᱮ ᱛᱤᱱᱟᱹᱜ ᱦᱟᱡᱟᱨ ᱦᱟᱡᱟᱨ ᱟᱹᱫᱤᱵᱟᱹᱥᱤ ᱠᱚ ᱡᱤᱣᱤ ᱠᱚ ᱟᱞᱟᱭ ᱞᱮᱫᱟ᱾ ᱢᱮᱱᱫᱚ ᱡᱤᱣᱤ ᱪᱟᱞᱟᱣ ᱞᱮᱱ ᱛᱟᱠᱚᱣᱟ᱾ ᱱᱩᱱᱟᱹᱜ ᱦᱚᱸ ᱢᱤᱫᱴᱟᱝ ᱵᱚᱛᱚᱨᱟᱱ ᱞᱚ ᱦᱮᱡ ᱟᱠᱟᱱ ᱛᱟᱦᱮᱸᱫ, ᱢᱟᱨᱥᱟᱞ ᱞᱚ᱾ ᱟᱨ ᱢᱟᱨᱥᱟᱞ ᱞᱚ ᱫᱚ ᱡᱟᱦᱟᱸ ᱫᱚ ᱡᱟᱦᱟᱸᱭ ᱯᱷᱟᱹᱫ ᱠᱚᱠᱚ ᱛᱟᱦᱮᱱᱟ, ᱩᱱᱠᱩᱣᱟᱜ ᱟᱣᱛᱟ ᱨᱮᱜᱮ ᱢᱤᱫᱴᱟᱝ ᱮᱞᱟᱠᱟ ᱥᱮ ᱛᱤᱱᱟᱹᱜ ᱢᱟᱨᱟᱝ ᱡᱟᱭᱜᱟ ᱠᱚ ᱮᱢᱟᱣ ᱠᱚᱣᱟ, ᱩᱱᱠᱩ ᱵᱟᱵᱚᱫ ᱛᱮᱜᱮ ᱚᱱᱟ ᱥᱟᱥᱚᱱ ᱦᱩᱭᱩᱜᱼᱟ᱾ ᱟᱨ ᱱᱚᱝᱠᱟ ᱠᱟᱛᱮ ᱟᱹᱫᱤᱵᱟᱹᱥᱤ ᱪᱮᱛᱟᱱ ᱨᱮ ᱱᱟᱦᱟᱪᱟᱨ ᱦᱩᱭ ᱟᱠᱟᱱᱟ᱾ ᱚᱱᱟ ᱛᱟᱭᱚᱢ CNT act ᱧᱟᱢ ᱮᱱᱟ᱾ ᱢᱮᱱᱠᱷᱟᱱ ᱱᱤᱛᱚᱜ ᱚᱠᱛᱚ ᱨᱮ ᱡᱟᱦᱟᱸ ᱵᱚᱱ ᱜᱟᱞᱢᱟᱨᱟᱣᱮᱫ ᱛᱟᱦᱮᱸᱫ, ᱡᱚᱱᱡᱟᱛᱤ ᱜᱳᱣᱨᱚᱵ ᱫᱤᱵᱚᱥ, ᱦᱚᱸᱜᱼᱚᱭ ᱱᱚᱣᱟ ᱠᱮᱱᱫᱨᱚ ᱥᱚᱨᱠᱟᱨ ᱡᱟᱦᱟᱸᱭ ᱜᱷᱳᱥᱚᱱᱟ ᱟᱠᱟᱫ, ᱱᱚᱣᱟ ᱵᱟᱵᱚᱫ ᱛᱮ ᱥᱤᱵᱥᱚᱝᱠᱚᱨ ᱳᱨᱟᱣ ᱜᱚᱢᱠᱮ ᱢᱮᱱ ᱟᱠᱟᱫᱟᱭ ᱡᱮ ᱵᱟᱝᱢᱟ ᱱᱚᱣᱟ ᱫᱚ ᱟᱹᱫᱤᱵᱟᱹᱥᱤ ᱠᱚᱣᱟᱜ ᱢᱤᱫᱴᱟᱝ ᱯᱟᱣᱱᱟ ᱠᱟᱱ ᱛᱟᱠᱚᱣᱟ, ᱩᱱᱤ ᱚᱱᱟ ᱠᱟᱛᱷᱟᱭ ᱢᱮᱱ ᱟᱠᱟᱫᱟᱭ᱾ ᱢᱮᱱᱠᱷᱟᱱ ᱤᱧ ᱱᱚᱰᱮ ᱥᱩᱠᱩᱢᱟᱨ ᱜᱚᱢᱠᱮ ᱴᱷᱮᱱ ᱱᱚᱣᱟ ᱠᱩᱠᱞᱤᱧ ᱫᱚᱦᱚᱭᱟ ᱱᱤᱛ, ᱡᱮ ᱦᱚᱸᱜᱼᱚᱭ ᱡᱚᱱᱡᱟᱛᱤ ᱜᱳᱣᱨᱚᱵ ᱫᱤᱵᱚᱥ ᱡᱟᱦᱟᱸ ᱠᱮᱱᱫᱨᱚ ᱥᱚᱨᱠᱟᱨᱮ ᱢᱮᱢᱮᱱ ᱠᱟᱱᱟ, ᱱᱚᱣᱟ ᱠᱚᱫᱚ ᱟᱹᱫᱤᱵᱟᱹᱥᱤᱭᱟᱜ ᱵᱷᱟᱹᱞᱟᱹᱭ ᱞᱟᱹᱜᱤᱫ ᱥᱮ ᱟᱹᱫᱤᱵᱟᱹᱥᱤ ᱵᱷᱩᱞᱟᱹᱣ ᱞᱟᱹᱜᱤᱫ ᱱᱚᱣᱟ ᱠᱟᱛᱷᱟᱭ ᱢᱮᱢᱮᱱ ᱠᱟᱱᱟ? ᱪᱚᱞᱚ, ᱟᱹᱰᱤ ᱟᱹᱰᱤ ᱥᱟᱨᱦᱟᱣ᱾ ᱱᱚᱣᱟ ᱫᱚ ᱟᱹᱞᱤᱧ ᱫᱚ ᱥᱤᱫᱷᱟᱹ ᱥᱤᱫᱷᱟᱹ ᱞᱤᱧ ᱢᱮᱱᱟ, ᱱᱚᱣᱟ ᱫᱚ ᱵᱷᱩᱞᱟᱹᱣ ᱞᱟᱹᱜᱤᱫ ᱠᱟᱱᱟ᱾ ᱥᱟᱹᱨᱤᱜᱮ ᱡᱩᱫᱤ ᱮᱢᱚᱜ ᱨᱮᱱᱟᱜ ᱛᱟᱦᱮᱸ ᱠᱚᱜᱼᱟ ᱦᱩᱱᱟᱹᱝ, ᱮᱱᱠᱷᱟᱱ ᱟᱹᱰᱤ ᱥᱮᱫᱟᱭ ᱨᱮᱜᱮ ᱟᱹᱰᱤ ᱜᱟᱱ ᱚᱱᱠᱟᱱᱟᱜ ᱡᱤᱱᱤᱥ ᱱᱤᱛᱚᱜ ᱦᱚᱸ ᱢᱮᱱᱟᱜᱼᱟ, ᱡᱟᱦᱟᱸ ᱞᱮᱠᱟ ᱜᱨᱟᱢ ᱥᱟᱵᱷᱟ ᱨᱮᱱᱟᱜ ᱡᱟᱦᱟᱸ ᱥᱚᱠᱛᱤ ᱢᱮᱱᱟᱜᱼᱟ, ᱯᱩᱨᱱᱚᱛᱟ ᱵᱟᱭ ᱞᱟᱹᱜᱩ ᱟᱠᱟᱱᱟ᱾ ᱱᱚᱜᱼᱚ ᱱᱟ ᱠᱚ ᱦᱩᱱᱟᱹᱝ ᱞᱟᱹᱜᱩ ᱫᱚᱨᱠᱟᱨᱚᱜ ᱛᱟᱦᱮᱸ ᱠᱟᱱᱟ᱾ ᱮᱱᱠᱷᱟᱱ ᱱᱚᱣᱟ ᱫᱚ ᱠᱟᱹᱦᱤ ᱱᱟ ᱠᱟᱹᱦᱤ ᱱᱚᱣᱟ ᱫᱚ ᱵᱷᱩᱞᱟᱹᱣ ᱞᱟᱹᱜᱤᱫ ᱠᱟᱱᱟ᱾ ᱱᱤᱛᱚᱜ ᱟᱹᱰᱤ ᱜᱟᱱ ᱡᱟᱭᱜᱟ ᱨᱮ ᱪᱩᱱᱟᱣ ᱠᱚ ᱦᱩᱭᱩᱜ ᱠᱟᱱᱟ, ᱛᱚ ᱟᱹᱰᱤ ᱜᱟᱱ ᱡᱟᱭᱜᱟ ᱨᱮ ᱵᱤᱡᱮᱯᱤ ᱜᱚᱨᱢᱮᱱᱴ ᱵᱟᱨ ᱵᱟᱨᱮ ᱦᱟᱨᱟᱣ ᱤᱫᱤᱜ ᱠᱟᱱᱟ᱾ ᱟᱨ ᱠᱷᱟᱥ ᱛᱚᱨ ᱯᱚᱨ ᱧᱮᱞ ᱟᱵᱚᱱ ᱴᱨᱟᱭᱵᱟᱞ ᱠᱚ ᱱᱚᱣᱟ ᱨᱮ ᱢᱩᱠᱷᱭᱚ ᱵᱷᱩᱢᱤᱠᱟ ᱠᱚ ᱱᱤᱵᱷᱟᱹᱣ ᱟᱠᱟᱫᱼᱟ᱾ ᱡᱟᱦᱟᱸ ᱞᱮᱠᱟ ᱟᱵᱚ ᱵᱚᱱ ᱢᱮᱱ ᱫᱟᱲᱮᱭᱟᱜᱼᱟ, 10ᱴᱤ ᱨᱟᱡᱽᱡᱚ ᱨᱮ ᱱᱚᱣᱟ ᱴᱨᱟᱭᱵᱟᱞ ᱢᱮᱱᱟᱜ ᱟᱠᱟᱫ ᱠᱚᱣᱟ᱾ ᱟᱨ ᱡᱮᱦᱮᱛᱩ ᱚᱱᱟ ᱵᱚᱦᱩᱞ ᱮᱥᱮᱱ ᱡᱟᱦᱟᱸ ᱨᱮ ᱵᱤᱡᱮᱯᱤᱭᱟᱜ ᱢᱟᱲᱟᱝ ᱥᱟᱛᱛᱟ ᱨᱮ ᱦᱤᱡᱩᱜ ᱨᱮᱱᱟᱜ ᱟᱹᱰᱤ ᱢᱟᱨᱟᱝ ᱚᱱᱟ ᱨᱳᱞ ᱠᱚ ᱱᱤᱵᱷᱟᱹᱣ ᱟᱠᱟᱫ, ᱡᱟᱦᱟᱸ ᱞᱮᱠᱟ ᱢᱚᱦᱟᱨᱟᱥᱴᱨᱚ ᱦᱩᱭᱩᱜ, ᱨᱟᱡᱚᱥᱛᱷᱟᱱ ᱦᱩᱭᱩᱜ, ᱪᱷᱚᱛᱛᱤᱥᱜᱚᱲ ᱦᱩᱭᱩᱜ, ᱢᱚᱫᱷᱭᱚ ᱯᱨᱚᱫᱮᱥ ᱦᱩᱭᱩᱜ, ᱤᱵᱷᱮᱱ ᱡᱷᱟᱲᱠᱷᱚᱸᱰ ᱦᱩᱭᱩᱜ, ᱱᱚᱣᱟ ᱠᱚ ᱵᱤᱦᱟᱨ, ᱱᱚᱣᱟ ᱠᱚᱨᱮ ᱟᱹᱰᱤ ᱥᱚᱠᱛᱚ ᱴᱨᱟᱭᱵᱟᱞ ᱢᱮᱱᱟᱜ ᱟᱠᱟᱫ ᱠᱚᱣᱟ᱾ ᱮᱱ ᱠᱟᱹᱦᱤ ᱱᱟ ᱠᱟᱹᱦᱤ ᱡᱟᱦᱟᱸ ᱛᱤᱱᱟᱹᱜ ᱜᱮ ᱴᱨᱟᱭᱵᱟᱞ ᱢᱮᱱᱟᱜ ᱟᱠᱟᱫ ᱠᱚᱣᱟ, ᱱᱩᱠᱩ ᱡᱮᱛᱮ ᱦᱚᱲ ᱢᱟᱱᱟᱣᱮᱭᱟ ᱠᱚ᱾ ᱱᱚᱣᱟ ᱟᱡ ᱵᱮᱥ ᱴᱷᱤᱠ ᱜᱮ ᱵᱟᱲᱟᱭᱟ, ᱵᱤᱨᱥᱟ ᱢᱩᱱᱰᱟ ᱠᱮ ᱟᱹᱰᱤ ᱵᱮᱥ ᱠᱚ ᱢᱟᱱᱟᱣᱮᱭᱟ, ᱡᱮᱛᱮ ᱦᱚᱲ ᱜᱮ ᱢᱟᱹᱱ ᱠᱚ ᱮᱢᱟᱭᱟ᱾ ᱟᱨ ᱱᱚᱣᱟ ᱨᱮ ᱡᱟᱹᱛᱤ ᱪᱮ ᱮᱢᱟᱱ ᱫᱚ ᱵᱟᱝᱟ, ᱥᱚᱢᱟᱡᱽ ᱡᱮᱛᱮ ᱡᱟᱦᱟᱸ ᱛᱤᱱᱟᱹᱜ ᱴᱨᱟᱭᱵᱟᱞ ᱟᱹᱫᱤᱵᱟᱹᱥᱤ ᱥᱚᱢᱟᱡᱽ ᱢᱮᱱᱟᱜ ᱠᱚᱣᱟ, ᱡᱮᱛᱮ ᱜᱮ ᱵᱤᱨᱥᱟ ᱢᱩᱱᱰᱟ ᱠᱚ ᱢᱟᱱᱟᱣᱮᱭᱟ᱾ ᱟᱨ ᱱᱚᱣᱟ ᱠᱚ ᱤᱫᱤ ᱠᱟᱛᱮᱫ ᱜᱮ ᱱᱩᱠᱩ ᱪᱤᱠᱟᱹᱜ ᱠᱟᱱᱟ ᱠᱚ ᱠᱤ ᱵᱟᱝᱟ ᱪᱚᱞᱚ ᱡᱚᱱᱡᱟᱛᱤᱭᱟᱹ ᱢᱮᱱ ᱠᱟᱛᱮᱫ, ᱵᱟᱠᱷᱟᱱ ᱱᱩᱠᱩ ᱦᱚᱲ ᱜᱮ ᱢᱤᱫ ᱚᱵᱚᱥᱛᱟ ᱫᱚ ᱡᱚᱱᱡᱟᱛᱤᱭᱟᱹ ᱢᱮᱱ ᱦᱚᱸᱠᱚ ᱞᱟᱡᱟᱜ ᱛᱟᱦᱮᱸᱫ᱾ ᱵᱚᱱᱵᱟᱥᱤ ᱠᱚ ᱢᱮᱛᱟ ᱵᱚᱱᱟ ᱛᱟᱦᱮᱸᱫ, ᱟᱵᱚ ᱟᱹᱫᱤᱵᱟᱹᱥᱤ ᱠᱚ ᱵᱚᱱᱵᱟᱥᱤ ᱠᱚ ᱢᱮᱛᱟ ᱵᱚᱱᱟ᱾ ᱮᱱᱠᱷᱟᱱ ᱠᱟᱹᱦᱤ ᱱᱟ ᱠᱟᱹᱦᱤ ᱱᱩᱠᱩ ᱫᱚ ᱱᱤᱛᱚᱜ ᱵᱚᱛᱚᱨ ᱵᱚᱞᱚᱣᱟᱫ ᱠᱚᱣᱟ ᱠᱤ ᱵᱟᱝᱜᱮ ᱟᱹᱫᱤᱵᱟᱹᱥᱤ ᱠᱚ ᱵᱷᱳᱴ ᱨᱮᱱᱟᱜ ᱫᱟᱲᱮ ᱠᱚ ᱴᱷᱤᱠᱟᱹ ᱠᱮᱜᱼᱟ᱾ ᱟᱨ ᱱᱚᱝᱠᱟ ᱠᱟᱛᱮᱫ ᱜᱮ ᱵᱷᱳᱴ ᱨᱮᱱᱟᱜ ᱫᱟᱲᱮ ᱛᱮ ᱱᱤᱛᱚᱜ ᱪᱤᱠᱟᱹᱜ ᱠᱟᱱᱟ, ᱵᱤᱡᱮᱯᱤᱭᱟᱜ ᱡᱟᱦᱟᱸ ᱮᱡᱮᱱᱰᱟ ᱠᱟᱱᱟ, ᱠᱟᱹᱦᱤ ᱱᱟ ᱠᱟᱹᱦᱤ ᱡᱚᱱᱡᱟᱛᱤᱭᱟᱹ ᱚᱱᱟ ᱮᱡᱮᱱᱰᱟ ᱠᱷᱚᱱ ᱠᱚ ᱵᱟᱦᱨᱮᱜ ᱠᱟᱱᱟ᱾ ᱟᱨ ᱩᱱᱠᱩ ᱢᱟᱱᱥᱤᱠ ᱨᱩᱯ ᱛᱮ ᱵᱟᱠᱚ, ᱢᱟᱱᱮ ᱵᱟᱠᱚ ᱠᱟᱵᱽᱡᱟ ᱨᱮ ᱵᱟᱠᱚ ᱟᱹᱜᱩ ᱫᱟᱲᱮᱭᱟᱠᱚ ᱠᱟᱱᱟ᱾ ᱪᱮ ᱟᱨᱦᱚᱸ ᱚᱱᱠᱟᱱᱟᱜ ᱡᱟᱦᱟᱸ ᱛᱤᱱᱟᱹᱜ ᱜᱮ ᱞᱳᱵᱷ ᱞᱟᱞᱚᱪ ᱛᱮᱦᱚᱸ ᱟᱹᱫᱤᱵᱟᱹᱥᱤ ᱱᱤᱛᱚᱜ ᱵᱟᱠᱚ ᱦᱤᱡᱩᱜ ᱠᱟᱱᱟ᱾ ᱠᱷᱟᱱ ᱠᱟᱹᱦᱤ ᱱᱟ ᱠᱟᱹᱦᱤ ᱠᱚ ᱧᱮᱞᱮ ᱠᱤ ᱚᱱᱠᱟᱱᱟᱜ ᱪᱮᱫ ᱥᱟᱲᱭᱟᱱᱛᱨᱚ ᱠᱟᱱᱟ, ᱠᱟᱹᱦᱤ ᱱᱟ ᱠᱟᱹᱦᱤ ᱥᱤᱢᱯᱟᱛᱷᱤ ᱵᱷᱳᱴ ᱵᱚᱱ ᱢᱮᱱᱟ, ᱭᱟ ᱱᱚᱣᱟ ᱫᱚᱵᱚᱱ ᱢᱮᱱᱟ ᱵᱷᱟᱣᱱᱟᱛᱢᱚᱠ ᱢᱤᱫᱴᱤᱡ ᱥᱟᱢᱟᱡᱤᱠ ᱵᱷᱟᱣᱱᱟᱛᱢᱚᱠ ᱡᱩᱲᱟᱹᱣ ᱛᱟᱦᱮᱱᱟ᱾ ᱮᱱᱠᱷᱟᱱ ᱵᱚᱱ ᱢᱮᱱᱟ, ᱵᱟᱝ, ᱟᱵᱚᱨᱮᱱ ᱵᱤᱨ ᱯᱩᱨᱩᱥ ᱠᱚ, ᱵᱤᱨ ᱯᱩᱨᱩᱫᱷᱩᱞ ᱠᱚ ᱢᱟᱹᱱ ᱠᱚ ᱮᱢᱟ ᱠᱚ ᱠᱟᱱᱟ, ᱥᱚᱢᱢᱟᱱ ᱠᱚ ᱮᱢᱟ ᱠᱚ ᱠᱟᱱᱟ, ᱮᱱᱠᱷᱟᱱ ᱩᱱᱠᱩ ᱵᱚᱱ ᱜᱚᱲᱚ ᱟᱠᱚᱣᱟ᱾ ᱢᱮᱱᱠᱷᱟᱱ ᱱᱤᱛᱚᱜ ᱱᱚᱣᱟ ᱦᱚᱸᱠᱚ ᱴᱷᱤᱠᱟᱹᱭᱟ ᱟᱹᱫᱤᱵᱟᱹᱥᱤ ᱠᱚ ᱠᱤ ᱵᱟᱝ, ᱱᱚᱣᱟ ᱠᱚᱫᱚ ᱡᱮᱛᱮ ᱪᱷᱟᱞᱟᱣᱟ ᱠᱟᱱᱟ, ᱱᱚᱣᱟ ᱠᱚᱫᱚ ᱠᱟᱹᱦᱤ ᱱᱟ ᱠᱟᱹᱦᱤ ᱥᱟᱢᱟᱡᱤᱠ ᱵᱤᱪᱟᱨ ᱫᱷᱟᱨᱟ ᱛᱮ ᱟᱹᱫᱤᱵᱟᱹᱥᱤ ᱠᱚ ᱡᱷᱟᱹᱞᱤ ᱞᱟᱹᱜᱤᱫ ᱡᱟᱦᱟᱸ ᱢᱤᱫᱴᱤᱡ ᱥᱟᱲᱭᱟᱱᱛᱨᱚ ᱠᱟᱱᱟ᱾ ᱟᱨ ᱠᱟᱹᱦᱤ ᱱᱟ ᱠᱟᱹᱦᱤ ᱱᱤᱛᱚᱜ ᱦᱟᱹᱵᱤᱡ ᱵᱷᱟᱹᱞᱟᱹᱭ ᱨᱮᱱᱟᱝ ᱡᱩᱫᱤ ᱵᱚᱱ ᱩᱭᱦᱟᱹᱨᱟ, ᱮᱱᱠᱷᱟᱱ ᱫᱚ ᱵᱷᱟᱹᱞᱟᱹᱭ ᱫᱚ ᱱᱤᱛᱚᱜ ᱦᱚᱸ ᱦᱟᱹᱵᱤᱡ ᱚᱠᱚᱭ ᱯᱟᱨᱴᱤ ᱦᱚᱸ ᱵᱮᱥ ᱴᱷᱤᱠ ᱫᱚ ᱵᱟᱠᱚ ᱵᱷᱟᱹᱞᱟᱹᱭᱟ᱾ ᱵᱷᱟᱨᱚᱛ ᱥᱚᱛᱚᱱᱛᱨᱚ ᱯᱚᱨᱮ ᱫᱚ ᱢᱤᱫᱴᱤᱡ ᱦᱚᱸ ᱚᱱᱠᱟᱱᱟᱜ ᱞᱚ ᱠᱟᱹᱱᱩᱱ ᱥᱚᱝᱥᱚᱫ ᱠᱷᱚᱱ ᱢᱤᱫᱴᱤᱡ ᱦᱚᱸ ᱵᱟᱭ ᱵᱮᱱᱟᱣ ᱟᱠᱟᱱᱟ, ᱡᱟᱦᱟᱸ ᱠᱤ ᱟᱹᱫᱤᱵᱟᱹᱥᱤ ᱤᱫᱤ ᱠᱟᱛᱮ ᱦᱩᱱᱟᱹᱝ ᱵᱮᱱᱟᱜ ᱫᱚᱨᱠᱟᱨᱚᱜ ᱠᱟᱱᱟ᱾ ᱡᱟᱦᱟᱸ ᱞᱮᱠᱟ ᱟᱹᱰᱤ ᱟᱹᱰᱤ ᱟᱭᱢᱟ ᱠᱟᱹᱱᱩᱱ ᱛᱟᱦᱮᱸᱜᱼᱟ, ᱡᱟᱦᱟᱸ ᱟᱹᱫᱤᱵᱟᱹᱥᱤᱭᱟᱜ ᱰᱮᱵᱷᱞᱚᱯᱢᱮᱱᱴ ᱤᱫᱤ ᱠᱟᱛᱮ ᱛᱟᱦᱮᱸᱜᱼᱟ, ᱟᱹᱫᱤᱵᱟᱹᱥᱤᱭᱟᱜ ᱠᱟᱞᱪᱟᱨ ᱠᱚ ᱥᱚᱝᱨᱚᱠᱷᱚᱱ ᱤᱫᱤ ᱠᱟᱛᱮ ᱛᱟᱦᱮᱸᱜᱼᱟ᱾ ᱱᱚᱣᱟ ᱠᱚ ᱤᱫᱤ ᱠᱟᱛᱮ ᱢᱤᱫᱴᱤᱡ ᱦᱚᱸ ᱪᱮᱫ ᱦᱚᱸ ᱠᱟᱹᱱᱩᱱ ᱵᱟᱝ ᱵᱮᱱᱟᱣ ᱟᱠᱟᱱᱟ᱾ ᱟᱨ ᱡᱟᱦᱟᱸ ᱠᱟᱹᱱᱩᱱ ᱥᱮᱫᱟᱭ ᱛᱟᱦᱮᱸᱜᱼᱟ, ᱚᱱᱟ ᱠᱟᱹᱱᱩᱱ ᱦᱚᱸ ᱱᱩᱠᱩ ᱵᱟᱝ ᱠᱚ ᱵᱟᱧᱪᱟᱣ ᱫᱟᱲᱮᱭᱟᱜ ᱠᱟᱱᱟ᱾ ᱱᱩᱠᱩᱣᱟᱜ ᱱᱚᱣᱟ ᱫᱚᱥᱟ ᱦᱩᱭ ᱟᱠᱟᱱᱟ ᱠᱤ ᱡᱟᱦᱟᱸ ᱠᱟᱹᱱᱩᱱ ᱚᱞᱨᱮᱰᱤ ᱮᱠᱡᱤᱥᱴᱤᱝ ᱛᱟᱦᱮᱸᱜᱼᱟ ᱥᱮᱫᱟᱭ ᱠᱷᱚᱱ, ᱡᱟᱦᱟᱸ ᱞᱮᱠᱟ SPT act ᱢᱮᱱᱟᱜᱼᱟ, CNT act ᱢᱮᱱᱟᱜᱼᱟ, ᱣᱤᱞᱠᱤᱱᱥᱚᱱ ᱨᱩᱞ ᱢᱮᱱᱟᱜᱼᱟ, ᱟᱹᱰᱤ ᱰᱷᱮᱨ ᱢᱮᱱᱟᱜᱼᱟ, ᱥᱤᱰᱩᱞ ᱰᱤᱥᱴᱨᱤᱠᱴ ᱮᱠᱴ ᱢᱮᱱᱟᱜᱼᱟ, ᱞᱮᱱᱰ ᱨᱮᱜᱩᱞᱮᱴᱚᱨᱤ ᱮᱠᱴ ᱢᱮᱱᱟᱜᱼᱟ, ᱟᱹᱰᱤ ᱟᱭᱢᱟ ᱢᱮᱱᱟᱜᱼᱟ, ᱢᱤᱫᱴᱤᱡ ᱠᱟᱹᱱᱩᱱ ᱫᱚ ᱵᱟᱝ, ᱟᱹᱰᱤ ᱟᱭᱢᱟ ᱠᱟᱹᱱᱩᱱ᱾ ᱱᱚᱣᱟ ᱠᱟᱹᱱᱩᱱ ᱨᱮᱱᱟᱜ ᱦᱚᱸᱛᱚ ᱨᱮᱜᱩᱞᱮᱥᱚᱱ ᱠᱚ ᱱᱤᱛᱚᱜ ᱦᱟᱹᱵᱤᱡ ᱫᱷᱟᱨᱟᱛᱟᱞ ᱨᱮ ᱠᱟᱹᱢᱤ ᱵᱟᱝ ᱦᱩᱭᱩᱜ ᱠᱟᱱᱟ᱾ ᱠᱟᱹᱦᱤ ᱱᱟ ᱠᱟᱹᱦᱤ ᱢᱤᱫᱴᱤᱡ ᱵᱟᱨᱭᱟ ᱢᱮᱱ ᱠᱟᱛᱮ ᱫᱚ ᱟᱹᱰᱤ ᱢᱟᱨᱟᱝ ᱠᱟᱹᱢᱤ ᱫᱚ ᱵᱟᱝ ᱦᱩᱭᱩᱜ ᱠᱟᱱᱟ᱾ ᱟᱨ ᱚᱱᱟ ᱥᱮᱯᱟᱨᱮᱴᱤᱡᱚᱢ ᱟᱹᱜᱩ ᱠᱟᱛᱮ ᱢᱟ ᱟᱨᱦᱚᱸ ᱵᱟᱹᱲᱤᱡ, ᱠᱤ ᱵᱷᱟᱭ ᱱᱩᱭ ᱫᱚ ᱯᱩᱨᱟᱹ ᱵᱷᱟᱨᱚᱛ ᱨᱤᱱᱤᱡ ᱜᱚᱨᱚᱵᱽ ᱯᱩᱨᱩᱥ ᱠᱟᱱᱟᱭ᱾ ᱜᱚᱨᱚᱵᱽ ᱯᱩᱨᱩᱥ, ᱡᱚᱱᱡᱟᱛᱤᱭᱚ ᱜᱚᱨᱚᱵᱽ ᱯᱩᱨᱩᱥ ᱫᱚ ᱪᱮᱫᱟᱜ? ᱩᱱᱤ ᱫᱚ ᱵᱷᱟᱨᱚᱛᱤᱭᱚ ᱜᱚᱨᱚᱵᱽ ᱯᱩᱨᱩᱥ ᱠᱟᱱᱟᱭ, ᱡᱟᱦᱟᱸ ᱞᱮᱠᱟ ᱞᱳᱦᱚ ᱯᱩᱨᱩᱥ ᱵᱚᱱ ᱢᱮᱛᱟᱭ ᱠᱟᱱᱟ᱾ ᱚᱱᱠᱟᱜᱮ ᱟᱵᱚ ᱱᱩᱭ ᱦᱚᱸ ᱡᱚᱱᱡᱟᱛᱤᱭᱚ ᱫᱚ ᱪᱮᱫᱟᱜ? ᱱᱩᱭ ᱫᱚ ᱯᱩᱨᱟᱹ ᱜᱚᱨᱚᱵᱽ ᱯᱩᱨᱩᱥ ᱢᱮᱱᱠᱷᱟᱱ ᱱᱩᱠᱩ ᱫᱚ ᱠᱟᱹᱦᱤ ᱱᱟ ᱠᱟᱹᱦᱤ ᱢᱟᱱᱥᱤᱠᱛᱟ ᱢᱮᱱᱟᱜᱼᱟ ᱠᱤ ᱟᱹᱫᱤᱵᱟᱹᱥᱤ ᱠᱚᱣᱟᱜ ᱥᱤᱢᱯᱮᱛᱷᱤ ᱵᱷᱳᱴ ᱦᱟᱛᱟᱣ ᱞᱟᱹᱜᱤᱫ ᱪᱮ ᱵᱟᱠᱷᱟᱱ ᱦᱤᱡᱩᱜ ᱠᱟᱱ ᱫᱤᱱ ᱟᱹᱫᱤᱵᱟᱹᱥᱤ ᱠᱚ ᱞᱟᱹᱜᱤᱫ ᱠᱚ, ᱢᱟᱱᱮ, ᱟᱞᱮ ᱠᱚ ᱠᱟᱹᱡ ᱠᱚ ᱜᱚᱲᱚ ᱟᱞᱮ ᱢᱟ, ᱱᱚᱣᱟ ᱜᱮᱠᱚ ᱪᱟᱦᱟᱣᱟ, ᱡᱩᱲᱩ ᱟᱞᱮ ᱞᱮ ᱧᱟᱢ ᱢᱟ, ᱱᱩᱠᱩ ᱢᱟᱫᱷᱭᱚᱢ ᱛᱮ ᱰᱷᱮᱨ ᱫᱷᱟᱨᱟ ᱡᱩᱲᱩ ᱞᱮ ᱧᱟᱢ ᱢᱟ᱾ ᱟᱹᱰᱤ ᱜᱟᱱ ᱟᱹᱫᱤᱵᱟᱹᱥᱤ ᱱᱚᱣᱟ ᱵᱟᱝ ᱠᱚ ᱵᱟᱲᱟᱭᱟ, ᱟᱹᱰᱤ ᱜᱟᱱ ᱤᱱᱳᱥᱮᱱᱴ ᱜᱮᱭᱟ ᱠᱚ ᱱᱤᱛᱚᱜ ᱦᱚᱸ ᱟᱹᱫᱤᱵᱟᱹᱥᱤ᱾ ᱛᱚ ᱩᱱᱠᱩ ᱠᱟᱹᱦᱤ ᱱᱟ ᱠᱟᱹᱦᱤ ᱤᱱᱳᱥᱮᱱᱴ ᱟᱹᱫᱤᱵᱟᱹᱥᱤ ᱠᱚ ᱱᱚᱣᱟ ᱨᱮ ᱯᱷᱟᱥᱟᱣ ᱞᱟᱹᱜᱤᱫ ᱪᱮ ᱱᱚᱣᱟ ᱨᱮ ᱡᱷᱟᱹᱞᱤ ᱞᱟᱹᱜᱤᱫ ᱩᱱᱠᱩ ᱠᱚ ᱥᱟᱲᱭᱟᱱᱛᱨᱚ ᱠᱚ ᱨᱟᱪᱟᱣᱮᱜᱼᱟ᱾ ᱟᱨ ᱪᱮᱥᱴᱟ ᱦᱩᱭᱩᱜ ᱠᱟᱱᱟ ᱠᱤ ᱵᱟᱝ ᱦᱤᱡᱩᱜ ᱠᱟᱱ ᱫᱤᱱ ᱱᱚᱣᱟ ᱨᱮᱱᱟᱜ ᱯᱷᱟᱭᱫᱟ ᱞᱮ ᱧᱟᱢ ᱢᱟ, ᱱᱚᱣᱟ ᱜᱮ ᱠᱟᱱᱟ, ᱟᱨ ᱮᱴᱟᱜᱟᱜ ᱫᱚ ᱵᱟᱝ ᱠᱟᱱᱟ᱾ ᱡᱩᱫᱤ ᱱᱚᱣᱟ ᱨᱮᱱᱟᱜ ᱛᱟᱦᱮᱱᱟ, ᱟᱵᱚ ᱵᱚᱱ ᱧᱮᱞᱟ ᱵᱤᱨᱥᱟ ᱢᱩᱱᱰᱟ ᱨᱮᱱ ᱡᱟᱦᱟᱸ ᱯᱚᱨᱤᱵᱟᱨ ᱪᱮᱫ ᱦᱟᱞ ᱨᱮ ᱢᱮᱱᱟᱜ ᱠᱚᱣᱟ᱾ ᱛᱮᱦᱮᱧ ᱡᱮ ᱚᱠᱚᱭ ᱴᱷᱮᱱ ᱦᱚᱸ ᱪᱩᱯᱟᱹᱣ ᱵᱟᱹᱱᱩᱜᱼᱟ, ᱡᱷᱟᱲᱠᱷᱚᱸᱰ ᱥᱚᱨᱠᱟᱨ ᱴᱷᱮᱱ ᱦᱚᱸ ᱪᱩᱯᱟᱹᱣ ᱵᱟᱹᱱᱩᱜᱼᱟ, ᱡᱟᱦᱟᱸ BJP ᱛᱟᱦᱮᱸ ᱩᱱ ᱡᱚᱠᱷᱚᱱ ᱦᱚᱸ ᱵᱟᱝᱜᱮ, ᱠᱚᱝᱜᱨᱮᱥ ᱥᱟᱯᱳᱨᱴ ᱨᱮ ᱱᱤᱛᱚᱜ ᱢᱮᱱᱟᱭᱟ ᱱᱩᱭᱟᱜ ᱦᱚᱸ, ᱪᱮ ᱡᱟᱦᱟᱸ ᱛᱤᱱᱟᱹᱜ ᱜᱮ ᱟᱥᱩ ᱢᱮᱱᱟᱜ ᱠᱚᱣᱟ, ᱪᱮ ᱟᱨᱦᱚᱸ ᱡᱟᱦᱟᱸ RJD ᱢᱮᱱᱟᱜ ᱠᱚᱣᱟ, ᱡᱟᱦᱟᱸᱭ ᱜᱮ ᱥᱟᱯᱳᱨᱴᱤᱝ ᱢᱮᱱᱟᱜ ᱠᱚᱣᱟ ᱯᱚᱞᱤᱴᱤᱠᱟᱞ ᱯᱟᱨᱴᱤ᱾ ᱛᱮᱦᱮᱧ ᱡᱩᱫᱤ ᱵᱤᱨᱥᱟ ᱢᱩᱱᱰᱟ ᱯᱚᱨᱤᱵᱟᱨᱟᱜ ᱥᱛᱷᱤᱛᱤ ᱵᱚᱱ ᱧᱮᱞᱟ, ᱩᱞᱤ ᱟᱹᱛᱩ ᱨᱮᱱᱟᱜ ᱪᱮᱫ ᱦᱟᱞ ᱢᱮᱱᱟᱜᱼᱟ? ᱯᱩᱨᱟᱹ ᱠᱷᱟᱨᱟᱯ ᱚᱵᱚᱥᱛᱷᱟ, ᱨᱳᱰ ᱨᱮᱱᱟᱜ ᱴᱷᱤᱠᱟᱹᱱᱟ ᱵᱟᱹᱱᱩᱜ ᱟᱹᱱᱤᱡ, ᱚᱲᱟᱜ ᱫᱩᱣᱟᱹᱨ ᱨᱮᱱᱟᱜ ᱴᱷᱤᱠᱟᱹᱱᱟ ᱵᱟᱹᱱᱩᱜ ᱟᱹᱱᱤᱡ᱾ ᱢᱤᱫᱴᱤᱡ ᱡᱟᱦᱟᱸᱭ ᱯᱩᱨᱟᱹ ᱵᱷᱟᱨᱚᱛ ᱫᱤᱥᱚᱢ ᱞᱟᱹᱜᱤᱫ ᱮ ᱩᱞᱜᱩᱞᱟᱱ ᱞᱮᱫᱟ, ᱩᱱᱤ ᱦᱚᱲᱟᱜ ᱛᱮᱦᱮᱧ ᱚᱥᱛᱤᱛᱣᱚ, ᱢᱟᱱᱮ ᱟᱡᱤᱡ ᱯᱚᱨᱤᱵᱟᱨᱟᱜ ᱚᱥᱛᱤᱛᱣᱚ ᱫᱚᱦᱚ ᱞᱟᱹᱜᱤᱫ ᱩᱱᱠᱩ ᱮᱡᱩᱠᱮᱥᱚᱱ ᱛᱟᱠ ᱴᱷᱤᱠ ᱛᱮ ᱵᱟᱝ ᱦᱩᱭᱩᱜ ᱠᱟᱱᱟ᱾ ᱢᱤᱫᱴᱤᱡ ᱡᱩᱫᱤ ᱵᱚᱱ ᱧᱮᱞᱟ, ᱵᱮᱠᱜᱨᱟᱣᱩᱱᱰ ᱡᱩᱫᱤ ᱵᱚᱱ ᱯᱟᱸᱡᱟᱭᱟ, ᱵᱤᱨᱥᱟ ᱢᱩᱱᱰᱟ ᱨᱮᱱ ᱡᱟᱦᱟᱸ ᱛᱤᱱᱟᱹᱜ ᱜᱮ ᱯᱚᱛᱟ ᱯᱟᱨ ᱯᱚᱛᱟ ᱡᱟᱦᱟᱸ ᱛᱤᱱᱟᱹᱜ ᱜᱮᱢ ᱧᱮᱞᱟ, ᱵᱮᱠᱣᱟᱨᱰᱱᱮᱥ ᱨᱮ ᱢᱮᱱᱟᱜ ᱠᱚᱣᱟ᱾ ᱮᱱᱠᱷᱟᱱ ᱵᱷᱟᱨᱚᱛ ᱫᱤᱥᱚᱢ ᱨᱮ ᱩᱱᱟᱹᱜ ᱢᱟᱨᱟᱝ ᱱᱩᱠᱩ ᱡᱩᱫᱤ ᱥᱣᱟᱫᱷᱤᱱ ᱵᱷᱟᱨᱚᱛ ᱞᱟᱹᱜᱤᱫ ᱩᱱᱟᱹᱜ ᱢᱟᱭᱟᱝ ᱜᱟᱰᱟ ᱠᱚ ᱵᱚᱦᱮᱞ ᱠᱮᱜᱼᱟ, ᱮᱠᱫᱚᱢ ᱢᱚᱛᱞᱚᱵ ᱥᱮᱱᱴᱨᱟᱞ ᱞᱤᱰᱟᱨᱥᱤᱯ ᱠᱚ ᱫᱚᱦᱚ ᱞᱮᱫᱟ᱾ ᱚᱸᱰᱮ ᱢᱟ ᱚᱠᱚᱭ ᱞᱟᱹᱜᱤᱫ ᱵᱟᱝ ᱠᱟᱱᱟ, ᱡᱮ ᱟᱢ ᱫᱚ ᱦᱤᱱᱫᱩ ᱠᱟᱱᱟᱢ, ᱪᱮ ᱢᱩᱥᱚᱞᱢᱟᱱ ᱠᱟᱱᱟᱢ, ᱪᱮ ᱥᱤᱠᱷ ᱠᱟᱱᱟᱢ, ᱪᱮ ᱤᱥᱟᱹᱭ ᱠᱟᱱᱟᱢ, ᱚᱠᱚᱭ ᱞᱟᱹᱜᱤᱫ ᱦᱚᱸ ᱵᱟᱝ ᱠᱟᱱᱟ᱾ ᱩᱱᱠᱩ ᱥᱮᱱᱴᱨᱟᱞ ᱞᱮᱵᱮᱞ ᱨᱮ ᱞᱤᱰᱟᱨᱥᱤᱯ ᱫᱚᱦᱚ ᱠᱟᱛᱮ ᱛᱮᱦᱮᱧ ᱯᱩᱨᱟᱹ ᱥᱚᱢᱟᱡᱽ ᱨᱮᱱ ᱦᱚᱲ ᱞᱟᱹᱜᱤᱫ ᱠᱚ ᱱᱚᱣᱟ ᱯᱷᱟᱭᱫᱟ ᱠᱚ ᱟᱹᱜᱩ ᱠᱮᱜᱼᱟ ᱠᱚ ᱟᱨ ᱱᱚᱝᱠᱟᱛᱮ ᱦᱟᱥᱟ ᱡᱟᱭᱜᱟ ᱠᱚ ᱵᱟᱧᱪᱟᱣ ᱟᱠᱟᱫᱟ᱾ ᱟᱨ ᱛᱮᱦᱮᱧ ᱩᱱᱠᱩ ᱠᱚᱣᱟᱜ ᱯᱚᱨᱤᱵᱟᱨ ᱨᱮᱱᱟᱜ ᱥᱛᱷᱤᱛᱤ ᱪᱮᱫ ᱢᱮᱱᱟᱜᱼᱟ? ᱛᱮᱦᱮᱧ ᱡᱩᱫᱤ ᱠᱷᱟᱹᱞᱤ ᱢᱤᱫ ᱦᱚᱲ ᱥᱩᱢᱩᱝ ᱵᱟᱝ, ᱟᱵᱚ ᱵᱚᱱ ᱧᱮᱞ ᱫᱟᱲᱮᱭᱟᱜᱼᱟ, ᱚᱱᱛᱮ ᱵᱤᱨᱥᱟ ᱢᱩᱱᱰᱟ ᱠᱮ ᱥᱟᱛᱷ ᱥᱟᱛᱷ ᱟᱨᱚ ᱥᱤᱫᱩ ᱠᱟᱹᱱᱦᱩ, ᱪᱟᱸᱫ ᱵᱷᱟᱭᱨᱳ, ᱯᱷᱩᱞᱳ ᱡᱷᱟᱱᱳ, ᱪᱮ ᱟᱨᱚ ᱜᱟᱝᱜᱟ ᱱᱟᱨᱟᱭᱚᱱ, ᱟᱹᱰᱤ ᱟᱭᱢᱟ ᱢᱮᱱᱟᱜ ᱟᱠᱟᱫ ᱠᱚᱣᱟ᱾ ᱡᱩᱫᱤ ᱵᱚᱱ ᱧᱩᱛᱩᱢ ᱵᱚᱱ ᱢᱮᱱ ᱞᱮᱠᱷᱟᱱ ᱵᱟᱵᱚᱱ ᱞᱟᱸᱜᱟᱜᱼᱟ, ᱩᱱᱟᱹᱜ ᱰᱷᱮᱨ ᱟᱹᱫᱤᱵᱟᱹᱥᱤ ᱠᱚ ᱚᱱᱟ ᱟᱠᱚᱣᱟᱜ ᱵᱷᱟᱜᱽ ᱠᱚ ᱦᱟᱛᱟᱣ ᱟᱠᱟᱫᱟ᱾ ᱢᱟᱱᱮ ᱛᱩᱯᱩᱫ ᱛᱟᱯᱟᱢ ᱞᱟᱹᱜᱤᱫ, ᱜᱩᱡᱩᱜ ᱞᱟᱹᱜᱤᱫ ᱠᱚ ᱢᱟᱲᱟᱝ ᱠᱚ ᱚᱰᱚᱠ ᱟᱠᱟᱱᱟ᱾ ᱚᱱᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱫᱚ ᱵᱟᱹᱞᱤᱧ ᱢᱮᱱᱟ, ᱱᱚᱣᱟ ᱫᱚ ᱠᱟᱹᱦᱤ ᱱᱟ ᱠᱟᱹᱦᱤ ᱯᱚᱞᱤᱴᱤᱠᱟᱞ ᱮᱡᱮᱱᱰᱟ ᱠᱟᱱᱟ, ᱯᱚᱞᱤᱴᱤᱠᱟᱞ ᱯᱟᱨᱴᱤ ᱠᱚᱣᱟᱜ ᱱᱚᱣᱟ ᱠᱟᱹᱦᱤ ᱱᱟ ᱠᱟᱹᱦᱤ ᱢᱤᱫᱴᱤᱡ ᱥᱚᱢᱟᱡᱽ ᱠᱮ ᱵᱚᱨᱜᱞᱟᱣ ᱞᱟᱹᱜᱤᱫ ᱪᱮ ᱥᱚᱢᱟᱡᱽ ᱠᱮ ᱟᱡ ᱛᱚᱨᱚᱯ ᱚᱨ ᱞᱟᱹᱜᱤᱫ, ᱱᱚᱣᱟ ᱫᱚ ᱢᱤᱫᱴᱤᱡ ᱢᱮᱱᱟ ᱵᱚᱱ ᱜᱤᱫᱽᱨᱟᱹ ᱵᱚᱱ ᱵᱷᱩᱞᱟᱹᱣ ᱠᱚ ᱞᱮᱠᱟ ᱠᱟᱹᱦᱱᱤ ᱠᱟᱱᱟ᱾ ᱟᱨ ᱠᱟᱹᱦᱱᱤ ᱛᱮ ᱟᱵᱚ ᱜᱤᱫᱽᱨᱟᱹ ᱞᱮᱠᱟ ᱠᱚ ᱵᱩᱡᱷᱟᱹᱣ ᱟᱠᱟᱫ ᱵᱚᱱᱟ ᱟᱹᱫᱤᱵᱟᱹᱥᱤ ᱠᱚ, ᱟᱨ ᱚᱱᱟᱛᱮ ᱵᱷᱩᱞᱟᱹᱣ ᱨᱮᱱᱟᱜ ᱠᱚ ᱪᱮᱥᱴᱟᱭᱮᱫᱼᱟ᱾ ᱢᱮᱱᱠᱷᱟᱱ ᱚᱨᱤᱡᱤᱱ ᱡᱩᱫᱤ ᱵᱚᱱ ᱯᱟᱸᱡᱟᱭᱟ, ᱚᱨᱤᱡᱤᱱ ᱫᱚ ᱱᱩᱠᱩᱣᱟᱜ ᱢᱚᱱᱮ ᱨᱮᱫᱚ ᱟᱹᱫᱤᱵᱟᱹᱥᱤ ᱫᱚ ᱮᱠᱫᱚᱢ ᱜᱮ ᱢᱟᱱᱮ ᱵᱟᱠᱚ ᱠᱩᱥᱤᱭᱟᱠᱚᱣᱟ, ᱮᱠᱫᱚᱢ ᱜᱮ ᱱᱩᱠᱩ ᱫᱚ ᱟᱹᱫᱤᱵᱟᱹᱥᱤ ᱤᱫᱤ ᱠᱟᱛᱮ ᱢᱟᱱᱥᱤᱠᱛᱟ ᱫᱚ ᱵᱟᱹᱱᱩᱜ ᱟᱹᱱᱤᱡ᱾ ᱱᱚᱜᱼᱚᱭ ᱵᱚᱱ ᱧᱮᱞᱮᱫ ᱜᱮᱭᱟ, 10 ᱥᱟᱞ ᱱᱟᱦᱟᱜ ᱵᱤᱡᱮᱯᱤ ᱜᱚᱨᱢᱮᱱᱴ ᱮ ᱨᱟᱡᱽ ᱮᱜᱼᱟ ᱥᱮᱱᱴᱨᱟᱞ ᱨᱮ, ᱪᱮᱫ ᱦᱚᱸ ᱚᱱᱠᱟᱱ ᱯᱚᱞᱤᱥᱤ ᱴᱨᱟᱭᱵᱟᱞ ᱞᱟᱹᱜᱤᱫ, ᱡᱟᱦᱟᱸᱛᱮ ᱴᱨᱟᱭᱵᱟᱞ ᱠᱚᱣᱟᱜ ᱵᱮᱥ ᱦᱩᱭᱩᱜ ᱢᱟ, ᱯᱩᱨᱟᱹ ᱥᱮᱱᱴᱨᱟᱞ ᱨᱮ, ᱵᱟᱹᱧ ᱫᱚ ᱢᱮᱱᱟ ᱡᱷᱟᱲᱠᱷᱚᱸᱰ ᱨᱮᱫᱚ ᱵᱟᱹᱧ ᱢᱮᱱᱟ, ᱯᱩᱨᱟᱹ ᱥᱮᱱᱴᱨᱟᱞ ᱨᱮ ᱚᱱᱠᱟᱱᱟᱜ ᱪᱮᱫ ᱦᱚᱸ ᱵᱟᱹᱱᱩᱜ ᱟᱹᱱᱤᱡ, ᱪᱟᱦᱮ ᱦᱮᱞᱛᱷ ᱨᱮᱱᱟᱜ ᱢᱮᱱ ᱢᱮ, ᱥᱯᱳᱨᱴᱥ ᱨᱮᱱᱟᱜ ᱢᱮᱱ ᱢᱮ, ᱠᱟᱞᱪᱟᱨᱟᱞ ᱨᱮᱱᱟᱜ ᱢᱮᱱ ᱢᱮ, ᱮᱜᱽᱨᱤᱠᱟᱞᱪᱟᱨ, ᱪᱮᱫ ᱡᱤᱱᱤᱥ ᱨᱮᱦᱚᱸ ᱵᱟᱭ ᱠᱟᱹᱢᱤ ᱫᱟᱲᱮᱭᱟᱜᱼᱟ᱾ ᱱᱚᱣᱟ ᱠᱚ ᱵᱷᱟᱥᱚᱱ ᱵᱟᱡᱤ ᱠᱟᱛᱮ ᱱᱚᱣᱟ ᱫᱚ ᱯᱚᱞᱤᱴᱤᱠᱟᱞ ᱟᱠᱚᱣᱟᱜ ᱥᱴᱮᱴᱢᱮᱱᱴ ᱠᱟᱱᱟ, ᱯᱚᱞᱤᱴᱤᱠᱟᱞ ᱥᱴᱮᱴᱢᱮᱱᱴ᱾ ᱱᱚᱣᱟ ᱨᱮ ᱠᱚ ᱯᱩᱨᱟᱹ ᱥᱚᱨᱠᱟᱨᱟᱜ ᱦᱚᱸ ᱥᱴᱮᱴᱢᱮᱱᱴ ᱤᱧ ᱫᱚ ᱵᱟᱹᱧ ᱢᱮᱱᱟ, ᱪᱮᱫᱟᱜ ᱠᱤ ᱜᱮᱡᱮᱴᱮᱰ ᱦᱩᱭᱩᱜ ᱱᱚᱝᱠᱟ, ᱱᱚᱣᱟ ᱥᱚᱝᱥᱚᱫ ᱨᱮ ᱵᱟᱦᱟᱥ ᱦᱩᱭᱩᱜ ᱫᱚᱨᱠᱟᱨ ᱛᱟᱦᱮᱸᱫ᱾ ᱥᱚᱝᱥᱚᱫ ᱨᱮ ᱵᱟᱦᱟᱥ ᱠᱟᱛᱮ ᱫᱚ ᱪᱮᱫ ᱦᱚᱸ ᱵᱟᱝ ᱦᱩᱭᱩᱜ ᱠᱟᱱᱟ, ᱯᱷᱚᱨᱢᱟᱞᱤᱴᱤ ᱡᱟᱦᱟᱸ ᱠᱷᱟᱹᱞᱤ ᱪᱮᱛᱟᱱ ᱪᱮᱛᱟᱱ ᱯᱷᱚᱨᱢᱟᱞᱤᱴᱤ ᱫᱚ ᱵᱟᱝ ᱜᱟᱱᱚᱜᱼᱟ᱾ ᱡᱩᱫᱤ ᱟᱹᱫᱤᱵᱟᱹᱥᱤ ᱠᱚ ᱞᱟᱹᱜᱤᱫ ᱥᱟᱹᱨᱤ ᱜᱮ ᱟᱢ ᱪᱮᱠᱟ ᱥᱟᱱᱟᱭᱮᱫ ᱢᱮᱭᱟ, ᱮᱱᱠᱷᱟᱱ ᱡᱟᱦᱟᱸ ᱢᱮᱱᱟᱜ ᱟᱠᱟᱫ ᱡᱤᱱᱤᱥ ᱠᱚᱢ ᱥᱮ ᱠᱚᱢ ᱵᱟᱧᱪᱟᱣ ᱠᱟᱛᱮ ᱫᱚᱦᱚ ᱠᱟᱜ ᱢᱮ᱾ ᱦᱟᱥᱟ ᱤᱫᱤ ᱠᱟᱛᱮ ᱱᱩᱱᱟᱹᱜ ᱛᱮᱦᱮᱧ ᱵᱚᱱ ᱵᱟᱲᱟᱭ ᱜᱮᱭᱟ, ᱵᱷᱟᱨᱚᱛ ᱥᱚᱛᱚᱱᱛᱨᱚ ᱠᱟᱛᱮ ᱡᱮᱛᱮ ᱠᱷᱚᱱ ᱡᱟᱹᱥᱛᱤ ᱟᱜᱟᱨ ᱦᱟᱥᱟ ᱠᱚ ᱮᱢ ᱟᱠᱟᱫᱼᱟ, ᱥᱣᱮᱪᱪᱷᱟ ᱥᱮ ᱠᱚ ᱮᱢ ᱟᱠᱟᱫᱼᱟ᱾ 1956 ᱨᱮ ᱳᱫᱭᱳᱜᱤᱠᱤᱠᱚᱨᱚᱱ ᱚᱫᱷᱤᱱᱤᱭᱚᱢ ᱵᱮᱱᱟᱣ ᱮᱱᱟ, ᱩᱱᱨᱮ ᱚᱠᱚᱭ ᱦᱚᱲ ᱴᱷᱮᱱ ᱦᱚᱸ ᱦᱟᱥᱟ ᱵᱟᱝ ᱛᱟᱦᱮᱸ ᱠᱟᱱᱟ, ᱥᱤᱨᱯ ᱟᱹᱫᱤᱵᱟᱹᱥᱤ ᱴᱷᱮᱱ ᱜᱮ ᱦᱟᱥᱟ ᱛᱟᱦᱮᱸ, ᱵᱷᱟᱨᱚᱛ ᱥᱩᱭ ᱵᱮᱱᱟᱣ ᱨᱮᱱᱟᱜ ᱫᱟᱲᱮ ᱵᱟᱭ ᱛᱟᱦᱮᱸ ᱠᱟᱱᱟ᱾ ᱩᱱᱨᱮ ᱟᱹᱫᱤᱵᱟᱹᱥᱤ ᱠᱚ ᱟᱠᱚᱣᱟᱜ ᱡᱟᱦᱟᱸ ᱪᱟᱥᱵᱟᱥ ᱟᱵᱟᱫ ᱦᱟᱥᱟ ᱠᱚ ᱮᱢ ᱠᱮᱜᱼᱟ, 1956 ᱨᱮ ᱳᱫᱭᱳᱜᱤᱠᱤᱠᱚᱨᱚᱱ ᱚᱫᱷᱤᱱᱤᱭᱚᱢ, ᱚᱱᱟ ᱠᱟᱨᱚᱱ ᱛᱮ ᱦᱟᱥᱟ ᱨᱮ ᱩᱱ ᱡᱚᱦᱚᱜ ᱫᱚ ᱢᱩᱟᱣᱡᱟ ᱦᱚᱸ ᱵᱟᱝ ᱧᱟᱢᱚᱜ ᱛᱟᱦᱮᱸᱫ᱾ ᱢᱩᱟᱣᱡᱟ ᱵᱟᱝ ᱧᱟᱢᱚᱜ ᱛᱟᱦᱮᱸᱫ, ᱪᱮᱫ ᱦᱚᱸ ᱵᱟᱝ ᱧᱟᱢᱚᱜᱼᱟ᱾ ᱤᱥᱠᱮ ᱵᱟᱫ ᱡᱟᱦᱟᱸ ᱚᱱᱟ ᱯᱟᱨᱪᱟ ᱯᱚᱛᱚᱨ ᱦᱟᱥᱟ ᱫᱟᱹᱲ, ᱢᱟᱱᱮ ᱥᱟᱦᱟ, ᱚᱸᱰᱮ ᱠᱷᱚᱱ ᱠᱚ ᱥᱟᱦᱟ ᱠᱮᱫ ᱠᱚᱣᱟ᱾ ᱚᱱᱟ ᱨᱮᱱᱟᱜ ᱩᱫᱟᱦᱚᱨᱚᱱ ᱟᱞᱮ ᱡᱷᱟᱲᱠᱷᱚᱸᱰ ᱯᱚᱱᱚᱛ ᱨᱮᱱᱟᱝ ᱥᱟᱨᱟᱭᱠᱮᱞᱟ ᱠᱷᱟᱨᱥᱟᱣᱟ ᱡᱤᱞᱟ ᱟᱭᱰᱟ ᱵᱚᱱ ᱧᱮᱞ ᱫᱟᱲᱮᱭᱟᱜᱼᱟ᱾ ᱟᱭᱰᱟ ᱨᱮ ᱡᱟᱦᱟᱸ ᱛᱤᱱᱟᱹᱜ ᱦᱚᱲᱟᱜ ᱦᱟᱥᱟ ᱪᱟᱞᱟᱣ ᱟᱠᱟᱱᱟ, ᱛᱮᱦᱮᱧ ᱦᱟᱹᱵᱤᱡ ᱩᱱᱠᱩ ᱦᱚᱲᱟᱜ ᱚᱱᱟ ᱢᱩᱟᱣᱡᱟ ᱠᱚ ᱧᱟᱢ ᱟᱠᱟᱫᱼᱟ, ᱱᱟ ᱩᱱᱠᱩ ᱚᱱᱟ ᱦᱟᱥᱟ ᱨᱮ ᱯᱨᱚᱛᱤ ᱡᱟᱦᱟᱱᱟᱜ ᱜᱮ ᱱᱚᱠᱨᱤ ᱪᱮ ᱪᱟᱹᱠᱨᱤ ᱚᱱᱠᱟ ᱪᱮᱫ ᱦᱚᱸ ᱵᱟᱠᱚ ᱧᱟᱢ ᱟᱠᱟᱫᱼᱟ᱾ ᱩᱱᱠᱩ ᱦᱚᱲ ᱠᱚ ᱚᱠᱟᱭᱮᱱᱟ? ᱩᱱᱠᱩ ᱠᱷᱟᱛᱤᱭᱟᱱᱫᱟᱨᱤ ᱦᱚᱲ ᱠᱚ ᱚᱠᱟᱭᱮᱱᱟ? ᱡᱮᱛᱮ ᱦᱚᱲ ᱠᱚ ᱪᱟᱞᱟᱣ ᱪᱟᱵᱟᱭᱮᱱᱟ᱾ ᱤᱵᱷᱮᱱ ᱴᱟᱴᱟ ᱠᱳᱢᱯᱟᱱᱤ ᱨᱮᱵᱚᱱ ᱧᱮᱞ ᱫᱟᱲᱮᱭᱟᱜᱼᱟ, 1907 ᱨᱮ ᱱᱚᱣᱟ ᱵᱮᱱᱟᱣ ᱟᱠᱟᱱᱟ᱾ ᱱᱚᱰᱮ ᱦᱚᱸ ᱚᱱᱠᱟ ᱜᱮᱠᱚ ᱮᱢ ᱞᱮᱫᱟ ᱦᱚᱲ᱾ ᱟᱨ ᱩᱱ ᱢᱟ ᱠᱟᱹᱡ ᱪᱩᱞᱩᱝ ᱠᱚ ᱮᱢ ᱞᱮᱫᱟ, ᱱᱤᱛᱚᱜ ᱢᱟ ᱟᱹᱰᱤ ᱢᱟᱨᱟᱝ ᱡᱟᱭᱜᱟ ᱛᱮ ᱦᱟᱛᱟᱣ ᱠᱮᱫᱟ᱾ ᱞᱮᱠᱤᱱ ᱱᱤᱛᱚᱜ ᱥᱛᱷᱤᱛᱤ ᱪᱮᱫ ᱠᱟᱱᱟ? ᱟᱹᱫᱤᱵᱟᱹᱥᱤ ᱫᱚ ᱦᱟᱥᱟ ᱮᱢᱚᱜ ᱜᱮᱠᱚ ᱜᱟᱱᱚᱜᱼᱟ? ᱡᱟᱦᱟᱸ ᱦᱟᱥᱟ, ᱚᱱᱠᱟᱱ ᱦᱟᱥᱟ ᱚᱱᱟ ᱦᱚᱸᱵᱚᱱ ᱠᱚᱭᱮᱫ ᱠᱚᱣᱟ, ᱡᱟᱦᱟᱸ ᱠᱚ ᱟᱠᱚ ᱠᱚ, ᱢᱟᱱᱮ, ᱢᱟᱭᱟᱝ ᱜᱟᱰᱟ ᱵᱚᱦᱮᱞ ᱠᱟᱛᱮ ᱠᱚ ᱵᱟᱧᱪᱟᱣ ᱟᱠᱟᱫ, ᱤᱵᱷᱮᱱ ᱟᱠᱚᱣᱟᱜ ᱢᱟᱭᱟᱝ ᱩᱫᱽᱜᱟᱹᱨ ᱫᱟᱜ ᱚᱰᱚᱠ ᱠᱟᱛᱮ ᱚᱱᱟ ᱠᱚ ᱵᱮᱱᱟᱣ ᱟᱠᱟᱫᱼᱟ᱾ ᱛᱮᱦᱮᱧ ᱩᱱᱠᱩ ᱟᱹᱫᱤᱵᱟᱹᱥᱤ ᱦᱟᱥᱟ ᱮᱢᱚᱜ ᱜᱮᱠᱚ ᱜᱟᱱ ᱞᱮᱱᱟ, ᱞᱮᱠᱤᱱ ᱵᱷᱟᱨᱚᱛ ᱫᱤᱥᱚᱢ ᱨᱮ ᱮᱢ ᱠᱟᱛᱮ ᱩᱱᱠᱩ ᱪᱮᱫ ᱦᱚᱸ ᱵᱟᱵᱚᱱ ᱮᱢ ᱨᱩᱣᱟᱹᱲ ᱫᱟᱲᱮᱭᱟᱠᱚ ᱠᱟᱱᱟ᱾ ᱟᱹᱰᱤ ᱫᱩᱨᱵᱷᱟᱜᱽᱭᱚ ᱨᱮᱱᱟᱜ ᱠᱟᱛᱷᱟ ᱠᱟᱱᱟ᱾ ᱮᱠᱟᱞ, ᱮᱠᱟᱞ, ᱪᱟᱦᱮ ᱡᱟᱦᱟᱸᱭ ᱜᱚᱨᱢᱮᱱᱴᱟᱜ ᱜᱤᱧ ᱢᱮᱱ, ᱱᱚᱰᱮ ᱫᱚ ᱟᱹᱰᱤ ᱫᱩᱨᱵᱷᱟᱜᱽᱭᱚ ᱠᱟᱛᱷᱟ ᱱᱚᱝᱠᱟᱱᱟᱜ ᱠᱟᱱᱟ᱾ ᱟᱭᱢᱟ ᱜᱟᱱ ᱫᱟᱹᱭᱠᱟᱹ ᱥᱟᱢᱟᱝ ᱨᱮ ᱦᱮᱡ ᱟᱠᱟᱱᱟ, ᱧᱮᱞ ᱧᱟᱢ ᱦᱚᱸ ᱧᱮᱞ ᱧᱟᱢᱚᱜ ᱠᱟᱱᱟ᱾ ᱢᱮᱱᱠᱷᱟᱱ ᱱᱚᱰᱮ ᱟᱨ ᱢᱤᱫᱴᱟᱝ ᱠᱩᱠᱞᱤ ᱤᱧᱤᱧ ᱡᱩᱴᱤᱡᱟᱜᱼᱟ ᱡᱮ ᱦᱚᱸᱜᱼᱚᱭ ᱡᱟᱦᱟᱸ ᱡᱟᱱᱡᱟᱛᱤ ᱜᱳᱣᱨᱚᱵ ᱫᱤᱵᱚᱥ ᱢᱮᱱᱚᱜᱚᱜ ᱠᱟᱱᱟ ᱱᱤᱛ, ᱡᱟᱦᱟᱸ ᱫᱚ ᱠᱮᱱᱫᱨᱚ ᱥᱚᱨᱠᱟᱨᱮ ᱜᱷᱳᱥᱤᱛ ᱟᱠᱟᱫᱟᱭ, ᱞᱟᱹᱭ ᱟᱠᱟᱫᱟᱭ ᱡᱮ 7 ᱫᱤᱱ, ᱢᱤᱫ ᱞᱮᱛᱟᱲ 7 ᱫᱤᱱ ᱱᱚᱣᱟᱭ ᱢᱟᱱᱟᱣ ᱵᱟᱛᱟᱣᱟᱭ᱾ ᱟᱨ ᱚᱱᱟ ᱞᱟᱦᱟᱨᱮ ᱟᱨ ᱢᱤᱫᱴᱟᱝ ᱠᱟᱛᱷᱟ, ᱡᱟᱦᱟᱸ ᱟᱹᱫᱤᱵᱟᱹᱥᱤ ᱫᱤᱵᱚᱥ ᱚᱞᱨᱮᱰᱤ ᱢᱮᱱᱟᱜ ᱟᱠᱟᱫᱟ, 9 ᱟᱜᱚᱥᱴ ᱦᱤᱞᱳᱜ ᱥᱟᱱᱟᱢ ᱟᱹᱫᱤᱵᱟᱹᱥᱤ ᱟᱹᱰᱤ ᱨᱟᱹᱥᱠᱟᱹ ᱥᱟᱞᱟᱜ ᱠᱚ ᱢᱟᱱᱟᱣ ᱵᱟᱛᱟᱣᱟ᱾ ᱛᱚ ᱟᱹᱫᱤᱵᱟᱹᱥᱤ ᱫᱤᱵᱚᱥ ᱛᱟᱦᱮᱱ ᱛᱩᱞᱩᱡ ᱦᱚᱸ ᱡᱚᱠᱷᱚᱱ ᱜᱮ ᱡᱟᱱᱡᱟᱛᱤ ᱜᱳᱣᱨᱚᱵ ᱫᱤᱵᱚᱥ ᱦᱤᱡᱩᱜᱚᱜ ᱠᱟᱱᱟ, ᱛᱟᱨ ᱢᱟᱱᱮ ᱱᱚᱰᱮ ᱠᱤ ᱱᱚᱝᱠᱟ ᱦᱚᱸ ᱵᱟᱝ ᱦᱩᱭ ᱫᱟᱲᱮᱭᱟᱜᱼᱟ ᱡᱮ ᱟᱹᱫᱤᱵᱟᱹᱥᱤ ᱫᱤᱵᱚᱥ ᱨᱮᱱᱟᱜ ᱡᱟᱦᱟᱸ ᱦᱟᱢᱟᱞ ᱛᱮᱫ ᱠᱟᱱᱟ, ᱚᱱᱟ ᱦᱟᱢᱟᱞ ᱛᱮᱫ ᱫᱟᱯᱟᱞ ᱞᱟᱹᱜᱤᱫ ᱛᱮᱜᱮ ᱱᱚᱝᱠᱟᱱᱟᱜ ᱢᱤᱫᱴᱟᱝ ᱯᱚᱨᱤᱠᱚᱞᱯᱚᱱᱟ ᱪᱟᱞᱟᱜ ᱠᱟᱱᱟ? ᱟᱢᱟᱜ ᱪᱮᱫ ᱢᱚᱱᱮ ᱦᱩᱭᱩᱜᱼᱟ? ᱱᱚᱣᱟ ᱫᱚ ᱮᱠᱫᱚᱢ 100% ᱠᱟᱱᱟ, ᱰᱤᱵᱷᱟᱭᱤᱰ ᱮᱱᱰ ᱨᱩᱞ, ᱡᱟᱦᱟᱸ ᱟᱝᱨᱮᱡᱽ ᱠᱚ ᱯᱷᱚᱞᱳ ᱞᱮᱫᱟ ᱛᱟᱦᱮᱸᱫ, ᱥᱮᱢ ᱡᱤᱱᱤᱥ ᱵᱤᱡᱮᱯᱤ ᱜᱚᱨᱢᱮᱱᱴ ᱨᱮ ᱱᱤᱛᱚᱜ ᱚᱱᱟ ᱠᱟᱹᱢᱤ ᱠᱟᱱᱟᱭ᱾ ᱰᱤᱵᱷᱟᱭᱤᱰ ᱮᱱᱰ ᱨᱩᱞ ᱢᱟᱱᱮ ᱡᱟᱦᱟᱸ ᱞᱮᱠᱟ ᱟᱹᱫᱤᱵᱟᱹᱥᱤ ᱠᱚ 9 ᱟᱜᱚᱥᱴ ᱨᱮᱠᱚ ᱡᱟᱨᱣᱟᱜ ᱠᱟᱱᱟ, ᱟᱨ ᱚᱱᱟ ᱞᱟᱹᱜᱤᱫ ᱦᱚᱸ ᱡᱩᱫᱤ ᱥᱮᱱᱴᱨᱟᱞ ᱨᱮ ᱩᱱᱟᱹᱜ ᱜᱮ ᱦᱩᱱᱟᱹᱝ ᱟᱹᱫᱤᱵᱟᱹᱥᱤ ᱯᱨᱚᱛᱤ ᱟᱡᱟᱜ ᱫᱩᱞᱟᱹᱲ ᱛᱟᱦᱮᱸ ᱠᱚᱜᱼᱟ, ᱮᱱᱠᱷᱟᱱ ᱢᱟ ᱱᱚᱣᱟ ᱢᱟ ᱥᱮᱱᱴᱨᱟᱞ ᱪᱷᱩᱴᱤ ᱦᱩᱱᱟᱹᱝ ᱮ ᱜᱷᱳᱥᱱᱟᱭ᱾ ᱢᱮᱱᱠᱷᱟᱱ ᱥᱮᱱᱴᱨᱟᱞ ᱜᱚᱵᱷᱚᱨᱱᱢᱮᱱᱴ ᱢᱟ ᱠᱟᱹᱵᱷᱤ ᱵᱟᱭ ᱪᱟᱦᱟᱣ ᱟᱠᱟᱫ, ᱪᱟᱦᱮ UNO ᱨᱮ ᱪᱟᱞᱟᱣ ᱠᱟᱛᱮ ᱦᱩᱭᱩᱜ, ᱤᱭᱩᱱᱟᱭᱴᱮᱰ ᱥᱴᱮᱴ ᱱᱮᱥᱚᱱ ᱚᱨᱜᱟᱱᱟᱭᱡᱮᱥᱚᱱ ᱨᱮᱦᱚᱸ ᱵᱟᱭ ᱢᱮᱱ ᱟᱠᱟᱫᱼᱟ᱾ ᱚᱸᱰᱮ ᱢᱟ ᱦᱟᱢᱮᱥᱟ ᱟᱵᱚ ᱢᱟᱭ ᱢᱮᱛᱟ ᱵᱚᱱ ᱠᱟᱱᱟ ᱠᱤ ᱱᱩᱠᱩ ᱫᱚ ᱚᱱᱩᱥᱩᱪᱤᱛ ᱡᱚᱱᱡᱟᱛᱤ ᱠᱟᱱᱟ ᱠᱚ, ᱟᱹᱫᱤᱵᱟᱹᱥᱤ ᱵᱟᱝ ᱠᱟᱱᱟ ᱠᱚ᱾ ᱮᱱᱠᱷᱟᱱ ᱱᱚᱣᱟ ᱠᱚᱢ ᱥᱮ ᱠᱚᱢ ᱟᱢ ᱮᱠᱥᱮᱯᱴ ᱢᱮ ᱢᱟᱲᱟᱝ ᱠᱤ ᱚᱱᱩᱥᱩᱪᱤᱛ ᱡᱚᱱᱡᱟᱛᱤ ᱜᱮ ᱟᱹᱫᱤᱵᱟᱹᱥᱤ ᱠᱟᱱᱟ ᱠᱚ᱾ ᱱᱩᱠᱩ ᱟᱠᱚᱣᱟᱜ ᱯᱟᱨᱚᱢᱯᱚᱨᱤᱠ ᱴᱨᱮᱰᱤᱥᱚᱱᱟᱞ ᱡᱟᱦᱟᱸ ᱠᱚ ᱵᱟᱧᱪᱟᱣ ᱟᱠᱟᱫ, ᱡᱟᱦᱟᱸ ᱤᱱᱴᱟᱨᱱᱮᱥᱱᱟᱞ ᱞᱚᱭ ᱢᱮᱱᱮᱜᱼᱟ, ᱤᱱᱴᱟᱨᱱᱮᱥᱱᱟᱞ ᱦᱤᱭᱩᱢᱮᱱ ᱨᱟᱭᱤᱴᱥ ᱮ ᱢᱮᱱᱮᱜᱼᱟ, ᱮᱱᱠᱷᱟᱱ ᱱᱩᱠᱩ ᱢᱟ ᱯᱩᱨᱟᱹ ᱫᱷᱟᱹᱡᱽᱡᱤᱭᱟᱹ ᱠᱚ ᱩᱲᱟᱹᱣᱮᱫᱼᱟ᱾ ᱠᱷᱟᱹᱞᱤ ᱢᱚᱪᱟ ᱥᱩᱢᱩᱝ ᱛᱮ ᱢᱮᱱ ᱵᱟᱝ ᱜᱟᱱᱚᱜᱼᱟ᱾ ᱤᱱᱴᱟᱨᱱᱮᱥᱱᱟᱞ ᱞᱚ ᱟᱢ ᱵᱟᱢ ᱢᱟᱱᱟᱣ ᱵᱟᱛᱟᱣᱮᱜᱼᱟ, ᱤᱱᱴᱟᱨᱱᱮᱥᱱᱟᱞ ᱞᱮᱵᱟᱨ ᱮᱠᱴ ᱵᱟᱢ ᱢᱟᱱᱟᱣ ᱵᱟᱛᱟᱣᱮᱜᱼᱟ᱾ ᱮᱱᱠᱷᱟᱱ ᱱᱚᱣᱟ ᱟᱹᱰᱤ ᱜᱟᱱ ᱡᱤᱱᱤᱥ ᱢᱮᱱᱟᱜᱼᱟ᱾ ᱮᱱᱠᱷᱟᱱ ᱠᱷᱟᱹᱞᱤ ᱪᱮᱛᱟᱱ ᱛᱮ ᱟᱢᱟᱜ ᱢᱟᱨᱡᱤ ᱛᱮᱜᱮᱢ ᱜᱷᱳᱥᱱᱟᱭᱟ, ᱚᱱᱠᱟ ᱫᱚ ᱵᱟᱝ᱾ ᱡᱟᱦᱟᱸ ᱡᱩᱫᱤ ᱥᱮᱱᱴᱨᱟᱞ ᱞᱮᱵᱮᱞ ᱨᱮ ᱜᱷᱳᱥᱱᱟ ᱟᱠᱟᱱᱟ, ᱮᱱᱠᱷᱟᱱ ᱛᱮᱦᱮᱧ ᱚᱱᱟ ᱟᱢ ᱛᱤᱱᱟᱹᱜ ᱢᱟᱱᱚᱛ ᱮᱢ ᱮᱢᱟᱜ ᱠᱟᱱᱟ? ᱯᱩᱨᱟᱹ ᱣᱟᱨᱞᱰ ᱞᱮᱵᱮᱞ ᱨᱮ ᱡᱟᱦᱟᱸ ᱜᱷᱳᱥᱱᱟ ᱟᱠᱟᱱᱟ, ᱛᱮᱦᱮᱧ ᱟᱢ ᱚᱱᱟ ᱢᱟᱱᱚᱛ ᱵᱟᱢ ᱮᱢᱟᱜ ᱠᱟᱱᱟ᱾ ᱮᱱᱠᱷᱟᱱ ᱤᱧᱟᱹᱜ ᱫᱚ ᱱᱤᱭᱟᱹ ᱜᱮ ᱵᱮᱠᱛᱤᱜᱚᱛ ᱨᱟᱭ ᱠᱟᱱᱟ ᱠᱤ ᱡᱩᱫᱤ ᱥᱟᱹᱨᱤᱜᱮ ᱥᱚᱨᱠᱟᱨ ᱟᱢ ᱮᱱᱠᱷᱟᱱ ᱤᱱᱴᱟᱨᱱᱮᱥᱱᱟᱞ ᱡᱟᱦᱟᱸ ᱤᱱᱰᱤᱡᱤᱱᱟᱥ ᱰᱮ ᱠᱟᱱᱟ, ᱛᱮᱦᱮᱧ ᱱᱚᱣᱟ ᱟᱢ ᱩᱱᱟᱹᱜ ᱵᱮᱦᱛᱨᱤᱱ ᱛᱟᱹᱨᱤᱠᱟ ᱛᱮ ᱫᱩᱱᱤᱭᱟᱹ ᱥᱟᱢᱟᱝ ᱨᱮ ᱫᱮᱠᱷᱟᱣ ᱢᱮ ᱠᱤ ᱫᱩᱱᱤᱭᱟᱹ ᱦᱚᱲ ᱦᱚᱸᱠᱚ ᱢᱮᱱᱟ ᱠᱤ ᱵᱟᱝᱜᱮ ᱵᱷᱟᱨᱚᱛ ᱨᱮ ᱡᱟᱦᱟᱸ ᱯᱚᱞᱤᱴᱤᱠᱟᱞ ᱯᱟᱨᱴᱤ ᱢᱮᱱᱟᱜᱼᱟ, ᱱᱩᱭ ᱟᱹᱫᱤᱵᱟᱹᱥᱤ ᱯᱨᱚᱛᱤ ᱟᱹᱰᱤ ᱢᱚᱛᱞᱚᱵ ᱱᱤᱨᱚᱲ ᱨᱩᱯ ᱛᱮ ᱠᱟᱹᱢᱤ ᱠᱟᱱᱟᱭ, ᱟᱹᱫᱤᱵᱟᱹᱥᱤ ᱞᱟᱹᱜᱤᱫ ᱟᱹᱰᱤ ᱱᱟᱯᱟᱭᱮ ᱠᱟᱹᱢᱤ ᱠᱟᱱᱟ, ᱟᱹᱫᱤᱵᱟᱹᱥᱤ ᱞᱟᱹᱜᱤᱫ ᱟᱹᱰᱤ ᱵᱷᱟᱹᱞᱟᱹᱭᱮ ᱠᱟᱹᱢᱤ ᱠᱟᱱᱟ᱾ ᱢᱮᱱᱠᱷᱟᱱ ᱱᱚᱝᱠᱟᱱᱟᱜ ᱢᱟ ᱪᱮᱫ ᱦᱚᱸ ᱵᱟᱭ ᱧᱮᱞᱚᱜ ᱠᱟᱱᱟ᱾ ᱯᱷᱤᱨ ᱱᱟᱭᱟ ᱱᱟᱭᱟ ᱥᱴᱮᱴᱢᱮᱱᱴ ᱦᱤᱡᱩᱜ ᱠᱟᱱᱟ, ᱪᱮᱫᱟᱜ ᱠᱤ ᱱᱤᱛᱚᱜ ᱱᱟᱦᱟᱜ ᱛᱟᱦᱟᱥ ᱱᱟᱦᱟᱥ ᱨᱮᱱᱟᱜ ᱦᱚᱸᱭ ᱪᱮᱥᱴᱟ ᱟᱠᱟᱜᱼᱟ᱾ ᱮᱱᱠᱷᱟᱱ ᱟᱥᱟᱭᱟᱞᱤᱧ, ᱛᱮᱦᱮᱧ ᱢᱟ ᱡᱟᱹᱥᱛᱤ ᱥᱚᱢᱚᱭ ᱵᱟᱹᱞᱤᱧ ᱮᱢ ᱫᱟᱲᱮᱭᱟᱜ ᱠᱟᱱᱟ, ᱟᱨ ᱵᱮᱴᱨᱤ ᱦᱚᱸ ᱛᱟᱹᱞᱤᱧ ᱠᱚᱢ ᱧᱚᱜ ᱜᱮᱭᱟ᱾ ᱟᱨ ᱟᱥᱟᱭᱟᱞᱤᱧ ᱠᱤ ᱱᱚᱣᱟ ᱠᱚᱭ ᱴᱷᱤᱠᱟᱹᱭ ᱢᱟ, ᱟᱨ ᱡᱷᱟᱲᱠᱷᱚᱸᱰ ᱜᱚᱨᱢᱮᱱᱴ ᱴᱷᱮᱱ ᱦᱚᱸ ᱟᱹᱞᱤᱧ ᱱᱤᱭᱟᱹ ᱜᱮᱞᱤᱧ ᱱᱮᱦᱚᱨᱚᱜᱼᱟ, ᱪᱮ ᱵᱤᱡᱮᱯᱤ ᱜᱚᱨᱢᱮᱱᱴ ᱴᱷᱮᱱ ᱦᱚᱸ ᱱᱤᱭᱟᱹ ᱜᱮᱞᱤᱧ ᱱᱮᱦᱚᱨᱚᱜᱼᱟ ᱠᱤ ᱢᱮᱱ ᱥᱩᱢᱩᱝ ᱛᱮ ᱵᱟᱝ, ᱡᱩᱫᱤ ᱜᱮᱡᱮᱴᱮᱰ ᱠᱟᱹᱢᱤ ᱵᱚᱱ ᱫᱟᱲᱮᱭᱟᱜᱼᱟ, ᱮᱱᱠᱷᱟᱱ ᱫᱚᱵᱚᱱ ᱠᱟᱹᱢᱤ ᱢᱟ᱾ ᱟᱹᱫᱤᱵᱟᱹᱥᱤ ᱦᱚᱸᱠᱚ, ᱢᱟᱱᱮ ᱵᱟᱠᱚ ᱢᱮᱱᱟ, ᱱᱚᱣᱟ ᱟᱹᱰᱤ ᱥᱟᱛᱟᱣ ᱟᱠᱟᱫ ᱵᱚᱱᱟ ᱠᱚ, ᱟᱹᱰᱤ ᱮᱴᱟᱜ ᱞᱮᱠᱟ ᱠᱚ ᱥᱟᱛᱟᱣ ᱟᱠᱟᱫ ᱵᱚᱱᱟ᱾ ᱛᱮᱦᱮᱧ ᱟᱵᱚᱣᱟᱜ ᱦᱚᱠ ᱟᱹᱭᱫᱟᱹᱨᱤ, ᱡᱟᱦᱟᱸ ᱡᱚᱞ ᱡᱚᱝᱜᱚᱞ ᱡᱟᱢᱤᱱ ᱨᱮᱱᱟᱝ ᱡᱟᱦᱟᱸ ᱵᱚᱱ ᱠᱟᱛᱷᱟᱭᱮᱫ, ᱡᱚᱞ ᱡᱚᱝᱜᱚᱞ ᱡᱟᱢᱤᱱ ᱨᱮᱱᱟᱝ, ᱱᱚᱣᱟ ᱫᱚ ᱵᱟᱝ ᱵᱟᱧᱪᱟᱣ᱾ ᱟᱨ ᱥᱚᱨᱠᱟᱨ ᱦᱚᱸ ᱵᱟᱭ ᱪᱟᱦᱟᱣ ᱠᱤ ᱟᱹᱫᱤᱵᱟᱹᱥᱤ ᱠᱚᱣᱟᱜ ᱡᱚᱞ ᱡᱚᱝᱜᱚᱞ ᱡᱟᱢᱤᱱ ᱮ ᱵᱟᱧᱪᱟᱣᱟ᱾ ᱟᱵᱚᱣᱟᱜ ᱱᱤᱭᱟᱹ ᱜᱮ ᱱᱮᱦᱚᱨ ᱠᱟᱱᱟ ᱠᱤ ᱟᱹᱫᱤᱵᱟᱹᱥᱤ ᱠᱚᱣᱟᱜ ᱡᱚᱞ ᱡᱚᱝᱜᱚᱞ ᱡᱩᱫᱤ ᱡᱟᱢᱤᱱ ᱵᱟᱧᱪᱟᱣ ᱮᱱᱟ, ᱮᱱᱠᱷᱟᱱ ᱫᱚ ᱩᱱᱠᱩ ᱫᱚ ᱟᱨ ᱪᱮᱫ ᱦᱚᱸ ᱵᱟᱝ ᱫᱚᱨᱠᱟᱨᱚᱜ ᱠᱟᱱᱟ᱾ ᱩᱱᱠᱩ ᱟᱠᱚᱣᱟᱜ ᱦᱟᱥᱟ ᱨᱮ, ᱚᱱᱟ ᱵᱟᱠᱚ ᱢᱮᱱᱟ, ᱥᱚᱱᱟ, ᱫᱷᱟᱹᱨᱛᱤ ᱜᱮ ᱥᱚᱱᱟ, ᱫᱷᱟᱹᱨᱛᱤ ᱠᱷᱚᱱ ᱥᱚᱱᱟ ᱠᱚ ᱚᱰᱚᱠᱟ᱾ ᱫᱷᱟᱹᱨᱛᱤ ᱜᱮ ᱫᱷᱚᱱ ᱠᱟᱱᱟ᱾ ᱚᱱᱟ ᱫᱷᱚᱱ ᱱᱚᱰᱮ ᱛᱟᱠᱚ ᱟᱨᱡᱟᱣ ᱫᱟᱲᱮᱭᱟᱜᱼᱟ ᱠᱚ, ᱩᱱᱠᱩ ᱫᱚ ᱪᱮᱫ ᱦᱚᱸ ᱡᱟᱹᱥᱛᱤ ᱵᱟᱝ ᱫᱚᱨᱠᱟᱨᱚᱜ ᱠᱟᱱᱟ᱾ ᱢᱮᱱᱠᱷᱟᱱ ᱛᱮᱦᱮᱧ ᱱᱚᱣᱟ 70 ᱥᱟᱞ ᱵᱷᱤᱛᱤᱨ ᱨᱮᱦᱚᱸ ᱟᱵᱚ ᱪᱮᱫ ᱦᱚᱸ ᱵᱟᱵᱚᱱ ᱧᱟᱢ ᱟᱠᱟᱫᱟ᱾ ᱡᱩᱫᱤ ᱵᱚᱱ ᱧᱮᱞᱟ, ᱮᱠᱫᱚᱢ ᱜᱮ ᱪᱮᱫ ᱦᱚᱸ ᱵᱟᱵᱚᱱ ᱧᱟᱢ ᱟᱠᱟᱫᱟ᱾ ᱱᱚᱣᱟ ᱫᱚ ᱟᱹᱞᱤᱧᱟᱜ ᱫᱚ ᱵᱟᱹᱞᱤᱧ ᱢᱮᱱᱮᱫᱼᱟ, ᱱᱚᱣᱟ ᱫᱚ ᱟᱸᱠᱲᱟ ᱵᱚᱱ ᱢᱮᱱᱮᱫᱼᱟ, ᱜᱚᱨᱢᱮᱱᱴ ᱚᱯᱷ ᱤᱱᱰᱤᱭᱟ ᱨᱮᱱᱟᱜ ᱟᱸᱠᱲᱟ ᱡᱩᱫᱤ ᱵᱚᱱ ᱧᱮᱞᱟ, ᱛᱮᱦᱮᱧ ᱴᱨᱟᱭᱵᱟᱞ ᱠᱚ ᱞᱟᱹᱜᱤᱫ ᱵᱷᱟᱞᱮ TSP ᱡᱟᱦᱟᱸ ᱵᱮᱱᱟᱣ ᱞᱮᱱᱟ, ᱴᱨᱟᱭᱵᱟᱞ ᱥᱟᱵ ᱯᱞᱟᱱ ᱵᱮᱱᱟᱣ ᱞᱮᱱᱟ, ᱠᱤ ᱚᱱᱟ ᱢᱟᱫᱷᱭᱚᱢ ᱛᱮ ᱟᱹᱫᱤᱵᱟᱹᱥᱤ ᱴᱨᱟᱭᱵᱟᱞ ᱠᱚᱣᱟᱜ ᱰᱮᱵᱷᱞᱚᱯᱢᱮᱱᱴ ᱦᱩᱭᱩᱜᱼᱟ, ᱤᱠᱳᱱᱚᱢᱤ ᱥᱴᱨᱟᱠᱪᱟᱨ ᱛᱮ ᱰᱮᱵᱷᱞᱚᱯᱢᱮᱱᱴ ᱦᱩᱭᱩᱜᱼᱟ᱾ ᱢᱮᱱᱠᱷᱟᱱ ᱛᱮᱦᱮᱧ ᱴᱨᱟᱭᱵᱟᱞ ᱠᱚᱣᱟᱜ ᱤᱠᱳᱱᱚᱢᱤ ᱥᱴᱨᱟᱠᱪᱟᱨ ᱧᱮᱞᱟᱵᱚᱱ ᱡᱩᱫᱤ ᱵᱷᱟᱨᱚᱛ ᱵᱚᱨᱥᱚ ᱨᱮ ᱮᱠᱫᱚᱢ ᱡᱮᱛᱮ ᱠᱷᱚᱱ ᱠᱷᱟᱨᱟᱯ᱾ ᱡᱚᱵᱠᱤ ᱦᱟᱥᱟ ᱩᱱᱤ ᱴᱷᱮᱱ ᱜᱮ ᱢᱮᱱᱟᱜᱼᱟ, ᱠᱷᱟᱱᱤᱡᱽ ᱥᱚᱢᱯᱚᱫᱟ ᱨᱮᱱᱟᱝ ᱢᱮᱱᱟᱭ, ᱯᱩᱨᱟᱹ ᱚᱱᱟ ᱫᱚ ᱟᱡᱟᱜ ᱥᱟᱨᱵᱷᱮ ᱜᱮ ᱞᱟᱹᱭᱮᱜᱼᱟ ᱠᱤ ᱯᱷᱤᱯᱛᱷ ᱥᱤᱰᱩᱞ ᱮᱨᱤᱭᱟ ᱨᱮ 80% ᱢᱤᱱᱟᱨᱮᱞᱥ ᱡᱟᱦᱟᱸ ᱢᱮᱱᱟᱜᱼᱟ ᱟᱹᱫᱤᱵᱟᱹᱥᱤ ᱠᱚ ᱟᱠᱚᱣᱟᱜ ᱪᱷᱮᱛᱨᱚ ᱨᱮᱜᱮ ᱢᱮᱱᱟᱜᱼᱟ᱾ ᱯᱩᱨᱟᱹ ᱵᱷᱟᱨᱚᱛ ᱨᱮᱱᱟᱜ 40% ᱢᱤᱱᱟᱨᱮᱞ ᱡᱮᱛᱮ ᱴᱨᱟᱭᱵᱟᱞ ᱮᱨᱤᱭᱟ ᱨᱮ ᱢᱮᱱᱟᱜᱼᱟ᱾ ᱚᱸᱰᱮ ᱠᱷᱚᱱ ᱜᱮ ᱞᱳᱦᱟ, ᱠᱷᱟᱱᱤᱡᱽ ᱥᱚᱢᱯᱚᱫᱟ ᱡᱚᱛᱚᱱᱟᱜ ᱤᱫᱤᱜ ᱠᱟᱱᱟ᱾ ᱢᱮᱱᱠᱷᱟᱱ ᱱᱚᱣᱟ ᱦᱤᱥᱟᱹᱵ ᱛᱮ ᱟᱞᱮ ᱪᱮᱫ ᱥᱚᱢᱢᱟᱱ ᱞᱮ ᱧᱟᱢ ᱟᱠᱟᱫᱟ? ᱪᱮᱫ ᱢᱟᱹᱱ ᱞᱮ ᱧᱟᱢ ᱟᱠᱟᱫᱟ? ᱟᱹᱫᱤᱵᱟᱹᱥᱤ ᱠᱚ ᱛᱮᱦᱮᱧ ᱪᱮᱫ ᱦᱚᱸ ᱢᱟᱹᱱ ᱟᱨ ᱥᱚᱢᱢᱟᱱ ᱵᱟᱠᱚ ᱧᱟᱢ ᱟᱠᱟᱫᱟ᱾ ᱪᱮᱫᱟᱜ ᱠᱤ ᱢᱟᱹᱱ ᱟᱨ ᱥᱚᱢᱢᱟᱱ ᱡᱩᱫᱤ ᱧᱟᱢᱚᱜᱼᱟ, ᱮᱱᱠᱷᱟᱱ ᱫᱚ ᱦᱩᱱᱟᱹᱝ ᱛᱮᱦᱮᱧ ᱟᱹᱫᱤᱵᱟᱹᱥᱤ ᱠᱚᱣᱟᱜ ᱱᱚᱣᱟ ᱥᱛᱷᱤᱛᱤ ᱪᱮ ᱯᱚᱨᱤᱥᱛᱷᱤᱛᱤ ᱡᱟᱦᱟᱸ ᱵᱚᱱ ᱧᱮᱞᱮᱫ ᱵᱚᱨᱛᱚᱢᱟᱱ, ᱱᱚᱣᱟ ᱫᱚ ᱵᱟᱝ ᱦᱩᱭ ᱠᱚᱜᱼᱟ᱾ ᱛᱮᱦᱮᱧ ᱜᱮ ᱡᱟᱦᱟᱸᱭ ᱜᱮ ᱜᱚᱨᱢᱮᱱᱴ ᱦᱩᱭᱩᱜ ᱠᱟᱱᱟ, ᱢᱮᱱᱠᱷᱟᱱ ᱡᱩᱫᱤ ᱵᱤᱡᱮᱯᱤ ᱜᱚᱨᱢᱮᱱᱴ ᱱᱚᱝᱠᱟ ᱪᱟᱦᱟᱣᱮᱫᱼᱟ, ᱮᱱᱠᱷᱟᱱ ᱱᱚᱣᱟ ᱫᱚ ᱪᱮᱫ ᱢᱤᱫ ᱫᱤᱱ ᱞᱟᱹᱜᱤᱫ ᱪᱮ ᱪᱤᱨᱚᱠᱟᱞ ᱞᱟᱹᱜᱤᱫ ᱠᱟᱱᱟ? ᱟᱢ ᱪᱮᱫ ᱞᱟᱹᱜᱤᱫ ᱮᱢ ᱢᱟᱱᱟᱣᱮᱫᱼᱟ? ᱠᱷᱟᱹᱞᱤ ᱢᱤᱫ ᱫᱤᱱ ᱞᱟᱹᱜᱤᱫ ᱪᱮ ᱪᱤᱨᱚᱠᱟᱞ ᱮᱢ ᱢᱟᱱᱟᱣᱮᱫᱼᱟ? ᱮᱱᱠᱷᱟᱱ ᱟᱢ ᱱᱚᱣᱟ ᱡᱩᱫᱤ ᱪᱤᱨᱚᱠᱟᱞ ᱞᱟᱹᱜᱤᱫ ᱮᱢ ᱢᱮᱱᱮᱫᱼᱟ, ᱮᱱᱠᱷᱟᱱ ᱟᱢ ᱜᱮᱡᱮᱴ ᱚᱰᱚᱠ ᱢᱮ, ᱟᱢ ᱱᱚᱣᱟ ᱠᱟᱹᱱᱩᱱ ᱵᱮᱱᱟᱣ ᱢᱮ ᱡᱮ ᱱᱚᱣᱟ ᱫᱚ ᱱᱤᱱᱟᱹᱜ ᱫᱤᱱ, 7 ᱫᱤᱱᱤᱧ ᱢᱟᱱᱟᱣᱟ, ᱟᱨ 7 ᱫᱤᱱ ᱫᱚ ᱟᱹᱫᱤᱵᱟᱹᱥᱤ ᱠᱚ ᱟᱢ ᱪᱮᱫ ᱮᱢ ᱮᱢᱟ ᱠᱚ ᱠᱟᱱᱟ? ᱟᱢ ᱢᱟᱢ ᱢᱟᱱᱟᱣᱮᱫᱼᱟ, ᱟᱢ ᱢᱟᱢ ᱢᱟᱱᱟᱣᱮᱫᱼᱟ, ᱚᱱᱟᱛᱮ ᱟᱢ ᱵᱷᱟᱨᱚᱛ ᱥᱚᱨᱠᱟᱨᱟᱜ ᱡᱟᱦᱟᱸ ᱠᱷᱟᱡᱟᱱᱟ ᱢᱮᱱᱟᱜᱼᱟ, ᱵᱷᱟᱨᱚᱛ ᱥᱚᱨᱠᱟᱨ ᱨᱮᱱᱟᱜ ᱠᱷᱟᱡᱟᱱᱟ ᱢᱮᱱᱟᱜᱼᱟ, ᱚᱸᱰᱮ ᱠᱷᱚᱱ ᱟᱢᱮᱢ ᱠᱷᱚᱨᱪᱟᱭᱮᱫᱼᱟ᱾ ᱢᱮᱱᱠᱷᱟᱱ ᱚᱱᱟᱛᱮ ᱟᱹᱫᱤᱵᱟᱹᱥᱤ ᱠᱚᱣᱟᱜ ᱪᱮᱫ ᱞᱟᱵᱷ ᱦᱩᱭᱩᱜᱼᱟ? ᱛᱮᱦᱮᱧ ᱟᱢ ᱢᱟᱱᱟᱣ ᱠᱟᱛᱮᱫ ᱢᱤᱫᱴᱤᱡ ᱟᱹᱞᱤᱧᱟᱜ ᱨᱤᱠᱩᱭᱮᱥᱴ ᱛᱟᱦᱮᱸ ᱛᱟᱦᱮᱸᱫ ᱥᱴᱮᱴ ᱜᱚᱨᱢᱮᱱᱴ ᱴᱷᱮᱱ ᱦᱚᱸ, ᱯᱷᱮᱥᱵᱩᱠ ᱛᱮᱜᱮ, ᱤᱭᱩᱴᱤᱭᱩᱵ ᱢᱟᱫᱷᱭᱚᱢ ᱛᱮᱞᱤᱧ ᱨᱤᱠᱩᱭᱮᱥᱴ ᱞᱮᱫᱟ ᱠᱤ ᱱᱤᱛᱚᱜ ᱦᱟᱹᱵᱤᱡ ᱴᱨᱟᱭᱵᱟᱞ ᱢᱤᱴ ᱵᱟᱝ ᱦᱩᱭᱩᱜ ᱠᱟᱱᱟ᱾ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱜᱮ ᱴᱨᱟᱭᱵᱟᱞ ᱢᱮᱱᱟᱜ ᱠᱚᱣᱟ, ᱱᱩᱠᱩᱣᱟᱜ ᱢᱤᱴ ᱵᱟᱝ ᱦᱩᱭᱩᱜ ᱠᱟᱱᱟ᱾ ᱯᱩᱨᱟᱹ ᱵᱷᱟᱨᱚᱛ ᱫᱤᱥᱚᱢ ᱨᱮ ᱢᱤᱫ ᱫᱷᱟᱣ ᱜᱟᱱ ᱦᱚᱸ ᱡᱟᱦᱟᱸ ᱞᱮᱠᱟ ᱥᱚᱝᱥᱚᱫ ᱨᱮ, ᱞᱳᱠᱥᱚᱵᱷᱟ ᱨᱮ, ᱵᱤᱫᱷᱟᱱ ᱥᱚᱵᱷᱟ ᱨᱮ ᱟᱨ ᱢᱚᱱᱛᱨᱤ ᱢᱚᱱᱰᱚᱞ ᱡᱟᱦᱟᱸ ᱨᱟᱡᱽᱡᱚ ᱥᱚᱵᱷᱟ ᱨᱮᱠᱚ ᱫᱩᱲᱩᱵ ᱠᱟᱱᱟ ᱠᱚ, ᱴᱨᱟᱭᱵᱟᱞ ᱠᱚᱣᱟᱜ ᱪᱮᱫᱟᱜ ᱱᱤᱛᱚᱜ ᱦᱟᱹᱵᱤᱡ ᱢᱤᱫᱴᱤᱡ ᱚᱱᱠᱟᱱᱟᱜ ᱮᱥᱮᱢᱵᱞᱤ ᱵᱟᱭ ᱵᱮᱱᱟᱣ ᱟᱠᱟᱱᱟ, ᱡᱟᱦᱟᱸ ᱨᱮ ᱡᱟᱦᱟᱸ ᱛᱤᱱᱟᱹᱜ ᱜᱮ ᱴᱨᱟᱭᱵᱟᱞ ᱢᱮᱱᱟᱜ ᱠᱚ, ᱩᱱᱠᱩ ᱠᱚ ᱫᱩᱲᱩᱵ ᱧᱟᱯᱟᱢᱟ, ᱟᱠᱚᱣᱟᱜ ᱠᱟᱞᱪᱟᱨ ᱮᱱᱰ ᱴᱨᱮᱰᱤᱥᱚᱱᱟᱞ ᱵᱟᱨᱮ ᱛᱮᱠᱚ ᱜᱟᱞᱢᱟᱨᱟᱜᱼᱟ, ᱪᱮᱫᱚᱜ ᱟᱠᱚ? ᱢᱤᱫᱴᱤᱡ ᱜᱟᱱ ᱨᱤᱥᱟᱨᱪ ᱥᱮᱱᱴᱟᱨ ᱵᱟᱝ ᱵᱮᱱᱟᱣ ᱟᱠᱟᱱᱟ ᱴᱨᱟᱭᱵᱟᱞ ᱤᱫᱤ ᱠᱟᱛᱮ, ᱠᱤ ᱟᱠᱚ ᱚᱸᱰᱮ ᱦᱚᱲ ᱦᱮᱡ ᱠᱟᱛᱮ ᱟᱠᱚᱣᱟᱜ ᱡᱤᱱᱤᱥ ᱠᱚ ᱯᱟᱱᱛᱮ ᱧᱟᱢᱟ, ᱭᱟ ᱠᱳᱥᱤᱥ ᱟᱠᱚ, ᱯᱟᱲᱦᱟᱜ ᱟᱠᱚ, ᱮᱱᱠᱷᱟᱱ ᱪᱮᱫ ᱦᱚᱸ ᱚᱱᱠᱟᱱᱟᱜ ᱡᱤᱱᱤᱥ ᱵᱟᱭ ᱪᱮᱠᱟ᱾ ᱮᱱᱠᱷᱟᱱ ᱟᱹᱰᱤ ᱜᱟᱱ ᱚᱱᱠᱟᱱᱟᱜ ᱡᱩᱫᱤ ᱵᱚᱱ ᱨᱚᱲᱟ, ᱮᱱᱠᱷᱟᱱ ᱵᱚᱱ ᱢᱮᱱᱟ ᱱᱚᱣᱟ ᱠᱚᱫᱚ ᱡᱮᱛᱮ ᱰᱷᱟᱠᱚᱥᱞᱟ ᱠᱟᱱᱟ, ᱱᱚᱣᱟ ᱠᱚᱫᱚ ᱟᱹᱫᱤᱵᱟᱹᱥᱤ ᱞᱟᱹᱜᱤᱫ ᱫᱚ ᱵᱟᱝ, ᱟᱹᱫᱤᱵᱟᱹᱥᱤ ᱠᱚ ᱵᱷᱩᱞᱟᱹᱣ ᱞᱟᱹᱜᱤᱫ ᱠᱟᱱᱟ᱾ ᱟᱹᱫᱤᱵᱟᱹᱥᱤ ᱠᱚ ᱚᱠᱟ ᱞᱮᱠᱟ ᱛᱮᱵᱚᱱ ᱮᱲᱮ ᱫᱚᱦᱚ ᱠᱟᱠᱚᱣᱟ ᱟᱨ ᱚᱠᱟ ᱞᱮᱠᱟᱛᱮ ᱩᱱᱠᱩᱣᱟᱜ ᱵᱷᱳᱴ ᱵᱚᱱ ᱦᱟᱛᱟᱣᱟ, ᱱᱚᱣᱟ ᱠᱚᱜᱮ ᱠᱟᱱᱟ᱾ ᱱᱮᱪᱟᱨᱟᱞ ᱡᱩᱫᱤ ᱵᱚᱱ ᱧᱮᱞᱟ, ᱮᱱᱠᱷᱟᱱ ᱱᱚᱣᱟ ᱠᱚᱫᱚ ᱚᱱᱟ ᱨᱮᱱᱟᱝ ᱥᱚᱲᱭᱚᱱᱛᱨᱚ ᱠᱟᱱᱟ᱾ ᱤᱱᱴᱟᱨᱱᱟᱞ ᱡᱩᱫᱤ ᱠᱟᱛᱷᱟ ᱵᱚᱱ ᱢᱮᱱᱟ, ᱱᱚᱣᱟ ᱫᱚ ᱢᱤᱫᱴᱤᱡ ᱴᱮᱠᱱᱤᱠᱮᱞ ᱣᱟᱨᱰ ᱠᱟᱱᱟ, ᱴᱮᱠᱱᱤᱠᱮᱞ ᱠᱟᱹᱢᱤ ᱠᱟᱱᱟ ᱛᱟᱠᱚ, ᱡᱟᱦᱟᱸᱛᱮ ᱟᱹᱫᱤᱵᱟᱹᱥᱤ ᱠᱚ ᱟᱠᱚ ᱠᱚ ᱡᱩᱲᱟᱹᱣ ᱫᱚᱦᱚ ᱠᱟᱠᱚᱣᱟ᱾ ᱚᱱᱠᱟ ᱟᱹᱞᱤᱧᱟᱜ, ᱱᱚᱣᱟ ᱫᱚ ᱵᱮᱠᱛᱤᱜᱚᱛ ᱟᱹᱞᱤᱧᱟᱜ ᱩᱭᱦᱟᱹᱨ ᱠᱟᱱᱟ, ᱠᱤᱱᱛᱩ ᱴᱮᱠᱱᱤᱠᱮᱞ ᱱᱚᱣᱟ ᱠᱚ ᱤᱭᱩᱡᱽ ᱮᱜᱼᱟ ᱟᱨ ᱟᱹᱫᱤᱵᱟᱹᱥᱤ ᱠᱚ ᱟᱠᱚ ᱴᱷᱮᱱ ᱵᱷᱩᱞᱟᱹᱣ ᱠᱟᱛᱮ ᱫᱚᱦᱚ ᱥᱟᱱᱟᱭᱮᱫ᱾ ᱟᱨ ᱵᱟᱠᱷᱟᱱ ᱚᱱᱠᱟ ᱢᱟ ᱪᱮᱫ ᱦᱚᱸ ᱵᱟᱹᱱᱩᱜ ᱟᱹᱱᱤᱡ ᱤᱱᱟᱹᱝ ᱟᱹᱞᱤᱧᱟᱜ ᱦᱤᱥᱟᱹᱵ ᱛᱮᱢᱟ᱾ ᱱᱚᱣᱟ ᱠᱚᱢᱟ ᱢᱟᱱᱮ ᱯᱩᱭᱥᱟᱹ ᱠᱷᱚᱨᱪᱟ ᱜᱤᱰᱤ, ᱢᱟᱱᱮ ᱞᱟᱹᱠᱛᱤ ᱨᱮᱫᱚ ᱯᱩᱭᱥᱟᱹ ᱫᱚ ᱵᱟᱠᱚ ᱠᱷᱚᱨᱪᱟᱭᱟ᱾ ᱟᱹᱵᱤᱱ ᱡᱩᱫᱤ 7 ᱫᱤᱱ ᱵᱤᱱ ᱯᱨᱳᱜᱨᱟᱢᱟ, ᱮᱱᱠᱷᱟᱱ ᱚᱸᱰᱮ ᱯᱩᱭᱥᱟᱹ ᱠᱷᱚᱨᱪᱟ, ᱚᱠᱚᱭ ᱵᱤᱱ ᱯᱷᱟᱭᱫᱟᱭᱟ? ᱩᱱᱤ ᱟᱹᱛᱩ ᱫᱤᱥᱚᱢ ᱦᱚᱲᱮ ᱯᱷᱟᱭᱫᱟᱭᱟ ᱚᱸᱰᱮ ᱫᱚ ᱵᱟᱭ ᱪᱟᱞᱟᱣ ᱫᱟᱲᱮᱭᱟᱜᱼᱟ ᱟᱹᱛᱩ ᱫᱤᱥᱚᱢ ᱫᱚ᱾ ᱢᱟᱱ ᱞᱮ ᱫᱤᱞᱞᱤ ᱨᱮᱢ ᱠᱚᱨᱟᱣᱟ, ᱨᱟᱸᱪᱤ ᱨᱮᱢ ᱠᱚᱨᱟᱣᱟ, ᱟᱢ ᱛᱮᱦᱮᱧ ᱪᱮᱫ ᱩᱱᱤ ᱫᱩᱢᱠᱟᱹ ᱠᱷᱚᱱᱮᱢ ᱟᱹᱜᱩᱭᱮ ᱠᱟᱱᱟ, ᱜᱳᱰᱰᱟ ᱠᱷᱚᱱᱮᱢ ᱟᱹᱜᱩᱭᱮ ᱠᱟᱱᱟ? ᱵᱟᱝ᱾ ᱩᱱᱠᱩ ᱫᱚ ᱱᱟᱦᱟᱜ ᱟᱠᱚᱨᱮᱱ ᱡᱟᱦᱟᱸ ᱛᱤᱱᱟᱹᱝ, ᱵᱟᱠᱚ ᱢᱮᱱᱟ, ᱩᱱᱠᱩ ᱟᱨᱟᱠᱪᱷᱟᱱ ᱦᱚᱲ, ᱟᱨᱟᱠᱪᱷᱟᱱ ᱠᱳᱴᱟ ᱨᱮᱱ ᱦᱚᱲ, ᱩᱱᱠᱩ ᱠᱚ ᱫᱚᱦᱚ ᱠᱟᱠᱚᱣᱟ, ᱟᱠᱚᱨᱮᱱ ᱦᱚᱲ ᱜᱮᱠᱚ ᱫᱚᱦᱚ ᱠᱟᱠᱚᱣᱟ᱾ ᱚᱱᱟ ᱨᱮ ᱠᱳᱱᱳ ᱯᱩᱨᱟᱹ ᱟᱹᱫᱤᱵᱟᱹᱥᱤᱭᱟᱜ ᱡᱟᱦᱟᱸ ᱨᱤᱭᱮᱞ ᱠᱚᱢᱭᱩᱱᱤᱴᱤ ᱠᱟᱱᱟ, ᱛᱮᱦᱮᱧ ᱴᱨᱮᱰᱤᱥᱚᱱᱟᱞ ᱠᱟᱱᱟ ᱛᱟᱠᱚ, ᱡᱟᱦᱟᱸ ᱢᱟᱹᱡᱷᱤ, ᱯᱟᱨᱜᱟᱱᱟ, ᱢᱟᱱᱠᱤ, ᱢᱩᱱᱰᱟ, ᱱᱚᱣᱟ ᱤᱫᱤ ᱠᱟᱛᱮ ᱫᱚ ᱪᱮᱫ ᱦᱚᱸ ᱵᱟᱹᱱᱩᱜᱼᱟ᱾ ᱮᱱᱠᱷᱟᱱ ᱟᱥᱟᱭᱟᱞᱤᱧ ᱱᱚᱣᱟ ᱠᱚ ᱡᱩᱫᱤ ᱦᱤᱡᱩᱜ ᱠᱟᱱ ᱫᱤᱱ ᱱᱚᱝᱠᱟ ᱦᱩᱭᱩᱜᱼᱟ, ᱮᱱᱠᱷᱟᱱ ᱫᱚ ᱟᱹᱫᱤᱵᱟᱹᱥᱤ ᱠᱚᱣᱟᱜ ᱩᱱᱱᱚᱛᱤ ᱟᱨ ᱠᱟᱞᱭᱟᱱ ᱨᱮᱱᱟᱜ ᱠᱟᱛᱷᱟ ᱡᱟᱦᱟᱸ ᱵᱚᱱ ᱢᱮᱱᱮᱫ, ᱡᱮ ᱥᱟᱱᱛᱤ ᱟᱨ ᱥᱩᱥᱟᱥᱚᱱ ᱨᱮᱱᱟᱜ ᱠᱟᱛᱷᱟ ᱵᱚᱱ ᱢᱮᱱᱮᱫ, ᱱᱚᱣᱟ ᱠᱚᱫᱚ ᱵᱟᱝ ᱦᱩᱭᱩᱜᱼᱟ᱾ ᱟᱨ ᱱᱚᱣᱟ ᱠᱚᱫᱚ ᱠᱟᱹᱦᱤ ᱱᱟ ᱠᱟᱹᱦᱤ ᱠᱷᱤᱞᱣᱟᱲ ᱦᱩᱭᱩᱜ ᱠᱟᱱᱟ ᱟᱹᱫᱤᱵᱟᱹᱥᱤ ᱠᱚ ᱥᱟᱶ᱾ ᱢᱤᱫᱴᱤᱡ ᱥᱚᱨᱠᱟᱨ ᱴᱷᱮᱱ ᱦᱚᱸ ᱱᱤᱭᱟᱹ ᱜᱮ ᱨᱤᱠᱩᱭᱮᱥᱴ ᱢᱮᱱᱟᱜᱼᱟ ᱠᱤ ᱟᱹᱫᱤᱵᱟᱹᱥᱤ ᱠᱚᱣᱟᱜ ᱠᱟᱞᱭᱟᱱ ᱟᱨ ᱩᱱᱱᱚᱛᱤ ᱤᱫᱤ ᱠᱟᱛᱮ ᱟᱹᱫᱤᱵᱟᱹᱥᱤ ᱠᱚ ᱥᱟᱶ ᱫᱩᱲᱩᱵ ᱧᱟᱯᱟᱢ ᱢᱟ, ᱟᱹᱫᱤᱵᱟᱹᱥᱤ ᱠᱚᱭ ᱠᱩᱞᱤ ᱠᱚᱢᱟ, ᱟᱹᱫᱤᱵᱟᱹᱥᱤ ᱨᱤᱱ ᱥᱟᱞᱦᱟᱠᱟᱨ ᱠᱚ ᱥᱟᱶ ᱫᱩᱲᱩᱵ ᱧᱟᱯᱟᱢ ᱢᱟ, ᱟᱹᱫᱤᱵᱟᱹᱥᱤ ᱠᱚᱣᱟᱜ ᱴᱤᱢ ᱮ ᱵᱮᱱᱟᱣ ᱢᱟ, ᱪᱟᱦᱮ ᱥᱴᱮᱴ ᱜᱚᱨᱢᱮᱱᱴ ᱦᱩᱭᱩᱜ ᱭᱟ ᱥᱮᱱᱴᱨᱟᱞ ᱜᱚᱨᱢᱮᱱᱴ᱾ ᱱᱤᱛᱚᱜ ᱦᱟᱹᱵᱤᱡ ᱟᱹᱫᱤᱵᱟᱹᱥᱤ ᱥᱟᱞᱦᱟᱠᱟᱨ ᱯᱚᱨᱤᱥᱚᱫ ᱛᱟᱭ ᱵᱟᱹᱱᱩᱜ ᱟᱹᱱᱤᱡ, ᱡᱟᱦᱟᱸ ᱨᱮ ᱟᱹᱫᱤᱵᱟᱹᱥᱤ ᱠᱚ, ᱪᱮᱫᱟᱜ ᱠᱤ ᱵᱷᱟᱨᱚᱛ ᱫᱤᱥᱚᱢ ᱨᱮ 750 ᱠᱷᱚᱱ ᱡᱟᱹᱥᱛᱤ ᱟᱹᱫᱤᱵᱟᱹᱥᱤ ᱢᱮᱱᱟᱜ ᱠᱚᱣᱟ, ᱢᱮᱱᱠᱷᱟᱱ ᱩᱱᱠᱩᱣᱟᱜ ᱥᱟᱞᱦᱟᱠᱟᱨ ᱯᱚᱨᱤᱥᱚᱫ ᱢᱤᱫᱴᱤᱡ ᱦᱚᱸ ᱵᱟᱹᱱᱩᱜ ᱟᱹᱱᱤᱡ, ᱛᱟᱠᱤ ᱵᱤᱵᱷᱤᱱᱱᱚ ᱟᱹᱫᱤᱵᱟᱹᱥᱤ ᱠᱚᱣᱟᱜ ᱚᱠᱟ ᱞᱮᱠᱟᱛᱮ ᱰᱮᱵᱷᱞᱚᱯᱢᱮᱱᱴ ᱦᱩᱭᱩᱜᱼᱟ, ᱟᱯᱞᱤᱯᱷᱴᱢᱮᱱᱴ ᱦᱩᱭᱩᱜᱼᱟ, ᱱᱚᱣᱟ ᱤᱫᱤ ᱠᱟᱛᱮ ᱫᱚ ᱪᱮᱫ ᱦᱚᱸ ᱠᱟᱹᱢᱤ ᱵᱟᱝ ᱦᱩᱭᱩᱜ ᱠᱟᱱᱟ᱾ ᱛᱚ ᱪᱚᱞᱚ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱦᱟᱦᱟᱲᱟᱜ ᱥᱟᱹᱨᱤ ᱠᱟᱛᱷᱟ ᱠᱚ ᱢᱮᱱ᱾ ᱟᱨ ᱟᱢᱟᱜ ᱫᱟᱢᱟᱱ ᱚᱠᱛᱚ ᱮᱢ ᱠᱷᱟᱹᱛᱤᱨ ᱛᱮ ᱟᱹᱰᱤ ᱟᱭᱢᱟ ᱥᱟᱨᱦᱟᱣ᱾ ᱦᱚᱭᱛᱳ ᱚᱠᱛᱚ ᱵᱟᱹᱱᱩᱜ ᱛᱟᱢᱟ, ᱠᱚᱢ ᱚᱠᱛᱚ ᱞᱮ ᱧᱟᱢ ᱟᱠᱟᱫ ᱢᱮᱭᱟ, ᱚᱱᱟ ᱵᱷᱤᱛᱤᱨ ᱨᱮᱜᱮ ᱟᱹᱰᱤ ᱫᱟᱢᱟᱱ ᱠᱟᱛᱷᱟ ᱠᱚᱢ ᱢᱮᱱ ᱠᱟᱫᱟ, ᱚᱱᱟ ᱞᱟᱹᱜᱤᱫ ᱛᱮ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱟᱨ ᱡᱚᱦᱟᱨ᱾ ᱮᱸᱰᱮᱠᱷᱟᱱ ᱟᱵᱚ ᱵᱚᱱ ᱟᱸᱡᱚᱢᱮᱫ ᱛᱟᱦᱮᱸᱫ ᱢᱟᱱᱚᱛᱟᱱ ᱥᱩᱠᱩᱢᱟᱨ ᱥᱚᱨᱮᱱ ᱜᱚᱢᱠᱮᱭᱟᱜ ᱜᱟᱞᱢᱟᱨᱟᱣ, ᱚᱸᱰᱮ ᱡᱟᱦᱟᱸ ᱠᱚ ᱠᱟᱛᱷᱟᱭ ᱢᱮᱱᱮᱫ ᱛᱟᱦᱮᱸᱫ, ᱡᱟᱦᱟᱸ ᱨᱮ ᱡᱮ ᱱᱚᱝᱠᱟ ᱦᱚᱸ ᱦᱩᱭ ᱠᱟᱱᱟ ᱡᱮ ᱟᱹᱫᱤᱵᱟᱹᱥᱤ ᱟᱹᱰᱤᱡ ᱞᱟᱹᱜᱤᱫ ᱛᱮ ᱡᱟᱦᱟᱸ ᱛᱤᱱᱟᱹᱜ ᱦᱟᱹᱵᱤᱡ ᱟᱹᱫᱤᱵᱟᱹᱥᱤᱭᱟᱜ ᱱᱤᱛ ᱦᱟᱹᱵᱤᱡ ᱢᱮᱱᱟᱜ ᱟᱠᱟᱫᱟ, ᱚᱱᱟᱜᱮ ᱴᱷᱤᱠ ᱴᱷᱟᱠ ᱟᱹᱣᱨᱤ ᱠᱚ ᱧᱟᱢ ᱯᱩᱨᱟᱹᱣᱟ᱾ ᱡᱟᱦᱟᱸ ᱩᱱᱫᱤᱱ ᱠᱷᱚᱱ ᱢᱮᱱᱟᱜ ᱟᱠᱟᱫᱟ, ᱦᱮᱡ ᱟᱹᱜᱩ ᱟᱠᱟᱱᱟ, ᱚᱱᱟᱜᱮ ᱛᱤᱦᱤᱧ ᱠᱷᱚᱱ ᱵᱟᱹᱱᱩᱜ ᱟᱠᱟᱫᱟ᱾ ᱟᱹᱫᱤᱵᱟᱹᱥᱤ ᱠᱚ ᱡᱩᱫᱤ ᱩᱱᱟᱹᱜ ᱜᱮ ᱫᱩᱞᱟᱹᱲ ᱛᱟᱦᱮᱸ ᱠᱚᱜᱼᱟ ᱟᱹᱫᱤᱵᱟᱹᱥᱤ ᱯᱨᱚᱛᱤ, ᱮᱸᱰᱮᱠᱷᱟᱱ ᱟᱹᱫᱤᱵᱟᱹᱥᱤ ᱠᱚᱣᱟᱜ ᱧᱩᱛᱩᱢ ᱦᱚᱸ ᱵᱷᱮᱜᱟᱨ ᱵᱷᱮᱜᱟᱨ ᱵᱟᱝ ᱦᱩᱭ ᱠᱚᱜᱼᱟ᱾ ᱚᱠᱟᱨᱮ ᱟᱹᱫᱤᱵᱟᱹᱥᱤ, ᱚᱠᱟᱨᱮ ᱵᱚᱱᱚᱵᱟᱥᱤ, ᱚᱠᱟᱨᱮ ᱡᱚᱱᱡᱟᱛᱤ, ᱵᱷᱮᱜᱟᱨ ᱵᱷᱮᱜᱟᱨ, ᱵᱷᱮᱜᱟᱨ ᱵᱷᱮᱜᱟᱨ ᱧᱩᱛᱩᱢ᱾ ᱢᱟᱱᱮ ᱱᱚᱝᱠᱟ ᱚᱠᱟ ᱴᱷᱮᱱ ᱪᱚᱝ ᱩᱭᱦᱟᱹᱨ ᱨᱮ ᱦᱮᱡ ᱜᱚᱫᱚᱜᱼᱟ ᱯᱟᱞᱮᱱ ᱥᱮᱫᱟᱭ ᱠᱷᱚᱱᱟᱜ, ᱛᱤᱱᱟᱹᱜ ᱦᱟᱡᱟᱨ ᱞᱟᱦᱟ ᱠᱷᱚᱱᱟᱜ ᱪᱚᱝ ᱟᱹᱫᱤᱵᱟᱹᱥᱤ ᱠᱚᱫᱚ ᱚᱱᱠᱟ ᱜᱮᱠᱚ ᱧᱮᱞ ᱟᱹᱜᱩ ᱟᱠᱟᱫ ᱠᱚᱣᱟ ᱟᱨ ᱱᱤᱛ ᱦᱚᱸ ᱚᱱᱠᱟ ᱜᱮᱠᱚ ᱧᱮᱞᱮᱫ ᱠᱚᱣᱟ᱾ ᱟᱨ ᱫᱟᱨᱟᱭ ᱠᱟᱱ ᱫᱤᱱ ᱨᱮᱦᱚᱸ ᱯᱟᱞᱮᱱ ᱱᱚᱣᱟ ᱵᱚᱫᱚᱞ ᱫᱚ ᱛᱤᱱᱟᱹᱜ ᱜᱟᱱ ᱪᱚᱝ ᱦᱩᱭᱩᱜ ᱪᱚᱝ ᱵᱟᱝ ᱪᱚᱝ, ᱢᱮᱱᱠᱷᱟᱱ ᱟᱹᱫᱤᱵᱟᱹᱥᱤ ᱟᱹᱰᱤᱡ ᱠᱚ ᱱᱚᱣᱟ ᱫᱚ ᱞᱮᱛᱟᱲ ᱢᱮᱱᱟᱜ ᱟᱠᱟᱫᱟ᱾ ᱮᱱᱛᱮ ᱠᱷᱟᱱ ᱛᱤᱦᱤᱧ ᱡᱟᱦᱟᱸ ᱠᱟᱛᱷᱟ ᱟᱵᱚ ᱵᱚᱱ ᱜᱟᱞᱢᱟᱨᱟᱣᱮᱫ ᱛᱟᱦᱮᱸᱫ ᱡᱮ ᱦᱚᱸᱜᱼᱚᱭ ᱡᱚᱱᱡᱟᱛᱤ ᱜᱚᱣᱨᱚᱵ ᱨᱮᱱᱟᱜ ᱡᱟᱦᱟᱸ ᱠᱟᱛᱷᱟ, ᱚᱠᱟᱴᱟᱜ ᱜᱚᱣᱨᱚᱵ ᱠᱟᱱᱟ? ᱪᱤᱠᱟᱹᱛᱮ ᱜᱚᱣᱨᱚᱵ ᱦᱩᱭᱩᱜᱼᱟ? ᱱᱚᱣᱟ ᱠᱟᱛᱮ ᱞᱟᱵᱷ ᱪᱮᱫ ᱠᱟᱱᱟ? ᱡᱟᱦᱟᱸ ᱢᱮᱱᱟᱜ ᱟᱠᱟᱫᱟ, ᱢᱮᱱᱫᱚ ᱟᱹᱫᱤᱵᱟᱹᱥᱤ ᱫᱤᱵᱚᱥ ᱢᱮᱱᱟᱜ ᱟᱠᱟᱫᱟ, ᱱᱚᱣᱟ ᱟᱹᱫᱤᱵᱟᱹᱥᱤ ᱫᱤᱵᱚᱥ ᱨᱮ ᱟᱨᱦᱚᱸ ᱵᱷᱟᱹᱞᱟᱹᱭ ᱧᱚᱜ, ᱱᱟᱯᱟᱭ ᱧᱚᱜ ᱠᱟᱹᱢᱤ ᱜᱟᱱ ᱠᱚᱜᱼᱟ, ᱡᱟᱦᱟᱸ ᱛᱮᱫᱚ ᱟᱹᱫᱤᱢ ᱠᱚᱣᱟᱜ ᱟᱨᱦᱚᱸ ᱵᱷᱟᱹᱞᱟᱹᱭ ᱦᱩᱭ ᱠᱚᱜ ᱛᱟᱠᱚᱣᱟ, ᱞᱟᱦᱟ ᱥᱮᱫ ᱠᱚ ᱞᱟᱦᱟ ᱫᱟᱲᱮᱭᱟᱜ ᱠᱮᱭᱟ᱾ ᱢᱮᱱᱠᱷᱟᱱ ᱟᱢ ᱢᱟ ᱠᱟᱴᱠᱚᱢ ᱞᱮᱠᱟ ᱛᱟᱭᱚᱢ ᱥᱮᱫ ᱜᱮᱢ ᱚᱨ ᱟᱬᱜᱚᱭᱮᱫ ᱠᱚᱣᱟ᱾ ᱱᱚᱝᱠᱟᱱᱟᱜ ᱠᱟᱛᱷᱟ ᱥᱟᱢᱟᱝ ᱨᱮ ᱦᱤᱡᱩᱜᱚᱜ ᱠᱟᱱᱟ᱾ ᱛᱤᱦᱤᱧ ᱱᱚᱜᱼᱚᱭ ᱱᱚᱣᱟ ᱡᱚᱱᱡᱟᱛᱤ ᱜᱳᱣᱨᱚᱵ ᱫᱤᱵᱚᱥ ᱢᱮᱱ ᱠᱟᱛᱮ ᱟᱹᱫᱤᱵᱟᱹᱥᱤ ᱠᱚ ᱡᱮ ᱢᱤᱫᱴᱟᱝ ᱦᱟᱹᱴᱤᱧ ᱦᱩᱭᱩᱜ ᱠᱟᱱᱟ, ᱵᱟᱨ ᱜᱩᱴ ᱨᱮ ᱦᱟᱹᱴᱤᱧᱮᱫ ᱦᱩᱭᱩᱜ ᱠᱚᱣᱟ, ᱱᱚᱣᱟ ᱫᱚ ᱚᱠᱟ ᱥᱮᱫ ᱦᱚᱸ ᱚᱥᱤᱠᱟᱹᱨ ᱨᱮᱱᱟᱜ ᱫᱚ ᱵᱟᱹᱱᱩᱜ ᱟᱠᱟᱫᱟ᱾ ᱡᱟᱦᱟᱸ ᱚᱠᱛᱚ ᱤᱝᱨᱮᱡᱽ ᱠᱚ ᱱᱚᱣᱟ ᱵᱷᱟᱨᱚᱛ ᱫᱤᱥᱚᱢ ᱨᱮᱠᱚ ᱨᱟᱡᱽ ᱮᱫ ᱛᱟᱦᱮᱸᱫ, ᱩᱱᱠᱩᱣᱟᱜ ᱨᱩᱞ ᱛᱟᱦᱮᱸ ᱠᱟᱱ ᱛᱟᱠᱚᱣᱟ ᱰᱤᱵᱷᱟᱭᱤᱰ ᱮᱱᱰ ᱨᱩᱞ᱾ ᱡᱮ ᱡᱟᱦᱟᱸᱭ ᱠᱚ ᱡᱩᱢᱤᱫ ᱠᱟᱛᱮ ᱠᱚ ᱞᱟᱹᱲᱦᱟᱹᱭᱮᱫᱟ, ᱩᱱᱠᱩᱣᱟᱜ ᱚᱱᱟ ᱡᱩᱢᱤᱫ ᱵᱷᱟᱸᱜᱚᱲ ᱞᱟᱹᱜᱤᱫ ᱛᱮ ᱦᱟᱹᱴᱤᱧ ᱠᱚ ᱦᱩᱭᱩᱜᱼᱟ᱾ ᱴᱷᱤᱠ ᱚᱱᱠᱟ ᱜᱮ ᱟᱹᱫᱤᱵᱟᱹᱥᱤ ᱫᱤᱵᱚᱥ 9 ᱟᱜᱚᱥᱴ, ᱥᱟᱱᱟᱢ ᱟᱹᱫᱤᱵᱟᱹᱥᱤ ᱠᱚ ᱡᱩᱢᱤᱫᱚᱜ ᱠᱟᱱᱟ ᱠᱚ ᱢᱤᱫᱴᱟᱝ ᱫᱤᱱ ᱨᱮ, ᱩᱱᱠᱩ ᱦᱟᱹᱴᱤᱧ ᱠᱚ ᱦᱩᱭᱩᱜᱼᱟ᱾ ᱟᱨ ᱚᱱᱠᱟᱱᱟᱜ ᱜᱮ ᱢᱤᱫᱴᱟᱝ ᱯᱚᱨᱤᱠᱚᱞᱯᱚᱱᱟ, ᱯᱞᱮᱱ ᱧᱮᱞ ᱧᱟᱢ ᱟᱠᱟᱱᱟ, ᱡᱟᱦᱟᱸ ᱫᱚ ᱱᱤᱛ ᱚᱠᱛᱚ ᱨᱮ ᱠᱮᱱᱫᱨᱚ ᱥᱚᱨᱠᱟᱨᱮ ᱜᱷᱳᱥᱚᱱᱟ ᱟᱠᱟᱫᱟ ᱡᱮ ᱡᱚᱱᱡᱟᱛᱤ ᱜᱳᱣᱨᱚᱵ ᱫᱤᱵᱚᱥ ᱢᱮᱱᱛᱮ᱾ ᱮᱱᱛᱮᱠᱷᱟᱱ ᱟᱹᱫᱤᱵᱟᱹᱥᱤ ᱠᱚ ᱥᱮᱫᱟᱭ ᱠᱷᱚᱱᱟᱜ ᱜᱮᱠᱚ ᱟᱺᱰᱤᱡ ᱟᱹᱜᱩ ᱟᱠᱟᱫ ᱠᱚᱣᱟ, ᱱᱤᱛ ᱦᱚᱸᱠᱚ ᱟᱺᱰᱤᱡ ᱤᱫᱤᱭᱮᱫ ᱠᱚᱣᱟ᱾ ᱢᱮᱱᱫᱚ ᱡᱟᱦᱟᱸ ᱦᱟᱥᱟ ᱫᱷᱩᱲᱤ ᱢᱮᱱᱟᱜ ᱟᱠᱟᱫᱟ ᱟᱹᱫᱤᱵᱟᱹᱥᱤᱭᱟᱜ, ᱱᱚᱣᱟ ᱦᱟᱥᱟ ᱫᱷᱩᱲᱤ ᱥᱟᱶ ᱟᱭᱟᱜ ᱞᱟᱭ ᱞᱟᱠᱪᱟᱨ, ᱟᱹᱨᱤᱪᱟᱹᱞᱤ, ᱥᱮᱨᱣᱟ ᱥᱟᱱᱟᱢᱟᱜ ᱢᱮᱥᱟ ᱢᱮᱱᱟᱜ ᱟᱠᱟᱫᱟ᱾ ᱢᱮᱱᱠᱷᱟᱱ ᱛᱤᱦᱤᱧ ᱚᱱᱮ ᱚᱱᱟ ᱦᱟᱥᱟ ᱫᱷᱩᱲᱤ ᱠᱷᱚᱱᱟᱜ ᱦᱚᱸ ᱛᱤᱱᱟᱹᱜ ᱡᱮ ᱟᱹᱫᱤᱢ ᱠᱚ ᱞᱟᱜᱟ ᱴᱟᱺᱰᱤ ᱟᱠᱟᱫ ᱠᱚᱣᱟ, ᱰᱤᱜᱽᱞᱟᱹᱣ ᱴᱟᱺᱰᱤ ᱟᱠᱟᱫ ᱠᱚᱣᱟ, ᱚᱱᱟ ᱫᱚ ᱞᱟᱹᱭ ᱨᱮᱱᱟᱜ ᱫᱚ ᱵᱟᱹᱱᱩᱜ ᱟᱠᱟᱫᱟ᱾ ᱱᱟᱜᱟᱢ ᱨᱮᱱᱟᱜ ᱢᱤᱫᱴᱟᱝ ᱢᱤᱫᱴᱟᱝ ᱥᱟᱠᱟᱢ ᱱᱚᱣᱟ ᱨᱮᱱ ᱯᱨᱚᱢᱟᱱ ᱠᱟᱱᱟᱭ᱾ ᱱᱟᱜᱟᱢ ᱨᱮᱱᱟᱜ ᱢᱤᱫᱴᱟᱝ ᱢᱤᱫᱴᱟᱝ ᱯᱟᱹᱣᱲᱤ ᱱᱚᱣᱟ ᱠᱟᱛᱷᱟᱭ ᱞᱟᱹᱭ ᱥᱚᱫᱚᱨᱟ ᱡᱮ ᱟᱹᱫᱤᱢ ᱠᱚᱫᱚ ᱪᱟᱹᱭᱜᱟᱲ ᱪᱟᱢᱯᱟᱜᱟᱲ ᱠᱷᱚᱱ ᱥᱮᱫᱟᱭ ᱠᱷᱚᱱᱟᱜ ᱠᱚ ᱞᱟᱜᱟ ᱴᱟᱺᱰᱤ ᱦᱚᱪᱚ ᱟᱠᱟᱱᱟ᱾ ᱪᱟᱦᱮ ᱥᱟᱱᱛᱟᱲᱮ ᱦᱩᱭᱮᱱ, ᱟᱨ ᱵᱟᱝ ᱥᱟᱱᱛᱟᱲ ᱵᱟᱫ ᱠᱟᱛᱮ ᱮᱴᱟᱜ ᱟᱹᱫᱤᱵᱟᱹᱥᱤ ᱦᱩᱭᱮᱱ, ᱥᱟᱱᱟᱢ ᱜᱮᱠᱚ ᱞᱟᱜᱟ ᱴᱟᱺᱰᱤ ᱟᱠᱟᱫ ᱠᱚᱣᱟ᱾ ᱟᱹᱫᱤᱵᱟᱹᱥᱤ ᱠᱚᱣᱟᱜ ᱡᱚᱛᱚ ᱠᱷᱚᱱ ᱢᱟᱨᱟᱝ ᱜᱩᱱ ᱡᱟᱦᱟᱸ ᱠᱟᱱᱟ, ᱡᱮ ᱟᱹᱫᱤᱵᱟᱹᱥᱤ ᱠᱚᱫᱚ ᱡᱟᱦᱟᱸ ᱨᱮᱜᱮ ᱵᱤᱨ ᱵᱩᱨᱩ ᱢᱮᱱᱟᱜ ᱟᱠᱟᱫᱟ, ᱚᱸᱰᱮᱭ ᱛᱟᱦᱮᱱᱟ᱾ ᱡᱟᱦᱟᱸ ᱨᱮᱜᱮ ᱜᱟᱰᱟ ᱢᱩᱰᱩ ᱢᱮᱱᱟᱜ ᱟᱠᱟᱫᱟ, ᱱᱟᱹᱭ ᱱᱟᱞᱟ ᱢᱮᱱᱟᱜ ᱟᱠᱟᱫᱟ, ᱚᱸᱰᱮᱭ ᱛᱟᱦᱮᱱᱟ᱾ ᱡᱟᱦᱟᱸ ᱨᱮᱜᱮ ᱦᱟᱥᱟ ᱫᱷᱩᱲᱤ ᱢᱮᱱᱟᱜ ᱟᱠᱟᱫᱟ, ᱪᱟᱥ ᱟᱵᱟᱫ ᱞᱟᱹᱜᱤᱫ ᱚᱸᱰᱮᱭ ᱛᱟᱦᱮᱱᱟ᱾ ᱟᱨ ᱚᱱᱠᱟ ᱠᱟᱛᱮᱫ ᱥᱮᱫᱟᱭ ᱠᱷᱚᱱᱟᱜ ᱜᱮ ᱱᱩᱠᱩ ᱵᱤᱨ ᱵᱩᱨᱩ ᱨᱮ ᱛᱟᱦᱮᱸ ᱠᱟᱛᱮᱫ ᱵᱚᱛᱚᱨᱟᱱ ᱡᱤᱵᱽ ᱡᱤᱭᱟᱹᱞᱤ ᱥᱟᱞᱟᱜ ᱞᱟᱹᱲᱦᱟᱹᱭ ᱠᱟᱛᱮᱫ ᱡᱤᱭᱚᱱ ᱠᱚ ᱠᱷᱟᱸᱰᱟᱣ ᱟᱹᱜᱩ ᱟᱠᱟᱫᱟ᱾ ᱦᱟᱥᱟ ᱫᱷᱩᱲᱤ ᱠᱚ ᱵᱟᱧᱪᱟᱣ ᱟᱹᱜᱩ ᱟᱠᱟᱫᱟ᱾ ᱦᱟᱥᱟ ᱫᱷᱩᱲᱤ ᱵᱟᱧᱪᱟᱣ ᱠᱟᱛᱮᱫ ᱟᱠᱚᱣᱟᱜ ᱞᱟᱭ ᱞᱟᱠᱪᱟᱨ, ᱟᱹᱨᱤᱪᱟᱹᱞᱤ ᱥᱟᱱᱟᱢᱟᱜ ᱢᱮᱥᱟ ᱠᱟᱛᱮᱫ ᱛᱤᱦᱤᱧ ᱦᱟᱹᱵᱤᱡ ᱯᱤᱲᱦᱤ ᱛᱟᱭᱚᱢ ᱯᱤᱲᱦᱤ ᱟᱹᱫᱤᱵᱟᱹᱥᱤ ᱡᱟᱦᱟᱸ ᱡᱤᱭᱚᱱ ᱠᱚ ᱠᱷᱟᱸᱰᱟᱣ ᱟᱹᱜᱩ ᱟᱠᱟᱫᱟ᱾ ᱟᱨ ᱚᱱᱟ ᱛᱟᱞᱟ ᱛᱟᱞᱟᱨᱮ ᱛᱟᱠ ᱛᱟᱠ ᱨᱮ ᱵᱟᱹᱭᱨᱤ ᱠᱚ ᱦᱮᱡ ᱠᱟᱛᱮᱫ ᱢᱤᱫ ᱢᱤᱫ ᱴᱚᱴᱷᱟ ᱨᱮ, ᱢᱤᱫ ᱢᱤᱫ ᱡᱟᱭᱜᱟ ᱨᱮ ᱟᱹᱫᱤᱢ ᱠᱚᱠᱚ ᱰᱤᱜᱽᱞᱟᱹᱣ ᱟᱠᱟᱫ ᱠᱚᱣᱟ, ᱞᱟᱜᱟᱣ ᱟᱠᱟᱫ ᱠᱚᱣᱟ ᱠᱚ᱾ ᱡᱟᱦᱟᱸ ᱠᱷᱟᱹᱛᱤᱨ ᱟᱹᱰᱤ ᱟᱭᱢᱟ ᱟᱹᱫᱤᱵᱟᱹᱥᱤ ᱜᱮ, ᱟᱹᱰᱤ ᱟᱭᱢᱟ ᱟᱹᱫᱤᱢ ᱠᱚᱜᱮ ᱛᱤᱦᱤᱧ ᱟᱠᱚᱣᱟᱜ ᱨᱮᱦᱮᱫ ᱯᱟᱸᱡᱟ ᱛᱮ ᱵᱟᱠᱚ ᱧᱟᱢᱟ᱾ ᱟᱹᱰᱤ ᱟᱭᱢᱟ ᱟᱹᱫᱤᱢ ᱜᱮ ᱛᱤᱦᱤᱧ ᱟᱠᱚᱣᱟᱜ ᱥᱮᱨᱣᱟ, ᱟᱹᱨᱤᱪᱟᱹᱞᱤ, ᱞᱟᱭ ᱞᱟᱠᱪᱟᱨ, ᱦᱟᱥᱟ ᱫᱷᱩᱲᱤ ᱪᱮᱫ ᱜᱮ ᱵᱟᱹᱱᱩᱜ ᱟᱠᱟᱫᱟ᱾ ᱦᱟᱦᱟᱲᱟᱜ ᱱᱚᱣᱟ ᱠᱟᱛᱷᱟ᱾ ᱛᱤᱦᱤᱧ ᱞᱮᱠᱟᱱ ᱫᱤᱱ ᱨᱮ ᱡᱟᱦᱟᱸᱭ ᱟᱹᱫᱤᱵᱟᱹᱥᱤ ᱱᱚᱣᱟ ᱫᱤᱥᱚᱢ ᱨᱮᱱ ᱟᱹᱫᱤᱢ ᱠᱟᱱᱟᱭ, ᱮᱠᱫᱚᱢ ᱢᱩᱲᱦᱩᱫ ᱠᱟᱱᱟᱭ, ᱩᱱᱤᱭᱟᱜ ᱡᱟᱦᱟᱸ ᱥᱮᱨᱣᱟ ᱟᱹᱨᱤᱪᱟᱹᱞᱤ ᱛᱟᱦᱮᱸ ᱨᱮᱱᱟᱜ ᱠᱟᱛᱷᱟ ᱠᱟᱱ ᱛᱟᱭᱟ, ᱡᱟᱦᱟᱸ ᱦᱟᱥᱟ ᱫᱷᱩᱲᱤ ᱛᱟᱦᱮᱸ ᱨᱮᱱᱟᱜ ᱠᱟᱛᱷᱟ ᱠᱟᱱ ᱛᱟᱭᱟ, ᱛᱤᱦᱤᱧ ᱩᱱᱤᱭᱟᱜ ᱵᱟᱹᱱᱩᱜ ᱛᱟᱭᱟ᱾ ᱡᱩᱫᱤ ᱩᱱᱤᱭᱟᱜ ᱵᱟᱹᱱᱩᱜ ᱛᱟᱭᱟ, ᱚᱠᱟᱭᱮᱱ ᱛᱟᱭᱟ? ᱛᱟᱦᱮᱸ ᱠᱟᱱᱟ ᱛᱚ, ᱚᱠᱟᱭᱮᱱ ᱛᱟᱭᱟ? ᱚᱠᱚᱭᱮ ᱨᱮᱡ ᱟᱠᱟᱫᱮᱭᱟ? ᱱᱚᱣᱟ ᱛᱩᱱᱠᱷᱤ ᱨᱮᱱᱟᱜ ᱫᱟᱭᱵᱷᱟᱨ ᱠᱤ ᱵᱟᱹᱱᱩᱜ ᱟᱠᱟᱫ ᱛᱟᱭᱟ ᱥᱚᱨᱠᱟᱨᱟᱜ? ᱪᱮᱫᱟᱜ ᱛᱟᱦᱞᱮ ᱱᱚᱣᱟ ᱵᱟᱭ ᱛᱩᱱᱠᱷᱤᱭᱮᱫᱟ? ᱡᱟᱦᱟᱸᱭ ᱟᱹᱫᱤᱵᱟᱹᱥᱤ ᱠᱚ ᱵᱷᱮᱜᱟᱨ ᱛᱮ ᱱᱚᱣᱟ ᱵᱷᱟᱨᱚᱛ ᱫᱤᱥᱚᱢ ᱨᱮᱠᱚ ᱧᱩᱛᱩᱢᱚᱜᱼᱟ, ᱟᱨ ᱱᱚᱣᱟ ᱵᱷᱟᱨᱚᱛ ᱫᱤᱥᱚᱢ ᱨᱮᱱᱟᱜ ᱦᱚᱸ ᱵᱷᱮᱜᱟᱨ ᱛᱮ ᱢᱤᱫᱴᱟᱝ ᱩᱯᱨᱩᱢ ᱢᱮᱱᱟᱜ ᱟᱠᱟᱫᱟ ᱱᱩᱠᱩ ᱟᱹᱫᱤᱵᱟᱹᱥᱤ ᱠᱷᱟᱹᱛᱤᱨ ᱜᱮ᱾ ᱟᱹᱫᱤᱵᱟᱹᱥᱤ ᱠᱚᱣᱟᱜ ᱨᱟᱭ ᱨᱤᱛ, ᱞᱟᱭ ᱞᱟᱠᱪᱟᱨ, ᱟᱹᱨᱤᱪᱟᱹᱞᱤ, ᱥᱮᱨᱣᱟ, ᱥᱟᱱᱟᱢᱟᱜ ᱜᱮ ᱢᱤᱫᱴᱟᱝ ᱵᱷᱮᱜᱟᱨ ᱨᱩᱯ ᱮ ᱮᱢ ᱟᱠᱟᱫᱟ ᱮᱠᱫᱚᱢ ᱤᱱᱴᱟᱨᱱᱮᱥᱱᱟᱞ ᱫᱩᱱᱤᱭᱟᱹ ᱨᱮ᱾ ᱢᱮᱱᱫᱚ ᱱᱚᱰᱮᱱᱟᱜ ᱡᱟᱦᱟᱸ ᱥᱮᱨᱣᱟ ᱟᱹᱨᱤᱪᱟᱹᱞᱤ, ᱚᱱᱟ ᱠᱷᱟᱹᱛᱤᱨ ᱛᱮᱜᱮ ᱵᱷᱟᱨᱚᱛ ᱫᱤᱥᱚᱢ ᱫᱚ ᱢᱤᱫᱴᱟᱝ ᱥᱚᱝᱥᱠᱨᱤᱛᱤ ᱨᱮᱱᱟᱜ ᱢᱤᱫᱴᱟᱝ ᱫᱤᱥᱚᱢ ᱟᱸᱡᱚᱢᱚᱜ, ᱫᱤᱥᱚᱢ ᱢᱮᱱᱛᱮ ᱵᱟᱰᱟᱭᱚᱜᱼᱟ᱾ ᱮᱱᱛᱮ ᱠᱷᱟᱱ ᱥᱚᱝᱥᱠᱨᱤᱛᱤ ᱫᱚ ᱚᱱᱟ ᱠᱟᱱᱟ ᱡᱟᱦᱟᱸ ᱫᱚ ᱟᱹᱜᱤᱞ ᱦᱟᱯᱲᱟᱢ ᱠᱚ ᱠᱷᱚᱱ ᱢᱤᱫ ᱞᱮᱛᱟᱲ ᱦᱩᱭ ᱦᱮᱡ ᱟᱠᱟᱱᱟ ᱢᱟᱱᱣᱟ ᱥᱟᱞᱟᱜ, ᱚᱠᱟᱴᱟᱜ ᱦᱚᱸ ᱢᱟᱹᱱᱢᱤᱭᱟᱜ ᱥᱤᱨᱡᱚᱱ ᱫᱚ ᱵᱟᱝ ᱠᱟᱱᱟ᱾ ᱮᱱᱛᱮ ᱠᱷᱟᱱ ᱱᱚᱜᱼᱚᱝᱠᱟᱱᱟᱜ ᱢᱤᱫᱴᱟᱝ ᱢᱤᱫᱴᱟᱝ ᱢᱟᱨᱟᱝ ᱢᱟᱨᱟᱝ ᱫᱩᱨᱤᱵᱽ ᱠᱚ, ᱢᱟᱨᱟᱝ ᱢᱟᱨᱟᱝ ᱥᱮᱨᱣᱟ ᱟᱹᱨᱤᱪᱟᱹᱞᱤ ᱥᱟᱱᱟᱢᱟᱜ ᱡᱮ ᱛᱤᱱᱟᱹᱜ ᱜᱟᱱ ᱡᱮ ᱟᱹᱫᱤᱵᱟᱹᱥᱤ ᱱᱚᱣᱟ ᱠᱚ ᱟᱫ ᱟᱠᱟᱫ ᱛᱟᱠᱚᱣᱟ, ᱯᱟᱹᱨᱥᱤ ᱠᱚ ᱟᱫ ᱟᱠᱟᱫᱟ, ᱪᱤᱠᱤ ᱠᱚ ᱟᱫ ᱟᱠᱟᱫᱟ, ᱨᱚᱲ ᱠᱚ ᱟᱫ ᱟᱠᱟᱫᱟ, ᱥᱟᱱᱟᱢᱟᱜ ᱠᱚ ᱟᱫ ᱟᱠᱟᱫᱟ, ᱢᱮᱱᱠᱷᱟᱱ ᱱᱚᱣᱟ ᱠᱚ ᱥᱟᱵ ᱫᱚᱦᱚ ᱨᱮᱱᱟᱜ ᱫᱟᱭᱵᱷᱟᱨ ᱛᱚ ᱛᱟᱦᱮᱸ ᱠᱟᱱ ᱛᱟᱭᱟ ᱥᱚᱨᱠᱟᱨᱟᱜ, ᱢᱮᱱᱠᱷᱟᱱ ᱛᱤᱦᱤᱧ ᱵᱟᱭ ᱥᱟᱵ ᱫᱚᱦᱚ ᱟᱠᱟᱫᱟ᱾ ᱟᱨ ᱦᱟᱦᱟᱲᱟ ᱨᱮᱱᱟᱜ ᱠᱟᱛᱷᱟ, ᱵᱷᱟᱨᱚᱛ ᱫᱤᱥᱚᱢ ᱯᱷᱩᱨᱜᱟᱹᱞ ᱢᱟᱲᱟᱝ ᱨᱮ ᱤᱝᱨᱮᱡᱽ ᱚᱱᱠᱟ ᱵᱟᱝ ᱠᱚ ᱥᱟᱥᱚᱱ ᱫᱟᱲᱮ ᱠᱟᱣᱫᱟ ᱱᱚᱣᱟ ᱵᱷᱟᱨᱚᱛ ᱫᱤᱥᱚᱢ ᱨᱮ ᱟᱹᱫᱤᱢ ᱠᱚ ᱪᱮᱛᱟᱱ ᱨᱮ, ᱱᱚᱣᱟ ᱯᱷᱩᱨᱜᱟᱹᱞ ᱵᱷᱟᱨᱚᱛ ᱫᱤᱥᱚᱢ ᱨᱮ ᱟᱹᱫᱤᱢ ᱠᱚ ᱪᱮᱛᱟᱱ ᱨᱮ ᱡᱟᱦᱟᱸ ᱥᱟᱥᱚᱱ ᱦᱩᱭᱩᱜ ᱠᱟᱱᱟ, ᱡᱟᱦᱟᱸ ᱥᱟᱥᱮᱛ ᱦᱩᱭᱩᱜ ᱠᱟᱱᱟ᱾ ᱟᱨ ᱵᱟᱝ ᱞᱟᱹᱭ ᱨᱮᱱᱟᱜ ᱫᱚ ᱪᱮᱫ ᱦᱚᱸ ᱵᱟᱹᱱᱩᱜᱼᱟ, ᱵᱟᱝ ᱵᱟᱲᱟᱭ ᱨᱮᱱᱟᱜ ᱦᱚᱸ ᱪᱮᱫ ᱦᱚᱸ ᱵᱟᱹᱱᱩᱜ ᱟᱠᱟᱫᱟ᱾ ᱠᱤᱪᱷᱤ ᱜᱟᱱ ᱟᱹᱫᱤᱢ ᱟᱹᱜᱩᱣᱟᱹᱱ ᱱᱤᱛ ᱢᱮᱱᱟᱜ ᱟᱠᱟᱫ ᱠᱚᱣᱟ, ᱡᱟᱦᱟᱸᱭ ᱫᱚ ᱟᱹᱥᱩᱞ ᱜᱩᱸᱰᱨᱤ ᱞᱮᱠᱟ ᱢᱮᱱᱟᱜ ᱟᱠᱟᱫ ᱠᱚᱣᱟ᱾ ᱩᱱᱠᱩ ᱟᱹᱥᱩᱞ ᱜᱩᱸᱰᱨᱤᱭᱟᱜ ᱰᱩᱨ ᱛᱮ ᱵᱟᱹᱠᱤ ᱜᱩᱸᱰᱨᱩ ᱦᱚᱸ ᱡᱟᱦᱟᱸᱭ ᱠᱚᱫᱚ ᱠᱷᱟᱧᱪᱟ ᱵᱷᱤᱛᱤᱨ ᱨᱮᱠᱚ ᱮᱥᱮᱫ ᱦᱚᱪᱚᱜ ᱠᱟᱱᱟ᱾ ᱱᱚᱝᱠᱟᱱᱟᱜ ᱪᱤᱛᱟᱹᱨ ᱟᱭᱢᱟ ᱜᱟᱱ ᱜᱮ ᱧᱮᱞ ᱧᱟᱢ ᱟᱠᱟᱱᱟ᱾ ᱟᱨᱦᱚᱸ ᱱᱚᱝᱠᱟᱱᱟᱜ ᱠᱟᱛᱷᱟ ᱛᱤᱱᱟᱹᱜ ᱜᱮᱵᱚᱱ ᱞᱟᱹᱭᱟ, ᱩᱱᱟᱹᱜ ᱜᱟᱱ ᱜᱮ ᱩᱰᱩᱠ ᱦᱤᱡᱩᱜᱼᱟ᱾ ᱛᱤᱱᱟᱹᱜ ᱡᱮ ᱫᱟᱹᱭᱠᱟᱹ ᱢᱮᱱᱟᱜᱼᱟ, ᱱᱚᱣᱟ ᱞᱟᱹᱭ ᱨᱮᱱᱟᱜ ᱵᱟᱹᱱᱩᱜ ᱟᱠᱟᱫᱟ᱾ ᱛᱤᱦᱤᱧ ᱞᱮᱠᱟᱱ ᱫᱤᱱ ᱨᱮ ᱵᱷᱟᱨᱚᱛ ᱫᱤᱥᱚᱢ ᱨᱮ 700 ᱠᱷᱚᱱᱟᱜ ᱦᱚᱸ ᱡᱟᱹᱥᱛᱤ ᱟᱹᱫᱤᱵᱟᱹᱥᱤ ᱠᱚ ᱛᱟᱦᱮᱸ ᱠᱟᱱᱟ᱾ ᱛᱤᱦᱤᱧ ᱠᱚ ᱚᱠᱟ ᱪᱟᱵᱟᱭᱮᱱᱟ? ᱡᱩᱫᱤ ᱠᱩᱠᱞᱤ ᱫᱚᱦᱚᱭ ᱦᱩᱭᱩᱜᱼᱟ, ᱮᱸᱰᱮᱠᱷᱟᱱ ᱯᱟᱸᱡᱟ ᱛᱮ ᱵᱟᱠᱚ ᱧᱟᱢᱚᱜᱚᱜᱼᱟ᱾ ᱩᱱᱟᱹᱜ ᱜᱟᱱ ᱟᱹᱫᱤᱵᱟᱹᱥᱤᱭᱟᱜ ᱩᱱᱟᱹᱜ ᱜᱟᱱ ᱨᱚᱲ ᱛᱟᱠᱚ, ᱩᱱᱟᱹᱜ ᱜᱟᱱ ᱯᱟᱹᱨᱥᱤ ᱛᱟᱠᱚ, ᱩᱱᱟᱹᱜ ᱜᱟᱱ ᱚᱞ ᱛᱟᱠᱚ ᱚᱠᱟᱭᱮᱱᱟ? ᱵᱟᱹᱱᱩᱜᱼᱟ, ᱛᱮᱞᱟ ᱵᱟᱹᱱᱩᱜ ᱟᱠᱟᱫᱟ᱾ ᱩᱱᱟᱹᱜ ᱜᱟᱱ ᱦᱟᱥᱟ ᱫᱷᱩᱲᱤ ᱚᱠᱚᱭᱟᱜ ᱜᱚᱵᱚᱞ ᱨᱮ ᱢᱮᱱᱟᱜ ᱟᱠᱟᱫᱟ? ᱛᱤᱦᱤᱧ ᱢᱤᱫᱴᱟᱝ ᱟᱹᱫᱤᱵᱟᱹᱥᱤᱭᱟᱜ ᱦᱟᱥᱟ ᱫᱷᱩᱲᱤ ᱵᱟᱹᱱᱩᱜ ᱟᱠᱟᱫᱟ, ᱢᱮᱱᱠᱷᱟᱱ ᱡᱟᱦᱟᱸᱭ ᱮᱴᱟᱜ ᱦᱚᱲ ᱠᱚ ᱦᱮᱡ ᱟᱠᱟᱱᱟ, ᱩᱱᱠᱩᱣᱟᱜ ᱫᱚ ᱴᱷᱤᱠ ᱦᱟᱥᱟ ᱫᱷᱩᱲᱤ ᱡᱟᱹᱥᱛᱤ ᱟᱠᱟᱱᱟ᱾ ᱚᱠᱟ ᱞᱮᱠᱟᱨᱮ? ᱪᱤᱠᱟᱹ ᱞᱮᱠᱟᱨᱮ ᱦᱩᱭ ᱫᱟᱲᱮᱭᱟᱜᱼᱟ? ᱦᱚᱠ ᱦᱤᱛ ᱨᱮᱱᱟᱜ ᱡᱟᱦᱟᱸ ᱫᱟᱲᱮ ᱢᱮᱱᱟᱜ ᱟᱠᱟᱫᱟ, ᱦᱚᱠ ᱦᱤᱛ ᱨᱮ ᱰᱟᱠᱛᱟᱨ ᱵᱷᱤᱢᱨᱟᱣ ᱟᱢᱵᱮᱫᱠᱚᱨ ᱡᱟᱦᱟᱸ ᱫᱟᱲᱮᱭ ᱮᱢ ᱟᱠᱟᱱ ᱛᱟᱦᱮᱸᱫ ᱮ ᱟᱹᱫᱤᱵᱟᱹᱥᱤ ᱠᱚ ᱞᱟᱹᱜᱤᱫ ᱛᱮ, ᱵᱟᱧᱪᱟᱣ ᱞᱟᱹᱜᱤᱫ ᱛᱮ, ᱚᱱᱮ ᱚᱱᱟ ᱦᱚᱠ ᱦᱚᱸ ᱱᱤᱛ ᱴᱷᱤᱠ ᱴᱷᱟᱠ ᱟᱹᱣᱨᱤ ᱞᱟᱹᱜᱩᱜᱼᱟ ᱱᱤᱛ ᱦᱟᱹᱵᱤᱡ᱾ ᱪᱮᱫᱟᱜ? ᱱᱚᱣᱟ ᱵᱟᱝ ᱞᱟᱹᱜᱩ ᱛᱟᱭᱚᱢ ᱨᱮᱛᱚ ᱡᱟᱦᱟᱸᱭ ᱥᱚᱨᱠᱟᱨᱮ ᱪᱟᱪᱞᱟᱣ ᱮᱫᱟ, ᱡᱟᱦᱟᱸᱭ ᱪᱟᱪᱞᱟᱣᱤᱡ ᱠᱟᱱᱟᱭ, ᱩᱱᱤ ᱜᱮᱛᱚ ᱫᱟᱹᱭᱤ ᱠᱟᱱᱟᱭ᱾ ᱮᱱᱛᱮᱠᱷᱟᱱ ᱱᱚᱣᱟ ᱨᱮᱱᱟᱜ ᱛᱮᱞᱟ ᱫᱚ ᱚᱠᱚᱭᱮ ᱮᱢᱟ? ᱢᱮᱱᱠᱷᱟᱱ ᱛᱤᱦᱤᱧ ᱞᱮᱠᱟᱱ ᱫᱤᱱ ᱨᱮ ᱟᱵᱚ ᱵᱚᱱ ᱜᱟᱞᱢᱟᱨᱟᱣ ᱠᱮᱫᱟ, ᱛᱤᱦᱤᱧ CNT act ᱟᱜ ᱡᱟᱦᱟᱸ ᱡᱟᱱᱟᱢ ᱢᱟᱦᱟ ᱠᱟᱱᱟ, ᱱᱚᱣᱟ CNT act ᱦᱚᱸ ᱛᱤᱦᱤᱧ ᱵᱟᱹᱭ ᱵᱟᱹᱭ ᱛᱮ ᱯᱩᱭᱫᱩᱝᱚᱜ ᱠᱟᱱᱟ᱾ ᱥᱟᱶ ᱥᱟᱶᱛᱮ ᱡᱟᱦᱟᱸ ᱡᱚᱱᱡᱟᱛᱤ ᱜᱳᱣᱨᱚᱵ ᱫᱤᱵᱚᱥ ᱞᱟᱹᱭ ᱠᱟᱛᱮ ᱟᱹᱫᱤᱵᱟᱹᱥᱤ ᱠᱚ ᱵᱷᱮᱜᱟᱨ ᱦᱩᱭᱩᱜ ᱠᱟᱱᱟ, ᱦᱟᱹᱴᱤᱧ ᱦᱩᱭᱩᱜ ᱠᱟᱱᱟ, ᱟᱨ ᱟᱹᱫᱤᱵᱟᱹᱥᱤ ᱡᱟᱦᱟᱸ ᱢᱟᱦᱟ ᱠᱟᱱᱟ, ᱟᱹᱫᱤᱵᱟᱹᱥᱤ ᱫᱤᱵᱚᱥ ᱡᱟᱦᱟᱸ ᱠᱟᱱᱟ, ᱚᱱᱟ ᱨᱮᱱᱟᱜ ᱦᱟᱢᱟᱞ ᱛᱮ ᱫᱟᱯᱟᱞ ᱦᱩᱭᱩᱜ ᱠᱟᱱᱟ, ᱟᱨ ᱟᱹᱫᱤᱵᱟᱹᱥᱤ ᱠᱚ ᱦᱟᱱᱛᱮ ᱱᱟᱛᱮ ᱪᱷᱤᱢ ᱪᱷᱟᱹᱛᱩᱨ ᱦᱩᱭᱩᱜ ᱠᱟᱱᱟ᱾ ᱱᱚᱝᱠᱟᱱᱟᱜ ᱜᱮ ᱢᱤᱫᱴᱟᱝ ᱟᱨᱦᱚᱸ ᱢᱤᱫᱴᱟᱝ ᱥᱤᱪᱩᱭᱮᱥᱚᱱ, ᱦᱟᱞᱚᱛ ᱥᱟᱢᱟᱝ ᱨᱮ ᱦᱤᱡᱩᱜᱚᱜ ᱠᱟᱱᱟ᱾ ᱟᱨ ᱟᱹᱫᱤᱵᱟᱹᱥᱤ ᱠᱚ ᱛᱤᱱᱟᱹᱜ ᱫᱤᱱ ᱦᱟᱹᱵᱤᱡ ᱟᱹᱰᱤ ᱟᱠᱟᱱ ᱠᱚ ᱛᱟᱦᱮᱱᱟ, ᱚᱠᱚᱭ ᱵᱟᱰᱟᱭ, ᱢᱮᱱᱠᱷᱟᱱ ᱛᱤᱥ ᱟᱫᱚ ᱠᱚ ᱥᱚᱱᱛᱚᱨᱚᱜᱼᱟ ᱟᱹᱫᱤᱢ ᱠᱚ, ᱱᱚᱣᱟ ᱦᱚᱸ ᱢᱤᱫᱴᱟᱝ ᱧᱮᱞ ᱨᱮᱱᱟᱜ᱾ ᱢᱮᱱᱠᱷᱟᱱ ᱚᱠᱛᱚ ᱦᱚᱸ ᱦᱩᱭ ᱠᱟᱱᱟ ᱵᱤᱫᱟᱹᱭ ᱦᱟᱛᱟᱣ ᱨᱮᱱᱟᱜ, ᱵᱤᱫᱟᱹᱭ ᱫᱩᱧ ᱦᱟᱛᱟᱣᱟ, ᱢᱮᱱᱠᱷᱟᱱ ᱢᱩᱪᱟᱹᱫ ᱨᱮ ᱧᱮᱞ ᱠᱟᱛᱮ ᱵᱚᱱ ᱢᱩᱪᱟᱹᱫᱟ ᱡᱮ ᱚᱱᱩᱨᱟᱜᱽ ᱴᱷᱟᱠᱩᱨ ᱪᱮᱫ ᱮ ᱢᱮᱱ ᱠᱟᱫᱟ ᱱᱚᱣᱟ ᱡᱚᱱᱡᱟᱛᱤ ᱜᱳᱣᱨᱚᱵ ᱫᱤᱵᱚᱥ ᱵᱟᱵᱚᱫ ᱛᱮ, ᱟᱸᱡᱚᱢ ᱞᱮᱜᱮ ᱵᱚᱱ᱾ इतिहास और संस्कृति में जनजातियों का विशेष स्थान और उनके योगदान को सम्मानित करने के लिए और आने वाली पीढ़ियों को इस सांस्कृतिक विरासत और राष्ट्रीय गौरव के संरक्षण के लिए प्रेरित करने के उद्देश्य से 15 नवंबर को जनजातीय गौरव दिवस घोषित करने का निर्णय लिया गया है। भारत के स्वतंत्रता संग्राम में भी जनजातियों का बहुत महत्वपूर्ण योगदान रहा। 15 नवंबर को भगवान बिरसा मुंडा जी की जयंती है, जो अंग्रेज शासन के विरुद्ध संघर्ष करने वाले एक महान स्वतंत्रता सेनानी हैं और समाज सुधारक रहे, जिनको जनजातीय समुदायों एवं देश भर के श्रद्धापूर्वक स्मरण किया जाता है और देश भर में जिस मान सम्मान, जिस श्रद्धा के साथ उनको याद किया जाता है, उस भावना और इनके आज़ादी की लड़ाई में योगदान को देखते हुए भी 15 नवंबर को जनजातीय गौरव दिवस घोषित करने का निर्णय लिया गया है।